ᱨᱮᱱ ᱱᱩᱠᱩ ᱵᱤᱨ ᱵᱟᱦᱟ ᱛᱮᱠᱚ ᱠᱚ ᱞᱟᱹᱭ ᱠᱮᱫᱟ ᱠᱚ ᱡᱮ ᱠᱟᱬᱟ ᱯᱚᱛᱟᱢ ᱟᱠᱟᱫᱮᱭᱟ ᱠᱚ᱾ ᱟᱡᱟᱜ ᱫᱚ ᱵᱟᱭ ᱵᱷᱟᱹᱵᱤᱛ ᱞᱮᱫᱟ ᱚᱠᱟ ᱪᱤᱞᱤ ᱯᱚᱛᱟᱢ ᱠᱟᱱᱟᱭ, ᱢᱟᱞᱟ ᱯᱚᱛᱟᱢ᱾ ᱟᱡ ᱫᱚ ᱪᱤᱞᱤ ᱢᱟᱞᱟ ᱯᱚᱛᱟᱢ, ᱟᱨ ᱫᱨᱳᱯᱚᱫᱤ ᱢᱩᱨᱢᱩ ᱫᱚ ᱠᱟᱬᱟ ᱯᱚᱛᱟᱢ᱾ पहले से ही वो बहुत क्या सिंपल तो थी ही, सब कोई सिंपल ही थे, लेकिन सिंपल के साथ साथ वो तो डेयरिंग भी थे, केयरिंग भी थे, शेयरिंग भी थे, सब कुछ। ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱦᱤᱧ ᱵᱚᱱ ᱜᱟᱞᱢᱟᱨᱟᱜᱼᱟ ᱡᱟᱦᱟᱸ ᱫᱚ ᱱᱤᱛᱚᱜ ᱡᱟᱦᱟᱸ ᱨᱟᱥᱴᱨᱚᱯᱚᱛᱤ ᱵᱟᱪᱷᱱᱟᱣ ᱤᱫᱤ ᱠᱟᱛᱮ ᱡᱟᱦᱟᱸ ᱥᱟᱱᱟᱢ ᱦᱚᱲ ᱠᱚᱣᱟᱜ ᱢᱚᱪᱟ ᱨᱮ ᱢᱤᱫᱴᱟᱝ ᱠᱟᱛᱷᱟ ᱢᱮᱱᱟᱜ ᱠᱟᱫᱟ ᱡᱮ ᱱᱤᱭᱟᱹ ᱫᱷᱟᱣ ᱫᱨᱳᱯᱚᱫᱤ ᱢᱩᱨᱢᱩ ᱡᱤᱛᱠᱟᱹᱨ ᱞᱮᱱ ᱜᱮ᱾ ᱟᱨ ᱚᱱᱟ ᱞᱟᱹᱜᱤᱫ ᱛᱮᱜᱮ ᱫᱚ ᱧᱮᱞᱚᱜ ᱠᱟᱱᱟ ᱡᱮ ᱟᱹᱰᱤ ᱜᱟᱱ ᱴᱚᱴᱷᱟ ᱨᱮ ᱱᱤᱛᱚᱜ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱠᱟᱜ ᱠᱚᱣᱟ ᱥᱮ ᱥᱟᱱᱛᱟᱲ ᱠᱚ ᱢᱮᱱᱟᱜ ᱠᱟᱜ ᱠᱚᱣᱟ, ᱥᱟᱱᱟᱢ ᱠᱚ ᱱᱮᱦᱚᱨᱚᱜ ᱠᱟᱱᱟ ᱡᱮ ᱱᱤᱭᱟᱹ ᱫᱷᱟᱣ ᱡᱟᱛᱮ ᱫᱨᱳᱯᱚᱫᱤ ᱢᱩᱨᱢᱩ ᱜᱮ ᱨᱟᱥᱴᱨᱚᱯᱚᱛᱤ ᱦᱩᱫᱟᱹ ᱨᱮ ᱫᱩᱲᱩᱵ ᱢᱟᱭ᱾ ᱢᱮᱱᱠᱷᱟᱱ ᱱᱤᱛᱚᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱜᱮᱭᱟ ᱡᱮ ᱱᱤᱛᱚᱜ ᱡᱟᱦᱟᱸ ᱞᱮᱠᱟ ᱱᱚᱣᱟ ᱨᱟᱥᱴᱨᱚᱯᱚᱛᱤ ᱵᱟᱪᱷᱱᱟᱣ ᱞᱟᱹᱜᱤᱫ ᱛᱮ ᱡᱟᱦᱟᱸ ᱞᱮᱠᱟ NDA ᱯᱟᱦᱴᱟ ᱠᱷᱚᱱᱟᱜ ᱡᱟᱦᱟᱸ ᱞᱮᱠᱟ ᱢᱮᱱᱟᱭ ᱠᱟᱫᱮᱭᱟ ᱫᱨᱳᱯᱚᱫᱤ ᱢᱩᱨᱢᱩ, ᱥᱟᱶᱛᱮ ᱚᱯᱳᱡᱤᱥᱚᱱ ᱯᱟᱨᱴᱤ ᱠᱷᱚᱱᱟᱜ ᱢᱮᱱᱟᱭ ᱠᱟᱫᱮᱭᱟ ᱭᱚᱥᱣᱚᱱᱛ ᱥᱤᱱᱦᱟ᱾ ᱱᱤᱛᱚᱜ ᱢᱮᱱ ᱜᱟᱱᱚᱜᱼᱟ ᱛᱤᱦᱤᱧᱟᱜ ᱡᱟᱦᱟᱸ ᱵᱷᱳᱴᱤᱝ ᱠᱟᱹᱢᱤ ᱦᱚᱨᱟ ᱦᱩᱭᱱᱟ, ᱱᱚᱣᱟ ᱵᱷᱳᱴᱤᱝ ᱠᱟᱹᱢᱤ ᱦᱚᱨᱟ ᱛᱟᱭᱚᱢ ᱱᱤᱛᱚᱜ ᱢᱮᱱᱚᱜ ᱠᱟᱱᱟ ᱡᱮ ᱫᱟᱨᱟᱭ ᱠᱟᱱ ᱡᱟᱦᱟᱸ ᱫᱚ 21 ᱡᱩᱞᱟᱭ ᱦᱤᱞᱳᱜ ᱱᱚᱣᱟ ᱨᱮᱭᱟᱜ ᱚᱨᱡᱚ ᱩᱰᱩᱠᱚᱜᱼᱟ᱾ ᱚᱱᱟ ᱚᱨᱡᱚ ᱨᱮᱜᱮ ᱵᱟᱲᱟᱭ ᱧᱟᱢᱚᱜᱼᱟ ᱡᱮ ᱱᱤᱭᱟᱹ ᱫᱷᱟᱣ ᱚᱠᱚᱭ ᱱᱚᱣᱟ ᱨᱟᱥᱴᱨᱚᱯᱚᱛᱤ ᱦᱩᱫᱟᱹ ᱨᱮᱭ ᱫᱩᱲᱩᱵᱼᱟ᱾ ᱱᱚᱣᱟ ᱠᱚ ᱵᱟᱵᱚᱫ ᱛᱮᱜᱮ ᱛᱤᱦᱤᱧᱟᱜ ᱫᱚᱨᱵᱟᱨ᱾ ᱮᱠᱟᱞ ᱢᱮᱱ ᱜᱟᱱᱚᱜᱼᱟ, ᱱᱤᱛᱚᱜ ᱡᱩᱫᱤ ᱫᱨᱳᱯᱚᱫᱤ ᱢᱩᱨᱢᱩ ᱫᱟᱨᱟᱭ ᱠᱟᱱ 21 ᱡᱩᱞᱟᱭ ᱨᱮᱭᱟᱜ ᱡᱟᱦᱟᱸ ᱚᱨᱡᱚ ᱨᱮ ᱡᱩᱫᱤ ᱩᱱᱤ ᱡᱤᱛᱠᱟᱹᱨᱚᱜ ᱠᱟᱱᱟᱭ ᱥᱮ ᱩᱱᱤᱭᱟᱜ ᱚᱨᱡᱚ ᱨᱮ ᱡᱟᱦᱟᱸ ᱞᱮᱠᱟ ᱧᱮᱞᱚᱜ ᱠᱟᱱᱟ ᱡᱮ ᱩᱱᱤ ᱡᱩᱫᱤ ᱡᱤᱛᱠᱟᱹᱨ ᱞᱮᱱᱠᱷᱟᱱ ᱱᱤᱛᱚᱜ ᱪᱤᱠᱟᱹᱜ ᱠᱟᱱᱟ ᱥᱮ ᱟᱹᱰᱤ ᱜᱟᱱ ᱦᱚᱲ ᱠᱚᱣᱟᱜ ᱢᱚᱪᱟ ᱨᱮ ᱡᱟᱦᱟᱸ ᱠᱟᱛᱷᱟ ᱢᱮᱱᱟᱜ ᱠᱟᱫᱟ ᱡᱮ ᱱᱤᱭᱟᱹ ᱫᱷᱟᱣ ᱡᱟᱦᱟᱸ ᱫᱨᱳᱯᱚᱫᱤ ᱢᱩᱨᱢᱩ ᱜᱮ ᱡᱤᱛᱠᱟᱹᱨ ᱞᱮᱱᱠᱷᱟᱱ ᱟᱠᱚ ᱞᱟᱹᱜᱤᱫ ᱛᱮ ᱥᱟᱶᱛᱮ ᱫᱤᱥᱚᱢ ᱨᱮᱭᱟᱜ ᱱᱟᱜᱟᱢ ᱞᱟᱹᱜᱤᱫ ᱛᱮ ᱢᱤᱫᱴᱟᱝ ᱟᱹᱰᱤ ᱢᱟᱨᱟᱝ ᱯᱟᱹᱣᱲᱤ ᱞᱟᱦᱟᱜᱼᱟ᱾ ᱪᱮᱫᱟᱜ ᱥᱮ ᱱᱤᱛᱚᱜ ᱠᱚ ᱢᱮᱱ ᱜᱟᱱᱚᱜᱼᱟ, ᱡᱟᱦᱟᱸ ᱞᱮᱠᱟ ᱫᱨᱳᱯᱚᱫᱤ ᱢᱩᱨᱢᱩ ᱱᱤᱛᱚᱜ ᱡᱟᱦᱟᱸ ᱞᱮᱠᱟ ᱟᱡ ᱯᱟᱦᱴᱟ ᱠᱷᱚᱱᱟᱜ ᱠᱩᱨᱩᱢᱩᱴᱩ ᱟᱹᱜᱩ ᱟᱠᱟᱫ ᱱᱤᱭᱟᱹ ᱦᱟᱹᱵᱤᱡ ᱛᱮ ᱱᱤᱭᱟᱹ ᱴᱷᱟᱶ ᱨᱮ ᱥᱮᱴᱮᱨᱚᱜ ᱞᱟᱹᱜᱤᱫ ᱛᱮ, ᱚᱱᱟ ᱞᱟᱹᱜᱤᱫ ᱛᱮ ᱱᱤᱛᱚᱜ ᱢᱮᱱᱚᱜ ᱠᱟᱱᱟ ᱡᱮ ᱡᱟᱦᱟᱸ ᱛᱤᱱᱟᱹᱜ ᱜᱮ ᱫᱤᱥᱚᱢ ᱨᱮᱱ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱩᱱᱠᱩ ᱟᱠᱚ ᱯᱟᱦᱴᱟ ᱠᱷᱚᱱᱟᱜ ᱥᱟᱨᱦᱟᱣ ᱠᱚ ᱪᱟᱞ ᱟᱠᱟᱫᱟ᱾ ᱥᱟᱶ ᱥᱟᱶᱛᱮ ᱱᱚᱣᱟ ᱱᱮᱦᱚᱨ ᱠᱟᱱᱟ ᱠᱚ ᱡᱟᱛᱮ ᱫᱟᱨᱟᱭ ᱠᱟᱱ ᱫᱤᱱ ᱨᱮ ᱨᱟᱥᱴᱨᱚᱯᱚᱛᱤ ᱦᱩᱫᱟᱹ ᱨᱮ ᱫᱨᱳᱯᱚᱫᱤ ᱢᱩᱨᱢᱩ ᱫᱩᱲᱩᱵ ᱢᱟᱭ᱾ ᱱᱤᱛᱚᱜ ᱢᱮᱱ ᱜᱟᱱᱚᱜᱼᱟ, ᱱᱤᱛᱚᱜ ᱱᱚᱣᱟ ᱨᱟᱥᱴᱨᱚᱯᱚᱛᱤ ᱦᱩᱫᱟᱹ ᱞᱟᱹᱜᱤᱫ ᱛᱮ ᱡᱟᱦᱟᱸ ᱞᱮᱠᱟ ᱵᱚᱱ ᱧᱮᱞ ᱠᱷᱟᱱ ᱫᱨᱳᱯᱚᱫᱤ ᱢᱩᱨᱢᱩᱣᱟᱜ ᱥᱟᱯᱳᱨᱴ ᱨᱮ ᱛᱤᱱᱟᱹᱜ ᱜᱟᱱ ᱟᱹᱜᱩᱣᱟᱹᱱ ᱢᱮᱱᱟᱜ ᱟᱠᱟᱫ ᱠᱚᱣᱟ ᱥᱮ ᱛᱤᱱᱟᱹᱜ ᱜᱟᱱ ᱯᱟᱨᱴᱤ ᱢᱮᱱᱟᱜ ᱟᱠᱟᱫ ᱠᱚᱣᱟ, ᱱᱚᱣᱟ ᱦᱚᱸ ᱪᱮᱛᱟᱱ ᱨᱮ ᱢᱤᱫᱴᱟᱝ ᱱᱚᱡᱚᱨ ᱵᱚᱱ ᱜᱤᱰᱤ ᱞᱟᱹᱜᱤᱫ᱾ ᱧᱮᱞ ᱜᱮᱵᱚᱱ ᱛᱤᱱᱟᱹᱜ ᱜᱟᱱ ᱡᱟᱦᱟᱸ ᱢᱮᱱ ᱜᱮᱵᱚᱱ ᱧᱮᱞ ᱠᱷᱟᱱ, ᱱᱤᱛᱚᱜ ᱵᱚᱱ ᱧᱮᱞ ᱠᱷᱟᱱ NDA ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱯᱟᱸᱪ, ᱡᱟᱦᱟᱸ ᱛᱮᱵᱚᱱ ᱧᱮᱞ ᱫᱟᱲᱮᱭᱟᱜ ᱠᱟᱱᱟ ᱱᱩᱱᱟᱹᱜ ᱜᱟᱱ ᱢᱮᱱᱟᱜ ᱟᱠᱟᱫ ᱠᱚᱣᱟ, ᱥᱟᱶᱛᱮ ᱵᱚᱱ ᱧᱮᱞ ᱠᱷᱟᱱ BJD ᱥᱟᱶᱛᱮ ᱱᱩᱱᱟᱹᱜ ᱜᱟᱱ ᱟᱹᱜᱩᱣᱟᱹᱱ ᱡᱟᱦᱟᱸ ᱢᱮᱱᱟᱜ ᱟᱠᱟᱫ ᱠᱚᱣᱟ, ᱱᱩᱠᱩ ᱥᱟᱱᱟᱢ ᱯᱟᱨᱴᱤ, RJD ᱡᱟᱦᱟᱸ ᱢᱮᱱᱟᱭ ᱠᱟᱫᱮᱭᱟ, ᱥᱟᱶᱛᱮ SP ᱢᱮᱱᱟᱭ ᱠᱟᱫᱮᱭᱟ, TMC ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱤᱭᱟᱹ ᱨᱮ ᱢᱮᱱᱟᱭ ᱠᱟᱫᱮᱭᱟ, NDA ᱯᱟᱦᱴᱟ ᱠᱷᱚᱱ ᱡᱟᱦᱟᱸ ᱞᱮᱠᱟ ᱢᱮᱱᱟᱭ ᱠᱟᱫᱮᱭᱟ, ᱧᱮᱞ ᱫᱟᱲᱮᱭᱟᱜ ᱠᱟᱱᱟ ᱵᱚᱱ ᱪᱮᱫ ᱞᱮᱠᱟ ᱱᱩᱱᱟᱹᱜ ᱜᱟᱱ ᱡᱟᱦᱟᱸᱭ ᱢᱮᱱᱟᱜ ᱟᱠᱟᱫ ᱠᱚᱣᱟ, ᱥᱟᱱᱟᱢ ᱱᱩᱱᱟᱹᱜ ᱵᱷᱳᱴ ᱟᱛᱮ ᱱᱤᱛᱚᱜ ᱡᱟᱦᱟᱸ ᱞᱮᱠᱟ ᱵᱚᱱ ᱞᱟᱦᱟ ᱫᱟᱲᱮᱭᱟᱜ ᱠᱟᱱᱟ, ᱥᱟᱶᱛᱮ ᱡᱚᱥᱣᱚᱱᱛ ᱥᱤᱱᱦᱟ ᱡᱩᱫᱤ ᱠᱟᱛᱷᱟ ᱦᱤᱡᱩᱜ ᱠᱷᱟᱱ, ᱱᱤᱛᱚᱜ ᱧᱮᱞᱚᱜ ᱠᱟᱱᱟ ᱡᱮ ᱱᱤᱱᱟᱹᱜ ᱜᱟᱱ ᱦᱚᱲ ᱡᱟᱦᱟᱸ ᱢᱮᱱᱟᱜ ᱟᱠᱟᱫ ᱠᱚᱣᱟ, ᱱᱤᱛᱚᱜ ᱫᱨᱚᱯᱚᱫᱤᱭᱟᱜ ᱥᱟᱯᱳᱨᱴ ᱨᱮ ᱢᱮᱱᱟᱜ ᱟᱠᱟᱫ ᱠᱚᱣᱟ, ᱡᱚᱥᱣᱚᱱᱛ ᱥᱤᱱᱦᱟ ᱡᱟᱦᱟᱸ ᱥᱟᱯᱳᱨᱴ ᱨᱮ ᱢᱮᱱᱟᱜ ᱟᱠᱟᱫ ᱠᱚᱣᱟ, ᱛᱤᱱᱟᱹᱜ ᱜᱟᱱ ᱢᱮᱱᱟᱜ ᱟᱠᱟᱫ ᱠᱚᱣᱟ᱾ ᱥᱟᱶᱛᱮ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱱᱚᱣᱟ ᱵᱷᱳᱴ ᱨᱮᱭᱟᱜ ᱡᱟᱦᱟᱸ ᱚᱨᱡᱚ ᱩᱰᱩᱠᱚᱜᱼᱟ, ᱚᱱᱟ ᱨᱮᱜᱮ ᱵᱟᱲᱟᱭ ᱧᱟᱢᱚᱜᱼᱟ ᱡᱮ ᱱᱩᱠᱤᱱ ᱵᱟᱱᱟᱨ ᱢᱩᱫᱽᱨᱮ ᱚᱠᱚᱭᱴᱟᱜ ᱠᱤᱱ ᱞᱟᱦᱟᱜ ᱠᱟᱱᱟ᱾ ᱢᱮᱱᱠᱷᱟᱱ ᱡᱟᱦᱟᱸ ᱞᱮᱠᱟᱛᱮ ᱵᱟᱲᱟᱭᱚᱜ ᱠᱟᱱᱟ, ᱡᱟᱦᱟᱸ ᱞᱮᱠᱟ ᱫᱨᱚᱯᱚᱫᱤ ᱢᱩᱨᱢᱩᱣᱟᱜ ᱥᱟᱯᱳᱨᱴ ᱨᱮ ᱡᱟᱦᱟᱸ ᱛᱤᱱᱟᱹᱜ ᱜᱮ ᱨᱟᱡᱽᱟᱹᱨᱤ ᱫᱚᱞ ᱢᱮᱱᱟᱜ ᱟᱠᱟᱫ ᱠᱚᱣᱟ, ᱱᱩᱠᱩ ᱠᱚᱣᱟᱜ ᱡᱟᱦᱟᱸ ᱵᱷᱳᱴ ᱢᱮᱱᱟᱜ ᱟᱠᱟᱫᱟ, ᱱᱚᱣᱟ ᱵᱷᱳᱴ ᱨᱮᱭᱟᱜ ᱠᱤᱪᱷᱤ ᱜᱟᱱ ᱦᱤᱸᱥ ᱞᱮᱠᱟᱛᱮ ᱵᱟᱲᱟᱭᱚᱜ ᱠᱟᱱᱟ ᱡᱮ ᱱᱤᱭᱟᱹ ᱵᱟᱪᱷᱱᱟᱣ ᱨᱮ ᱢᱮᱱ ᱜᱟᱱᱚᱜᱼᱟ, ᱱᱚᱣᱟ ᱨᱟᱥᱴᱨᱚᱯᱚᱛᱤ ᱵᱟᱪᱷᱱᱟᱣ ᱨᱮ ᱫᱨᱚᱯᱚᱫᱤ ᱢᱩᱨᱢᱩ ᱜᱮ ᱡᱤᱛᱠᱟᱹᱨᱚᱜ ᱢᱮᱱᱛᱮ ᱵᱟᱲᱟᱭᱚᱜ ᱠᱟᱱᱟ᱾ ᱢᱮᱱᱠᱷᱟᱱ ᱱᱚᱣᱟ ᱡᱟᱦᱟᱸ 21 ᱡᱩᱞᱟᱭ ᱨᱮᱭᱟᱜ ᱡᱟᱦᱟᱸ ᱚᱨᱡᱚ ᱨᱮᱭᱟᱜ ᱡᱟᱦᱟᱸ ᱛᱟᱺᱜᱤ ᱱᱤᱛᱚᱜ ᱢᱮᱱᱟᱜ ᱟᱠᱟᱫᱟ, ᱥᱟᱱᱟᱢ ᱦᱚᱲ ᱠᱚᱣᱟᱜ ᱛᱟᱺᱜᱤ ᱨᱮ ᱢᱮᱱᱟᱜ ᱟᱠᱟᱫᱟ, ᱪᱮᱫᱟᱜ ᱥᱮ ᱵᱚᱱ ᱵᱟᱲᱟᱭ ᱫᱟᱲᱮᱭᱟᱜ ᱠᱟᱱᱟ ᱯᱩᱨᱟᱹ ᱱᱚᱣᱟ ᱨᱟᱥᱴᱨᱚᱯᱚᱛᱤ ᱵᱟᱪᱷᱱᱟᱣ ᱞᱟᱹᱜᱤᱫ ᱛᱮ ᱛᱮᱦᱮᱧ ᱵᱷᱳᱴᱤᱝ ᱦᱩᱭᱱᱟ᱾ ᱟᱨ ᱵᱷᱳᱴᱤᱝ ᱦᱩᱭᱮᱱ ᱛᱟᱭᱚᱢ ᱱᱤᱛᱚᱜ ᱟᱥ ᱢᱮᱱᱟᱜ ᱟᱠᱟᱫᱟ ᱡᱮ ᱛᱤᱱ ᱠᱚᱛᱮ ᱱᱚᱣᱟ ᱚᱨᱡᱚ ᱫᱟᱨᱟᱭ ᱠᱟᱱ 21 ᱡᱩᱞᱟᱭ ᱩᱰᱩᱠᱚᱜᱼᱟ, ᱤᱱᱟᱹ ᱛᱟᱭᱚᱢ ᱵᱚᱱ ᱵᱟᱲᱟᱭ ᱫᱟᱲᱮᱭᱟᱜᱼᱟ᱾ ᱢᱮᱱ ᱜᱟᱱᱚᱜᱼᱟ, ᱫᱨᱚᱯᱚᱫᱤ ᱢᱩᱨᱢᱩ ᱡᱟᱦᱟᱸ ᱞᱮᱠᱟ ᱟᱭᱟᱜ ᱡᱤᱭᱚᱱ ᱨᱮ ᱠᱩᱨᱩᱢᱩᱴᱩ ᱟᱠᱟᱫᱟᱭ, ᱤᱱᱟᱹ ᱛᱟᱭᱚᱢ ᱛᱮ ᱡᱩᱫᱤ ᱢᱮᱱ ᱜᱟᱱᱚᱜᱼᱟ, ᱭᱚᱥᱣᱚᱱᱛ ᱥᱤᱱᱦᱟ ᱡᱟᱦᱟᱸ ᱞᱮᱠᱟ ᱵᱚᱱ ᱧᱮᱞ ᱫᱟᱲᱮᱭᱟᱜᱼᱟ, ᱠᱚᱝᱜᱨᱮᱥ, NCP, TMC, CPI, ᱛᱟᱨᱯᱚᱨᱮ CPIM, ᱥᱚᱢᱟᱡᱽᱵᱟᱫᱤ ᱯᱟᱨᱴᱤ, ᱨᱟᱞᱳᱰ, ᱛᱟᱨᱯᱚᱨᱮ ᱱᱚᱣᱟ TMC, ᱥᱟᱶᱛᱮ ᱱᱩᱱᱟᱹᱜ ᱜᱟᱱ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱥᱟᱱᱟᱢ ᱱᱩᱠᱩ ᱜᱚᱲᱚ ᱨᱮ ᱢᱮᱱᱟᱜ ᱟᱠᱟᱫ ᱠᱚᱣᱟ᱾ RJD ᱵᱚᱱ ᱧᱮᱞ ᱠᱷᱟᱱ ᱫᱚ ᱢᱮᱱ ᱜᱟᱱᱚᱜᱼᱟ, ᱡᱟᱦᱟᱸ ᱞᱮᱠᱟ ᱧᱮᱞ ᱫᱟᱲᱮᱭᱟᱜ ᱠᱟᱱᱟ ᱵᱚᱱ ᱡᱮ 31,686 ᱜᱚᱴᱟᱝ ᱢᱮᱱᱟᱜ ᱟᱠᱟᱫᱟ᱾ ᱥᱚᱢᱟᱡᱽᱵᱟᱫᱤ ᱯᱟᱨᱴᱤ ᱡᱟᱦᱟᱸ ᱢᱮᱱᱟᱜ ᱟᱠᱟᱫᱟ, ᱡᱮᱢᱚᱱ ᱧᱮᱞ ᱠᱟᱱᱟ 28,688 ᱜᱚᱴᱟᱝ᱾ ᱛᱟᱨᱯᱚᱨᱮ TMC ᱢᱮᱱ ᱞᱮᱠᱷᱟᱱ 5,000, ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ ᱡᱮ 58,118 ᱢᱮᱱᱟᱜ ᱟᱠᱟᱫᱟ᱾ ᱤᱱᱟᱹ ᱛᱟᱭᱚᱢ ᱡᱮ ᱢᱮᱱ ᱜᱟᱱᱚᱜᱼᱟ ᱡᱮ ᱞᱮᱯᱷᱴ ᱡᱟᱦᱟᱸᱭ ᱢᱮᱱᱟᱭ ᱠᱟᱫᱮᱭᱟ, ᱤᱱᱟᱹ ᱛᱟᱭᱚᱢ ᱧᱮᱞ ᱜᱟᱱᱚᱜᱼᱟ ᱡᱮ ᱡᱟᱦᱟᱸ ᱞᱮᱠᱟ 24,903 ᱜᱚᱴᱟᱝ ᱵᱷᱳᱴ᱾ ᱱᱤᱛᱚᱜ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱵᱟᱱᱟᱨ ᱮᱠᱟᱞ ᱱᱤᱛᱚᱜ ᱧᱮᱞ ᱜᱟᱱᱚᱜᱼᱟ ᱡᱮ ᱱᱤᱛᱚᱜ ᱡᱩᱫᱤ ᱱᱚᱝᱠᱟᱱᱟᱜ ᱛᱮᱦᱮᱧᱟᱜ ᱡᱟᱦᱟᱸ ᱚᱨᱡᱚ ᱢᱮᱱᱟᱜ ᱟᱠᱟᱫᱟ, NDA ᱯᱟᱦᱴᱟ ᱠᱷᱚᱱᱟᱜ ᱡᱩᱫᱤ ᱵᱚᱱ ᱧᱮᱞ ᱠᱷᱟᱱ ᱫᱚ ᱟᱹᱰᱤ ᱡᱟᱹᱥᱛᱤ ᱫᱟᱫᱟ, ᱡᱩᱫᱤ ᱢᱮᱱ ᱜᱟᱱᱚᱜᱼᱟ, ᱡᱟᱦᱟᱸ ᱞᱮᱠᱟᱱᱟᱜ ᱱᱤᱛᱚᱜ ᱡᱩᱫᱤ ᱱᱤᱛᱚᱜ ᱵᱷᱳᱴ ᱠᱚ ᱢᱮᱱᱟᱜ ᱟᱠᱟᱫᱟ, ᱥᱟᱶᱛᱮ ᱥᱤᱵ ᱥᱮᱱᱟ ᱡᱟᱦᱟᱸ ᱵᱚᱱ ᱧᱮᱞ ᱠᱟᱫᱟ 2500, ᱥᱟᱶᱛᱮ ᱡᱟᱦᱟᱸ ᱵᱚᱱ ᱧᱮᱞ ᱫᱟᱲᱮᱭᱟᱜ ᱠᱷᱟᱱ ᱡᱟᱦᱟᱸ ᱫᱚ SDS ᱡᱟᱦᱟᱸ ᱢᱮᱱᱟᱜ ᱟᱠᱟᱫᱟ, ᱚᱱᱟ ᱨᱮ ᱧᱮᱞ ᱠᱟᱫᱟ 5600 ᱢᱮᱱᱟᱜ ᱟᱠᱟᱫᱟ᱾ ᱛᱟᱭᱚᱢ ᱵᱤᱡᱮᱰᱤ ᱢᱮᱱᱟᱜ ᱠᱟᱫᱟ, ᱡᱟᱦᱟᱸ ᱫᱚ ᱵᱮᱱ ᱧᱮᱞ ᱫᱟᱲᱮᱭᱟᱜ ᱠᱟᱱᱟ, ᱡᱟᱦᱟᱸ ᱫᱚ 32,000 ᱢᱮᱱᱟᱜ ᱠᱟᱫᱟ᱾ ᱤᱱᱟᱹ ᱛᱟᱭᱚᱢ ᱮᱥᱯᱤ ᱡᱟᱦᱟᱸ ᱢᱮᱱᱟᱜ ᱠᱟᱫᱟ, 1248 ᱢᱮᱱᱟᱜ ᱠᱟᱫᱟ᱾ ᱤᱱᱟᱹ ᱛᱟᱭᱚᱢ ᱡᱩᱫᱤ ᱢᱮᱱ ᱜᱟᱱᱚᱜᱼᱟ ᱡᱮ ᱡᱮᱮᱢᱮᱢ ᱡᱟᱦᱟᱸ ᱢᱮᱱᱟᱭ ᱠᱟᱫᱮᱭᱟ, ᱡᱮᱮᱢᱮᱢ ᱦᱚᱸ ᱡᱟᱦᱟᱸ ᱞᱮᱠᱟ ᱢᱮᱱᱟᱜᱼᱟ, 7380 ᱢᱮᱱᱟᱜ ᱠᱟᱫᱟ᱾ ᱛᱚ ᱢᱮᱱ ᱜᱟᱱᱚᱜᱼᱟ, ᱱᱩᱱᱟᱹᱜ ᱜᱟᱱ ᱵᱷᱳᱴ ᱟᱛᱮ ᱡᱟᱦᱟᱸ ᱞᱮᱠᱟ ᱫᱨᱚᱯᱚᱫᱤ ᱢᱩᱨᱢᱩ ᱡᱟᱦᱟᱸ ᱱᱚᱣᱟ ᱱᱤᱛᱚᱜ ᱵᱟᱲᱟᱭᱚᱜ ᱠᱟᱱᱟ ᱡᱮ ᱱᱤᱛᱚᱜ ᱩᱱᱤ ᱥᱚᱵ ᱠᱷᱚᱱ ᱢᱟᱲᱟᱝ ᱨᱮ ᱦᱮᱡ ᱫᱟᱲᱮᱭᱟᱜᱼᱟ, ᱪᱮᱫᱟᱜ ᱥᱮ ᱱᱤᱱᱟᱹᱜ ᱜᱟᱱ ᱟᱹᱜᱩᱣᱟᱹᱱ ᱠᱚᱣᱟᱜ ᱡᱟᱦᱟᱸ ᱥᱟᱯᱳᱨᱴ ᱢᱮᱱᱟᱜ ᱠᱟᱫᱟ, ᱱᱚᱣᱟ ᱥᱟᱯᱳᱨᱴ ᱨᱮᱭᱟᱜ ᱡᱟᱦᱟᱸ ᱚᱨᱡᱚ ᱛᱮ ᱢᱮᱱ ᱜᱟᱱᱚᱜᱼᱟ ᱡᱮ ᱱᱤᱛᱚᱜ ᱧᱮᱞᱚᱜ ᱠᱟᱱᱟ ᱡᱮ ᱫᱨᱚᱯᱚᱫᱤ ᱢᱩᱨᱢᱩ ᱜᱮ ᱞᱟᱦᱟᱨᱮ ᱢᱮᱱᱟᱭ ᱠᱟᱫᱮᱭᱟ᱾ ᱢᱮᱱᱠᱷᱟᱱ ᱮᱱᱛᱮ ᱨᱮᱦᱚᱸ ᱯᱷᱟᱭᱱᱟᱞ ᱰᱤᱥᱤᱡᱚᱱ ᱞᱟᱹᱜᱤᱫ ᱡᱟᱦᱟᱸ ᱫᱚ 21 ᱡᱩᱞᱟᱭ ᱨᱮᱭᱟᱜ ᱡᱟᱦᱟᱸ ᱚᱨᱡᱚ ᱢᱮᱱᱟᱜ ᱠᱟᱫᱟ, ᱚᱱᱟᱨᱮ ᱵᱟᱲᱟᱭ ᱫᱟᱲᱮᱭᱟᱜᱼᱟ ᱵᱚᱱ᱾ ᱮᱠᱟᱞ, ᱤᱧ ᱥᱟᱶᱛᱮ ᱱᱤᱛᱚᱜ ᱞᱚᱜᱚᱱ ᱜᱮ ᱦᱟᱸᱜ ᱡᱚᱲᱟᱜᱼᱟ, ᱱᱚᱣᱟ ᱠᱚ ᱵᱟᱵᱚᱫ ᱛᱮ ᱥᱟᱵ ᱢᱤᱞᱟᱭ ᱥᱮᱫ ᱵᱚᱱ ᱜᱟᱞᱢᱟᱨᱟᱜᱼᱟ ᱟᱨ ᱜᱟᱞᱢᱟᱨᱟᱣ ᱠᱟᱛᱮ ᱱᱤᱛᱚᱜ ᱪᱮᱫ ᱞᱮᱠᱟᱱᱟᱜ ᱠᱟᱹᱢᱤ ᱦᱚᱨᱟ ᱢᱮᱱᱟᱜ ᱠᱟᱫᱟ, ᱚᱱᱟ ᱥᱟᱱᱟᱢ ᱵᱚᱱ ᱟᱸᱡᱚᱢᱟ᱾ ᱥᱟᱶᱛᱮ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟᱱᱟᱜ ᱠᱟᱹᱢᱤ ᱦᱚᱨᱟ ᱪᱟᱞᱟᱜ ᱠᱟᱱᱟ, ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱜᱮᱭᱟ, ᱪᱮᱫᱟᱜ ᱥᱮ ᱫᱨᱚᱯᱚᱫᱤ ᱢᱩᱨᱢᱩ ᱢᱮᱰᱟᱢ ᱡᱟᱦᱟᱸ ᱞᱮᱠᱟ ᱟᱭᱟᱜ ᱯᱟᱦᱴᱟ ᱠᱷᱚᱱᱟᱜ ᱡᱟᱦᱟᱸ ᱞᱮᱠᱟᱱᱟᱜ ᱠᱟᱹᱢᱤ ᱦᱚᱨᱟ ᱥᱟᱯᱲᱟᱣ ᱟᱠᱟᱫ ᱛᱟᱦᱮᱱᱟ, ᱡᱟᱦᱟᱸ ᱞᱮᱠᱟᱱᱟᱜ ᱟᱡ ᱚᱲᱟᱜ ᱠᱷᱚᱱᱟᱜ ᱥᱮ ᱚᱲᱟᱜ ᱨᱮᱭᱟᱜ ᱡᱟᱦᱟᱸ ᱞᱮᱠᱟᱱᱟᱜ ᱮᱴᱠᱮᱴᱚᱬᱮ ᱥᱟᱦᱟᱣ ᱠᱟᱛᱮ ᱟᱡ ᱢᱟᱲᱟᱝ ᱥᱮᱫ ᱞᱟᱦᱟᱣ ᱠᱟᱱᱟᱭ, ᱱᱚᱣᱟ ᱠᱚ ᱤᱫᱤ ᱠᱟᱛᱮ ᱢᱮᱱ ᱜᱟᱱᱚᱜᱼᱟ, ᱱᱤᱛᱚᱜ ᱟᱡ ᱨᱮᱱ ᱡᱟᱦᱟᱸᱭ ᱫᱟᱫᱟ ᱟᱨ ᱦᱤᱞᱤ ᱢᱮᱱᱟᱜ ᱟᱠᱟᱫ ᱠᱤᱱᱟᱹ, ᱩᱱᱠᱤᱱ ᱡᱟᱦᱟᱸ ᱞᱮᱠᱟ ᱠᱤᱱ ᱢᱮᱱ ᱠᱟᱜᱼᱟ ᱡᱮ ᱟᱡ ᱡᱚᱠᱷᱚᱱ ᱟᱡ ᱨᱮᱱ ᱢᱤᱫᱴᱮᱱ ᱵᱟᱹᱵᱩ ᱠᱚᱲᱟ, ᱵᱟᱨᱭᱟ ᱵᱟᱹᱵᱩ ᱠᱚᱲᱟ ᱟᱨ ᱡᱚᱠᱷᱚᱱ ᱟᱡ ᱡᱟᱦᱟᱸᱭ ᱱᱤᱡᱮ ᱡᱟᱶᱟᱭ ᱡᱚᱠᱷᱚᱱ ᱵᱚᱸᱜᱟ ᱛᱟᱞᱟ ᱞᱮᱱᱟ, ᱤᱱ ᱚᱠᱛᱚ ᱟᱡ ᱟᱹᱰᱤᱜᱟᱱ ᱫᱩᱠ ᱥᱟᱦᱟᱣ ᱠᱟᱛᱮ, ᱛᱤᱦᱤᱧ ᱟᱹᱰᱤᱜᱟᱱ ᱫᱩᱠ ᱥᱟᱦᱟᱣ ᱠᱟᱛᱮ ᱟᱡ ᱢᱟᱲᱟᱝ ᱥᱮᱫ ᱞᱟᱦᱟᱣ ᱠᱟᱱᱟᱭ᱾ ᱱᱚᱣᱟ ᱦᱚᱸ ᱤᱫᱤ ᱠᱟᱛᱮ ᱢᱤᱫᱴᱟᱝ ᱵᱟᱭᱤᱴ ᱵᱚᱱ ᱟᱸᱡᱚᱢᱟ ᱟᱨ ᱤᱱᱟᱹ ᱛᱟᱭᱚᱢ ᱤᱧ ᱥᱟᱶᱛᱮ ᱥᱩᱨᱮᱥ ᱥᱤᱝ ᱵᱮᱥᱨᱟ ᱜᱚᱢᱠᱮ ᱡᱚᱯᱲᱟᱜᱼᱟ ᱟᱨ ᱱᱚᱣᱟ ᱠᱚ ᱵᱟᱵᱚᱛ ᱛᱮ ᱥᱟᱵ ᱢᱮᱞᱟᱭ ᱥᱮᱫ ᱵᱚᱱ ᱟᱸᱡᱚᱢ ᱜᱟᱞᱢᱟᱨᱟᱜᱼᱟ᱾ वो तो डिप्रेशन में, पूरा भी डिप्रेशन में रहता था घर में जब थे। तो बाहर जाने के बाद धीरे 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 डिप्रेशन उसका ख़त्म हो गया। अपने आप को थोड़ा कंट्रोल करके उसके बाद प्रजापिता ब्रह्मकुमारी में चला गया। उसी में पूरा उसको कंट्रोल किया अपना जीवन को। उसका साथ मिलने लगा आदमी सबसे। हालत तो बहुत बुरी हालत था उसी टाइम, मतलब 6 महीना तो वो तो डिप्रेशन में थे। वो तो मतलब जितना भी रिश्तेदार सब आके, मतलब सब हमारे तरफ से भी और मतलब भैया का तरफ से भी जितना भी आके यहाँ रह रहे थे, तो उनका डिप्रेशन जब हुआ तो सब मतलब खाना भी नहीं खाती थी, कुछ नहीं, मतलब मेंटल जैसा हो गई थी। तो बाद में ब्रह्म कुमारी सेंटर से आ करके वो लोग को थोड़ा समझाया, ये किया, वो लोग अपना ये सब ज्ञान दिया। उसके बाद थोड़ा थोड़ा मतलब कोर्स करवा के, कोर्स करके वो शायद रोज उसको ज्ञान भी सुनाए, मुरली उसको बोलते हैं, ज्ञान मुरली उसको सुनाए। और मतलब ईश्वर का जो महावाक्य है वही सुनाए। उसके बाद धीरे धीरे वो डिप्रेशन से बाहर निकले और उसको कंटिन्यू किया। ᱢᱮᱱ ᱜᱟᱱᱚᱜᱼᱟ, ᱫᱨᱚᱯᱚᱫᱤ ᱢᱩᱨᱢᱩ ᱢᱮᱰᱟᱢ ᱪᱮᱫ ᱞᱮᱠᱟ ᱟᱭᱟᱜ ᱡᱤᱭᱚᱱ ᱨᱮ ᱟᱹᱰᱤ ᱜᱟᱱ ᱦᱟᱨᱠᱮᱛ ᱟᱨ ᱵᱟᱝ ᱮᱴᱠᱮᱴᱚᱬᱮ ᱥᱟᱦᱟᱣ ᱠᱟᱛᱮ ᱛᱤᱦᱤᱧ ᱡᱟᱦᱟᱸ ᱢᱟᱲᱟᱝ ᱥᱮᱫ ᱞᱟᱦᱟᱣ ᱠᱟᱱᱟ, ᱱᱚᱣᱟ ᱞᱟᱹᱜᱤᱫ ᱛᱮ ᱱᱤᱛᱚᱜ ᱫᱤᱥᱚᱢ ᱨᱮᱱ ᱟᱹᱰᱤ ᱜᱟᱱ ᱟᱹᱫᱤᱵᱟᱹᱥᱤ ᱡᱟᱦᱟᱸ ᱢᱮᱱᱟᱜ ᱟᱠᱟᱫ ᱠᱚᱣᱟ, ᱩᱱᱠᱩ ᱠᱚᱣᱟᱜ ᱢᱚᱱᱮ ᱠᱷᱚᱱ ᱱᱚᱣᱟ ᱢᱤᱫᱴᱟᱝ ᱟᱨᱫᱟᱥ ᱢᱮᱱᱟᱜ ᱟᱠᱟᱫᱟ ᱡᱮ ᱱᱚᱣᱟ ᱡᱟᱦᱟᱸ ᱵᱟᱪᱷᱱᱟᱣ ᱨᱮᱭᱟᱜ ᱚᱨᱡᱚ ᱩᱰᱩᱠᱚᱜᱼᱟ, ᱱᱚᱣᱟ ᱚᱨᱡᱚ ᱨᱮ ᱡᱟᱛᱮ ᱫᱨᱚᱯᱚᱫᱤ ᱢᱩᱨᱢᱩ ᱜᱮ ᱡᱤᱛᱠᱟᱹᱨᱚᱜ ᱢᱟ᱾ ᱚᱱᱟ ᱞᱟᱹᱜᱤᱫ ᱛᱮ ᱱᱤᱛᱚᱜ ᱧᱮᱞᱚᱜ ᱠᱟᱱᱟ ᱡᱮ ᱛᱤᱦᱤᱧ ᱟᱹᱰᱤ ᱜᱟᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱛᱤᱦᱤᱧ ᱥᱮᱛᱟᱜ ᱠᱷᱚᱱ ᱜᱮ ᱟᱹᱰᱤ ᱜᱟᱱ ᱴᱚᱴᱷᱟ ᱨᱮ ᱵᱚᱸᱜᱟ ᱵᱩᱨᱩ ᱠᱟᱛᱮ ᱱᱚᱣᱟ ᱜᱮᱠᱚ ᱱᱮᱦᱚᱨ ᱠᱟᱱᱟ ᱡᱮ ᱫᱟᱨᱟᱭ ᱠᱟᱱ ᱫᱤᱱ ᱨᱮ ᱡᱟᱛᱮ ᱨᱟᱥᱴᱨᱚᱯᱚᱛᱤ ᱦᱩᱫᱟᱹ ᱨᱮ ᱫᱨᱚᱯᱚᱫᱤ ᱢᱩᱨᱢᱩ ᱜᱮ ᱫᱩᱲᱩᱵ ᱢᱟᱭ᱾ ᱟᱨ ᱱᱚᱣᱟ ᱠᱚ ᱵᱟᱵᱚᱫ ᱛᱮ ᱥᱟᱢᱮᱞᱟᱭ ᱥᱮᱫ ᱵᱚᱱ ᱜᱟᱞᱢᱟᱨᱟᱣᱟ᱾ ᱤᱧ ᱥᱟᱶᱛᱮ ᱱᱤᱛᱚᱜ ᱜᱷᱟᱴᱥᱤᱞᱟ ᱨᱮᱱᱤᱡ ᱢᱟᱨᱮ ᱮᱢᱮᱞᱮ ᱥᱩᱨᱡᱚ ᱥᱤᱝ ᱵᱮᱥᱨᱟ ᱜᱚᱢᱠᱮ ᱤᱧ ᱥᱟᱶᱛᱮ ᱡᱚᱯᱲᱟᱣ ᱢᱮᱱᱟᱭ ᱠᱟᱫᱮᱭᱟ᱾ ᱜᱚᱢᱠᱮ, ᱥᱟᱹᱜᱩᱱ ᱫᱟᱨᱟᱢ, ᱡᱚᱦᱟᱨ᱾ ᱦᱮᱸ, ᱡᱚᱦᱟᱨ ᱜᱮ᱾ ᱡᱚᱦᱟᱨ ᱜᱚᱢᱠᱮ᱾ ᱛᱮᱦᱮᱧ ᱢᱟᱵᱚᱱ ᱵᱟᱲᱟᱭ ᱠᱮᱜᱼᱟ ᱡᱟᱦᱟᱸ ᱞᱮᱠᱟ ᱞᱟᱹᱭ ᱵᱤᱱ᱾ ᱮᱠᱟᱞ, ᱮᱠᱟᱞ, ᱮᱠᱟᱞ ᱜᱚᱢᱠᱮ᱾ ᱛᱤᱦᱤᱧ ᱡᱟᱦᱟᱸ ᱞᱮᱠᱟ ᱵᱚᱱ ᱵᱟᱲᱟᱭ ᱠᱮᱜᱼᱟ, ᱛᱤᱦᱤᱧ ᱨᱟᱥᱴᱨᱚᱯᱚᱛᱤ ᱡᱟᱦᱟᱸ ᱵᱟᱪᱷᱱᱟᱣ ᱨᱮᱭᱟᱜ ᱛᱤᱦᱤᱧ ᱵᱟᱪᱷᱱᱟᱣ ᱯᱩᱨᱟᱹᱯᱩᱨᱤ ᱦᱩᱭᱱᱟ, ᱤᱱᱟᱹ ᱛᱟᱭᱚᱢ ᱱᱚᱣᱟ ᱨᱮ ᱟᱹᱰᱤ ᱜᱟᱱ ᱡᱟᱦᱟᱸ ᱮᱢᱯᱤ, ᱮᱢᱮᱞᱮ ᱠᱚ ᱵᱷᱳᱴ ᱠᱚ ᱮᱢ ᱠᱮᱫᱟ᱾ ᱱᱚᱣᱟ ᱵᱷᱳᱴ ᱛᱤᱦᱤᱧ ᱡᱟᱦᱟᱸ ᱞᱮᱠᱟ ᱢᱩᱪᱟᱹᱫ ᱮᱱᱟ, ᱤᱱᱟᱹ ᱛᱟᱭᱚᱢ ᱪᱮᱫ ᱞᱮᱠᱟ ᱟᱵᱮᱱᱟᱜ ᱵᱟᱲᱟᱭ ᱥᱮ ᱟᱵᱮᱱᱟᱜ ᱞᱤᱧ ᱠᱩᱠᱞᱤ ᱞᱤᱧ ᱫᱚᱦᱚᱭᱮᱫᱟ ᱡᱮ ᱱᱤᱭᱟᱹ ᱫᱷᱟᱣ ᱵᱟᱪᱷᱱᱟᱣ ᱨᱮ ᱫᱨᱚᱯᱚᱫᱤ ᱢᱩᱨᱢᱩ ᱡᱤᱛᱠᱟᱹᱨᱚᱜᱼᱟ ᱥᱮ ᱭᱚᱥᱵᱚᱱᱛ ᱥᱤᱱᱦᱟ ᱜᱚᱢᱠᱮ? ᱛᱮᱦᱮᱧᱟᱜ ᱡᱟᱦᱟᱸ ᱵᱷᱳᱴ ᱵᱟᱪᱷᱱᱟᱣ ᱨᱟᱥᱴᱨᱚᱯᱚᱛᱤ ᱦᱩᱫᱟᱹ ᱤᱫᱤ ᱠᱟᱛᱮ ᱦᱩᱭᱱᱟ, ᱧᱮᱞ ᱧᱟᱢ ᱮᱱᱟ ᱡᱮ ᱱᱚᱣᱟ ᱵᱟᱪᱷᱱᱟᱣ ᱴᱟᱺᱰᱤ ᱨᱮ ᱦᱮᱯᱨᱟᱣ ᱨᱮ ᱵᱟᱨᱭᱟ ᱜᱮ ᱠᱮᱱᱰᱤᱰᱮᱴ ᱠᱤᱱ ᱛᱟᱦᱮᱸ ᱠᱟᱱᱟ᱾ ᱢᱤᱫᱴᱮᱡ ᱫᱚ ᱮᱱᱰᱤᱮ ᱠᱷᱚᱡᱟᱜ ᱢᱟᱹᱱᱤᱡ ᱫᱨᱚᱯᱚᱫᱤ ᱢᱩᱨᱢᱩ, ᱟᱨ ᱫᱚᱥᱟᱨ ᱫᱚ ᱦᱩᱭᱩᱜ ᱠᱟᱱᱟ ᱭᱩᱯᱤ ᱨᱤᱱ ᱠᱮᱱᱰᱤᱰᱮᱴ, ᱩᱱᱤ ᱫᱚ ᱦᱩᱭᱩᱜ ᱠᱟᱱᱟᱭ ᱡᱚᱥᱣᱚᱱᱛ ᱥᱤᱱᱦᱟ᱾ ᱚᱱᱟ ᱡᱟᱦᱟᱸ ᱢᱟᱲᱟᱝ ᱱᱩᱠᱩ ᱡᱟᱦᱟᱸᱭ ᱚᱱᱚᱞᱤᱭᱟᱹ ᱠᱚ, ᱱᱟᱜᱟᱢ ᱚᱱᱚᱞᱤᱭᱟᱹ ᱠᱚ ᱥᱮ ᱯᱚᱞᱤᱴᱤᱠᱮᱞ ᱮᱱᱟᱞᱤᱴᱤᱠ ᱠᱚ ᱱᱚᱣᱟ ᱠᱚ ᱠᱷᱚᱸᱫᱽᱨᱚᱝ ᱚᱰᱚᱠ ᱞᱮᱫᱟ ᱡᱮ ᱵᱟᱝᱢᱟ ᱫᱨᱚᱯᱚᱫᱤ ᱢᱩᱨᱢᱩᱣᱟᱜ ᱯᱚᱠᱥ ᱨᱮ, ᱩᱱᱤᱭᱟᱜ ᱥᱟᱯᱳᱨᱴ ᱨᱮ, ᱩᱱᱤᱭᱟᱜ ᱥᱚᱢᱚᱨᱛᱷᱚᱱ ᱨᱮ ᱢᱟᱱᱮ 61% ᱠᱷᱚᱱ ᱡᱟᱹᱥᱛᱤ ᱵᱷᱳᱴ ᱧᱟᱢᱚᱜ ᱨᱮᱭᱟᱜ ᱟᱥᱟ ᱛᱟᱦᱮᱸ ᱠᱟᱱᱟ᱾ ᱢᱮᱱᱠᱷᱟᱱ ᱛᱮᱦᱮᱧᱟᱜ ᱵᱷᱳᱴ ᱨᱮ ᱡᱟᱦᱟᱸ ᱧᱮᱞ ᱮᱱᱟ ᱡᱮ ᱟᱭᱢᱟ ᱡᱟᱭᱜᱟ ᱨᱮᱜᱮ ᱱᱩᱠᱩ ᱡᱟᱦᱟᱸᱭ ᱭᱩᱯᱤᱮ ᱜᱚᱴᱵᱚᱱᱫᱷᱚᱱ ᱠᱚ ᱛᱟᱦᱮᱸ ᱠᱟᱱᱟ, ᱱᱩᱠᱩ ᱟᱠᱚᱣᱟᱜ ᱵᱮᱨᱤᱠᱮᱰ, ᱟᱠᱚᱣᱟᱜ ᱡᱟᱦᱟᱸ ᱵᱟᱣᱩᱱᱰᱟᱨᱤ, ᱟᱠᱚᱣᱟᱜ ᱡᱟᱦᱟᱸ ᱯᱟᱨᱴᱤ ᱞᱟᱭᱤᱱ ᱠᱷᱚᱱ ᱪᱷᱟᱲᱟ ᱠᱟᱛᱮ, ᱚᱱᱟ ᱡᱟᱸᱜᱮ ᱠᱚ ᱰᱮᱸᱜᱟᱣ ᱯᱟᱨᱚᱢ ᱠᱟᱛᱮ ᱱᱩᱠᱩ ᱠᱚ ᱠᱨᱚᱥ ᱵᱷᱳᱴ ᱟᱠᱟᱫᱟ᱾ ᱱᱚᱣᱟ ᱠᱨᱚᱥ ᱵᱷᱳᱴ ᱨᱮ ᱱᱚᱣᱟ ᱩᱲᱤᱥᱥᱟ ᱨᱮᱦᱚᱸ ᱧᱮᱞ ᱮᱱᱟ, ᱢᱚᱫᱽᱫᱷᱚ ᱯᱨᱚᱫᱮᱥ ᱧᱮᱞ ᱮᱱᱟ, ᱤᱭᱩᱯᱤ ᱨᱮ ᱧᱮᱞ ᱮᱱᱟ, ᱢᱮᱜᱷᱟᱞᱚᱭ ᱨᱮ ᱧᱮᱞ ᱮᱱᱟ, ᱱᱚᱣᱟ ᱩᱲᱤᱥᱥᱟ ᱨᱮ ᱧᱮᱞ ᱮᱱᱟ, ᱵᱟᱝᱜᱟᱞ ᱨᱮ ᱧᱮᱞ ᱮᱱᱟ, ᱡᱷᱟᱲᱠᱷᱚᱸᱰ ᱨᱮ ᱧᱮᱞ ᱮᱱᱟ᱾ ᱱᱚᱣᱟ ᱢᱤᱫᱴᱟᱝ ᱟᱹᱰᱤ ᱢᱟᱨᱟᱝ ᱯᱞᱟᱥ ᱯᱚᱭᱮᱱᱴ ᱦᱩᱭ ᱟᱠᱟᱱᱟ᱾ ᱮᱵᱚᱝ ᱱᱚᱣᱟ ᱵᱷᱳᱴᱤᱝ ᱨᱮᱭᱟᱜ ᱯᱚᱨᱮ ᱡᱟᱦᱟᱸ ᱱᱚᱣᱟ ᱠᱚ ᱠᱷᱚᱸᱫᱽᱨᱚᱝ ᱚᱰᱚᱠ ᱟᱠᱟᱫᱟ, ᱮᱱᱟᱞᱤᱴᱤᱠ ᱨᱤᱯᱳᱨᱴ ᱧᱟᱢ ᱟᱠᱟᱱᱟ, ᱦᱮᱸ, ᱱᱚᱣᱟ ᱫᱚ ᱟᱹᱰᱤ ᱤᱭᱟᱹ ᱜᱮ, ᱢᱚᱡᱽ ᱜᱮ ᱵᱚᱞᱮ, ᱱᱚᱣᱟ ᱨᱮᱭᱟᱜ ᱟᱹᱰᱤ ᱯᱚᱡᱤᱴᱤᱵᱷ ᱨᱮᱡᱟᱞᱴ ᱚᱱᱟ ᱧᱟᱢᱚᱜ ᱨᱮᱭᱟᱜ ᱟᱹᱰᱤ ᱟᱥᱟ ᱢᱮᱱᱟᱜᱼᱟ ᱮᱵᱚᱝ ᱡᱤᱛᱠᱟᱹᱨ ᱫᱚ ᱥᱩᱱᱤᱥᱪᱤᱛ ᱠᱟᱱ ᱜᱮᱭᱟ᱾ ᱱᱚᱣᱟ ᱜᱮ ᱱᱤᱛ ᱫᱷᱟᱹᱵᱤᱡᱟᱜ ᱢᱟᱱᱮ ᱤᱭᱟᱹ ᱫᱚ, ᱡᱟᱦᱟᱸ ᱥᱟᱞᱟ ᱵᱟᱪᱷᱟᱣ ᱠᱟᱛᱮ ᱧᱟᱢ ᱟᱠᱟᱱᱟ, ᱠᱚᱴᱟ ᱥᱟᱢᱴᱟᱣ ᱟᱠᱟᱱᱟ ᱡᱮ ᱵᱟᱝᱢᱟ ᱫᱨᱳᱯᱚᱫᱤ ᱢᱩᱨᱢᱩ ᱯᱚᱠᱥ ᱨᱮ, ᱟᱡᱟᱜ ᱯᱷᱮᱵᱟᱨ ᱨᱮ, ᱟᱡᱟᱜ ᱥᱚᱢᱚᱨᱛᱷᱚᱱ ᱨᱮ ᱟᱭᱢᱟ ᱵᱷᱳᱴ ᱯᱟᱲᱟᱣ ᱟᱠᱟᱱᱟ ᱟᱨ ᱱᱩᱭ ᱫᱚ ᱡᱤᱛᱟᱹᱣ ᱫᱚ, ᱱᱩᱭᱟᱜ ᱡᱤᱛᱠᱟᱹᱨ ᱫᱚ ᱴᱷᱟᱹᱣᱠᱟᱹ ᱴᱷᱤᱠ ᱟᱠᱟᱱᱟ᱾ ᱮᱠᱟᱞ, ᱮᱠᱟᱞ ᱜᱚᱢᱠᱮ, ᱢᱮᱱ ᱜᱟᱱᱚᱜᱼᱟ, ᱡᱟᱦᱟᱸ ᱞᱮᱠᱟᱱᱟᱜ ᱱᱤᱛᱚᱜ ᱛᱮᱦᱮᱧᱟᱜ ᱡᱟᱦᱟᱸ ᱵᱷᱳᱴ ᱦᱩᱭᱱᱟ, ᱱᱚᱣᱟ ᱵᱷᱳᱴ ᱨᱮ ᱧᱮᱞ ᱧᱟᱢ ᱞᱮᱱᱟ ᱡᱮ ᱟᱹᱰᱤᱜᱟᱱ ᱱᱚᱝᱠᱟᱱ ᱢᱩᱴᱷᱟᱹᱱ ᱦᱮᱡ ᱮᱱᱟ, ᱡᱟᱦᱟᱸ ᱫᱚᱵᱚᱱ ᱧᱮᱞ ᱠᱮᱜᱼᱟ, ᱱᱚᱣᱟ ᱢᱩᱴᱷᱟᱹᱱ ᱛᱟᱞᱟᱛᱮ ᱟᱹᱰᱤᱜᱟᱱ ᱱᱚᱝᱠᱟᱱᱟᱜ ᱠᱚ ᱨᱚᱲ ᱠᱮᱜᱼᱟ, ᱡᱟᱦᱟᱸ ᱫᱚ ᱫᱨᱳᱯᱚᱫᱤ ᱢᱩᱨᱢᱩ ᱢᱮᱰᱟᱢ ᱤᱫᱤ ᱠᱟᱛᱮ ᱟᱹᱰᱤᱜᱟᱱ ᱟᱠᱚ ᱯᱟᱦᱴᱟ ᱠᱷᱚᱱ ᱵᱤᱨᱳᱫᱷ ᱦᱚᱸᱠᱚ ᱥᱚᱫᱚᱨ ᱠᱮᱫᱟ᱾ ᱥᱟᱶᱛᱮ ᱪᱮᱫ ᱞᱮᱠᱟ ᱵᱩᱡᱷᱟᱹᱜ ᱠᱟᱱᱟ ᱱᱚᱣᱟ ᱨᱮᱭᱟᱜ ᱡᱟᱦᱟᱸ, ᱱᱚᱣᱟ ᱨᱟᱥᱴᱨᱚᱯᱚᱛᱤ ᱵᱟᱪᱷᱱᱟᱣ ᱨᱮᱭᱟᱜ ᱡᱟᱦᱟᱸ ᱚᱨᱡᱚ ᱩᱰᱩᱠᱚᱜᱼᱟ, ᱱᱚᱣᱟ ᱨᱮᱭᱟᱜ ᱨᱮᱡᱟᱞᱴ ᱨᱮ ᱡᱟᱦᱟᱸ ᱞᱮᱠᱟ ᱱᱚᱣᱟ ᱨᱮ ᱵᱟᱹᱲᱤᱡ ᱮᱥᱮᱨ ᱧᱮᱞ ᱫᱟᱲᱮᱭᱟᱜᱼᱟ ᱜᱚᱢᱠᱮ? ᱱᱚᱣᱟ ᱨᱮ ᱧᱮᱞᱚᱜᱚᱜ ᱠᱟᱱᱟ, ᱯᱳᱭᱞᱳ ᱢᱟ ᱱᱚᱣᱟ ᱠᱟᱱᱟ ᱡᱮ ᱢᱤᱫᱴᱟᱝ ᱦᱤᱨᱚᱢ ᱥᱤᱠᱤᱲ ᱛᱟᱦᱮᱱ ᱜᱮᱭᱟ ᱟᱨ ᱦᱩᱲᱩ ᱨᱮ ᱡᱷᱟᱲᱟ ᱛᱟᱦᱮᱱ ᱜᱮᱭᱟ᱾ ᱛᱚ ᱚᱱᱠᱟᱜᱮ ᱨᱟᱡᱽᱱᱤᱛᱤ ᱨᱮᱫᱚ ᱦᱤᱨᱚᱢ ᱥᱤᱠᱤᱲ ᱢᱮᱱᱟᱜᱼᱟ, ᱮᱯᱮᱨᱦᱮᱸᱰᱮ ᱢᱮᱱᱟᱜᱼᱟ᱾ ᱢᱮᱱᱠᱷᱟᱱ ᱟᱵᱚᱨᱤᱱ ᱡᱟᱦᱟᱸᱭ ᱢᱟᱱᱮ ᱟᱹᱫᱤᱢ ᱯᱟᱦᱴᱟ ᱠᱷᱚᱡᱟᱜ, ᱟᱹᱫᱤᱵᱟᱹᱥᱤ ᱯᱟᱦᱴᱟ ᱨᱮᱭᱟᱜ, ᱟᱞᱮ ᱢᱟ ᱫᱚᱨᱵᱟᱨ ᱯᱟᱦᱴᱟ ᱠᱷᱚᱱ ᱟᱹᱞᱤᱧ ᱞᱮᱛᱟᱲ ᱜᱮ ᱱᱚᱣᱟ ᱵᱷᱟᱨᱚᱛ ᱫᱤᱥᱚᱢ ᱨᱤᱱ ᱟᱹᱫᱤᱵᱟᱹᱥᱤ ᱡᱩᱢᱤᱫᱚᱜ ᱯᱮ, ᱱᱚᱣᱟ ᱞᱤᱧ ᱦᱚᱦᱚᱭᱮᱫᱟ, ᱱᱚᱣᱟ ᱞᱤᱧ ᱱᱮᱦᱚᱨ ᱵᱤᱱᱛᱤᱭᱮᱫᱟ ᱟᱨ ᱠᱩᱨᱩᱢᱩᱴᱩ ᱞᱤᱧ ᱪᱷᱩᱴᱟᱹᱣ ᱟᱠᱟᱱᱟ᱾ ᱪᱟᱦᱮ ᱠᱳᱞᱠᱟᱛᱟ ᱨᱮᱭᱟᱜ 22 ᱯᱷᱮᱵᱽᱨᱩᱣᱟᱨᱤ ᱨᱮ 2022 ᱨᱮ ᱫᱚᱨᱵᱟᱨ ᱠᱷᱚᱡᱟᱜ ᱞᱮ ᱱᱮᱦᱚᱨ ᱵᱤᱱᱛᱤ ᱠᱮᱫᱟ, ᱪᱟᱦᱮ ᱫᱤᱞᱞᱤ ᱨᱮ, ᱫᱤᱞᱞᱤ ᱪᱚᱞᱚ ᱫᱚᱨᱵᱟᱨ ᱨᱮ, ᱫᱤᱞᱞᱤ ᱫᱚᱨᱵᱟᱨ ᱨᱮ ᱱᱮᱦᱚᱨ ᱵᱤᱱᱛᱤᱭᱮᱱᱟ, ᱟᱨᱦᱚᱸ ᱚᱱᱠᱟ ᱜᱮ ᱠᱳᱞᱠᱟᱛᱟ ᱨᱮᱭᱟᱜ ᱯᱨᱮᱥ ᱠᱞᱟᱵᱽ ᱨᱮᱦᱚᱸ ᱞᱮ ᱢᱮᱱ ᱠᱮᱫᱟ, ᱵᱷᱳᱴ ᱮᱢᱚᱜ ᱨᱮᱭᱟᱜ ᱠᱟᱛᱷᱟ ᱦᱚᱸᱞᱮ ᱢᱮᱱ ᱟᱠᱟᱫᱟ᱾ ᱢᱮᱱᱠᱷᱟᱱ ᱱᱚᱜᱼᱚᱭ ᱡᱮ ᱢᱮᱱᱟᱜ ᱟᱠᱟᱫ ᱠᱚᱣᱟ ᱟᱵᱚ ᱟᱹᱫᱤᱵᱟᱹᱥᱤ ᱴᱚᱴᱷᱟ ᱨᱮ, ᱛᱮᱦᱮᱧ ᱟᱹᱫᱤᱵᱟᱹᱥᱤ ᱜᱮ ᱢᱮᱱᱟᱜ ᱠᱚᱣᱟ, ᱢᱟᱱᱮ MP, member of parliament, ᱥᱟᱝᱥᱚᱫ ᱡᱟᱦᱟᱸᱭ, ᱱᱩᱠᱩᱣᱟᱜ ᱥᱚᱝᱠᱷᱟ ᱦᱩᱭᱩᱜ ᱠᱟᱱᱟ ᱨᱤᱡᱟᱨᱵᱷ ᱥᱤᱴ ᱠᱷᱚᱱ ᱠᱚ ᱡᱤᱛᱟᱹᱣ ᱦᱮᱡ ᱟᱠᱟᱱᱟ, ᱵᱤᱵᱷᱤᱱᱱᱚ ᱫᱚᱞ ᱠᱷᱚᱡᱟᱜ, ᱵᱤᱵᱷᱤᱱᱱᱚ ᱨᱟᱡᱽᱱᱤᱛᱤᱠ ᱯᱟᱨᱴᱤ ᱠᱷᱚᱡᱟᱜ, ᱱᱩᱠᱩᱣᱟᱜ ᱥᱚᱝᱠᱷᱟ ᱫᱚ ᱦᱩᱭᱩᱜ ᱠᱟᱱᱟ, ᱱᱩᱠᱩ ᱫᱚ 47᱾ ᱟᱨ ᱟᱹᱫᱤᱵᱟᱹᱥᱤ MLA ᱠᱚ ᱡᱩᱫᱤ ᱢᱮᱢᱵᱟᱨ ᱚᱯᱷ ᱮᱥᱮᱢᱵᱞᱤ ᱡᱩᱫᱤ ᱱᱩᱠᱩ ᱵᱚᱱ ᱞᱮᱠᱷᱟ ᱠᱚᱣᱟ, ᱮᱱᱠᱷᱟᱡ ᱱᱩᱠᱩᱣᱟᱜ ᱞᱮᱠᱷᱟ ᱫᱚ ᱦᱩᱭᱩᱜ ᱠᱟᱱᱟ ᱢᱟᱱᱮ ᱢᱳᱨ ᱫᱮᱱ 400᱾ ᱵᱤᱵᱷᱤᱱᱱᱚ ᱨᱟᱡᱽᱱᱤᱛᱤᱠ ᱫᱚᱞ, ᱵᱤᱵᱷᱤᱱᱱᱚ ᱥᱴᱮᱴ ᱠᱷᱚᱡᱟᱜ ᱱᱚᱣᱟ ᱠᱚ ᱨᱤᱯᱨᱮᱡᱮᱱᱴ ᱮᱜᱼᱟ᱾ ᱮᱵᱚᱝ ᱱᱩᱠᱩ ᱠᱚ ᱢᱤᱫ ᱡᱩᱢᱤᱫ ᱠᱟᱛᱮ ᱱᱚᱣᱟ ᱟᱵᱚ ᱯᱳᱭᱞᱳ ᱵᱟᱨ ᱱᱩᱭ ᱟᱹᱫᱤᱵᱟᱹᱥᱤ, ᱱᱩᱠᱤᱱᱟᱜ ᱧᱩᱛᱩᱢ ᱰᱤᱠᱞᱮᱭᱟᱨ ᱞᱟᱦᱟᱨᱮ ᱟᱞᱮ ᱱᱚᱣᱟ ᱫᱤᱞᱞᱤ ᱨᱮᱞᱮ ᱰᱤᱠᱞᱮᱭᱟᱨ ᱞᱮᱫ ᱛᱟᱦᱮᱸ ᱠᱟᱱᱟ, ᱠᱳᱞᱠᱟᱛᱟ ᱠᱷᱚᱱᱞᱮ ᱰᱤᱠᱞᱮᱭᱟᱨ ᱞᱮᱫᱟ ᱡᱮ ᱵᱷᱟᱨᱚᱛ ᱫᱤᱥᱚᱢ ᱨᱮᱫᱚ, ᱯᱷᱩᱨᱜᱟᱹᱞ ᱵᱷᱟᱨᱚᱛ ᱫᱤᱥᱚᱢ ᱨᱮ ᱱᱚᱣᱟ ᱟᱹᱫᱤᱵᱟᱹᱥᱤ ᱫᱚ ᱜᱚᱵᱚᱞ ᱨᱮ ᱞᱮᱠᱟ ᱢᱮᱱᱟᱜ ᱵᱚᱱᱟ᱾ ᱡᱚᱛᱚᱠᱷᱚᱱ ᱯᱚᱨᱡᱚᱱᱛᱚ ᱟᱵᱚ ᱱᱚᱣᱟ ᱤᱭᱟᱹ ᱵᱟᱵᱚ ᱧᱟᱢᱟ, ᱚᱱᱟ ᱴᱷᱟᱶ, ᱚᱱᱟ ᱦᱩᱫᱟᱹ, ᱨᱟᱥᱴᱨᱚᱯᱚᱛᱤ ᱯᱚᱫ ᱨᱮᱭᱟᱜ ᱡᱟᱦᱟᱸ ᱦᱩᱫᱟᱹ ᱠᱚ ᱢᱮᱛᱟᱜ ᱠᱟᱱᱟ, ᱚᱸᱰᱮ ᱵᱟᱵᱚ ᱫᱩᱲᱩᱵᱼᱟ, ᱚᱸᱰᱮ ᱡᱤᱛᱠᱟᱹᱨ ᱠᱟᱛᱮ ᱴᱷᱟᱶ ᱵᱟᱵᱚ ᱦᱟᱢᱮᱴᱟ, ᱩᱱ ᱫᱷᱟᱹᱵᱤᱡ ᱫᱚ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮᱫᱚ ᱟᱵᱚ ᱫᱚ ᱜᱚᱵᱚᱞ ᱨᱮ ᱢᱮᱱᱟᱜ ᱞᱮᱠᱟᱜᱮ ᱟᱹᱭᱠᱟᱹᱣᱚᱜ ᱠᱟᱱᱟ, ᱟᱴᱠᱟᱨᱚᱜ ᱠᱟᱱ ᱛᱟᱦᱮᱸ ᱠᱟᱱᱟ᱾ ᱟᱫᱚ ᱱᱚᱜᱼᱚᱭ ᱡᱮ ᱢᱤᱫᱴᱮᱡ, ᱤᱱᱟᱹ ᱛᱟᱭᱚᱢ ᱱᱚᱜᱼᱚᱭ ᱯᱟᱨᱴᱤ ᱫᱚ ᱡᱟᱦᱟᱸᱭᱮᱱ ᱜᱮ, ᱯᱟᱨᱴᱤ ᱞᱟᱭᱤᱱ ᱛᱮᱫᱚ ᱟᱞᱮ ᱫᱚ ᱵᱟᱞᱮ ᱠᱟᱹᱢᱤ ᱟᱠᱟᱫᱟ᱾ ᱟᱞᱮ ᱫᱚ BJP ᱨᱮᱱ ᱦᱚᱸᱞᱮ ᱵᱟᱝ ᱠᱟᱱᱟ, ᱟᱨ NDA ᱨᱮᱱ ᱜᱷᱚᱴᱚᱠ ᱫᱚᱞ ᱥᱚᱝᱜᱚᱴᱷᱚᱱ ᱯᱟᱨᱴᱤ ᱞᱟᱭᱤᱱ ᱠᱷᱚᱱᱟᱜ ᱚᱪᱚᱜ ᱠᱟᱛᱮ ᱟᱞᱮ ᱫᱚ ᱟᱹᱫᱤᱵᱟᱹᱥᱤ ᱨᱮᱭᱟᱜ ᱠᱟᱛᱷᱟ ᱞᱮ ᱢᱮᱱ ᱮᱫᱟ᱾ ᱢᱮᱱᱠᱷᱟᱱ ᱠᱚᱛᱚᱜᱩᱞᱳ ᱱᱚᱣᱟ ᱛᱟᱞᱟᱨᱮ ᱡᱚᱠᱷᱚᱱ ᱜᱮ ᱫᱨᱳᱯᱚᱫᱤ ᱢᱩᱨᱢᱩᱣᱟᱜ ᱧᱩᱛᱩᱢ ᱰᱤᱠᱞᱮᱭᱟᱨ ᱮᱱᱟ, ᱟᱨ ᱤᱱᱟᱹ ᱛᱟᱭᱚᱢ ᱟᱹᱰᱤ ᱨᱟᱹᱥᱠᱟᱹ ᱞᱮ ᱟᱴᱠᱟᱨ ᱠᱮᱫᱟ, ᱵᱟᱝᱢᱟ ᱱᱚᱣᱟ ᱵᱷᱟᱨᱚᱛ ᱫᱤᱥᱚᱢ, ᱯᱷᱩᱨᱜᱟᱹᱞ ᱵᱷᱟᱨᱚᱛ ᱫᱤᱥᱚᱢ ᱨᱮ 75 ᱤᱭᱟᱨᱥ ᱦᱩᱭᱱᱟ, 75 ᱵᱚᱪᱷᱚᱨ ᱛᱟᱭᱚᱢ ᱱᱚᱜᱼᱚᱭ ᱢᱤᱫᱴᱟᱝ ᱱᱤᱛ ᱜᱮ ᱱᱚᱝᱠᱟ ᱮᱦᱥᱟᱥᱚᱜ ᱠᱟᱱᱟ, ᱟᱹᱭᱠᱟᱹᱣᱜ ᱠᱟᱱᱟ, ᱱᱚᱝᱠᱟ ᱢᱚᱱᱮ ᱡᱤᱣᱤ ᱨᱮ ᱱᱚᱝᱠᱟ ᱢᱟᱱᱮ ᱯᱷᱩᱨᱜᱟᱹᱞ, ᱢᱟᱱᱮ ᱯᱷᱨᱤᱰᱚᱢ ᱟᱹᱭᱠᱟᱹᱣᱜ ᱠᱟᱱᱟ, ᱥᱚᱛᱚᱱᱛᱨᱚᱛᱟ ᱟᱹᱭᱠᱟᱹᱣᱜ ᱠᱟᱱᱟ, ᱵᱩᱡᱷᱟᱹᱣᱜ ᱠᱟᱱᱟ ᱡᱮ ᱵᱟᱝᱢᱟ ᱟᱵᱚᱣᱟᱜ ᱢᱚᱦᱚᱛᱛᱚ ᱵᱟᱲᱦᱟᱣ ᱟᱠᱟᱱᱟ ᱟᱨ ᱟᱵᱚᱣᱟᱜ ᱢᱟᱹᱱ ᱥᱚᱢᱢᱟᱱ ᱵᱟᱲᱦᱟᱣ ᱟᱠᱟᱱᱟ᱾ ᱱᱤᱛ ᱮᱱᱟᱝ ᱵᱷᱟᱨᱚᱛ ᱥᱚᱨᱠᱟᱨ ᱨᱮᱭᱟᱝ ᱯᱟᱦᱴᱟ ᱠᱷᱚᱡᱟᱜ, ᱱᱚᱣᱟ ᱠᱮᱱᱫᱨᱚ ᱥᱚᱨᱠᱟᱨ ᱯᱟᱦᱴᱟ ᱠᱷᱚᱱ, ᱛᱟᱞᱢᱟ ᱥᱚᱨᱠᱟᱨ ᱯᱟᱦᱴᱟ ᱠᱷᱚᱡ ᱱᱚᱣᱟ ᱫᱟᱣ ᱵᱚ ᱧᱟᱢ ᱟᱠᱟᱫᱼᱟ᱾ ᱱᱚᱣᱟ ᱠᱷᱚᱱ ᱨᱟᱹᱥᱠᱟᱹ ᱫᱚ ᱪᱮᱫ ᱦᱩᱭ ᱫᱟᱲᱮᱭᱟᱜᱼᱟ? ᱤᱱᱟᱹ ᱛᱟᱭᱚᱢ ᱟᱞᱮ ᱪᱟᱦᱮ ᱟᱥᱟᱢ ᱨᱤᱱ ᱯᱨᱤᱛᱷᱤᱵᱤ ᱢᱟᱹᱡᱷᱤ ᱦᱩᱭᱩᱜ, ᱪᱟᱦᱮ ᱱᱟᱰᱮ ᱩᱲᱤᱥᱥᱟ ᱨᱤᱱ UN ᱢᱟᱹᱡᱷᱤ, BN ᱢᱟᱹᱡᱷᱤ, ᱟᱨ ᱪᱟᱦᱮ ᱳᱭᱮᱥᱴ ᱵᱟᱝᱜᱟᱞ ᱨᱤᱱ ᱮᱥᱮᱠᱟ ᱨᱤᱱ ᱡᱮᱱᱟᱨᱮᱞ ᱥᱮᱠᱨᱮᱴᱟᱨᱤ ᱰᱟᱠᱛᱟᱨ ᱥᱩᱵᱳᱫᱷ ᱦᱟᱸᱥᱫᱟ ᱦᱩᱭᱩᱜ, ᱠᱤᱢᱵᱟ ᱟᱨᱦᱚᱸ ᱵᱚᱨᱫᱷᱚᱢᱟᱱ ᱠᱷᱚᱡᱟᱜ ᱳᱭᱮᱥᱴ ᱵᱟᱝᱜᱟᱞ ᱚᱡᱤᱛ ᱠᱩᱢᱟᱨ ᱥᱚᱨᱮᱱ ᱦᱩᱭᱩᱜ, ᱟᱞᱮ ᱥᱟᱱᱟᱢ ᱠᱚ ᱱᱚᱣᱟ ᱡᱷᱟᱲᱠᱷᱚᱸᱰ, ᱵᱤᱦᱟᱨ, ᱱᱚᱣᱟ ᱡᱷᱟᱲᱠᱷᱚᱸᱰ ᱨᱮᱭᱟᱝ ᱢᱟᱱᱮ 18ᱴᱤ ᱨᱟᱡᱽᱡᱚ ᱨᱤᱱ ᱯᱚᱱᱚᱛ ᱨᱤᱱ ᱟᱹᱫᱤᱵᱟᱹᱥᱤ ᱠᱚ ᱢᱤᱫ ᱠᱟᱛᱮ ᱞᱮ ᱟᱹᱯᱤᱞ ᱠᱮᱫᱟ ᱡᱮ ᱱᱚᱣᱟ ᱯᱳᱭᱞᱳ ᱵᱟᱨ ᱟᱹᱫᱤᱵᱟᱹᱥᱤ ᱟᱵᱚ ᱫᱟᱣ ᱵᱚ ᱧᱟᱢ ᱟᱠᱟᱫᱼᱟ᱾ ᱯᱟᱹᱴᱤ ᱨᱮᱭᱟᱜ ᱞᱟᱭᱤᱱ ᱫᱚ ᱵᱟᱝᱟ, ᱡᱟᱹᱛᱤ ᱨᱮᱭᱟᱜ ᱞᱟᱭᱤᱱ, ᱡᱟᱹᱛᱤ ᱨᱮᱭᱟᱜ ᱵᱷᱟᱣᱱᱟ, ᱡᱟᱹᱛᱤ ᱨᱮᱭᱟᱜ ᱮᱠᱛᱟ, ᱡᱟᱹᱛᱤᱭᱚ ᱳᱭᱠᱚᱵᱚᱫᱽᱫᱷᱚ, ᱡᱟᱹᱛᱤ ᱤᱭᱩᱱᱤᱴᱤ, ᱩᱯᱨᱩᱢ, ᱱᱚᱣᱟ ᱢᱤᱫᱴᱟᱝ ᱟᱹᱰᱤ ᱢᱟᱨᱟᱝ ᱟᱵᱚᱣᱟᱜ ᱚᱥᱛᱤᱛᱛᱚ ᱨᱮᱭᱟᱜ ᱥᱚᱣᱟᱞ ᱠᱟᱱᱟ, ᱱᱟᱜᱟᱢ ᱨᱮᱭᱟᱜ ᱥᱚᱣᱟᱞ ᱠᱟᱱᱟ, ᱦᱤᱥᱴᱳᱨᱤᱠᱮᱞ ᱤᱵᱷᱮᱱᱴᱥ ᱠᱟᱱᱟ᱾ ᱱᱚᱣᱟ ᱨᱮ ᱢᱤᱫᱩᱜ ᱯᱮ᱾ ᱱᱚᱣᱟ ᱥᱟᱹᱨᱤᱜᱮ ᱚᱱᱛᱚᱨ ᱟᱛᱢᱟ ᱛᱮᱠᱚ ᱟᱹᱭᱠᱟᱹᱣ ᱠᱮᱫᱟ, ᱵᱩᱡᱷᱟᱹᱣ ᱠᱮᱫᱟ᱾ ᱟᱨ ᱛᱮᱦᱮᱧ ᱫᱨᱳᱯᱚᱫᱤ ᱢᱩᱨᱢᱩᱣᱟᱜ ᱯᱚᱠᱥ ᱨᱮ, ᱩᱱᱤᱭᱟᱜ ᱯᱷᱮᱵᱟᱨ ᱨᱮ ᱡᱟᱦᱟᱸ ᱵᱷᱳᱴ ᱯᱟᱲᱟᱣ ᱟᱠᱟᱱᱟ, ᱟᱨ ᱚᱱᱟ ᱫᱚ ᱮᱠᱫᱚᱢ ᱱᱤᱨᱜᱷᱟᱹᱛ ᱜᱮ, ᱱᱤᱦᱟᱹᱛ ᱜᱮ ᱴᱷᱟᱹᱣᱠᱟᱹ ᱴᱷᱤᱠ ᱡᱩᱛ ᱟᱠᱟᱱᱟ, ᱩᱱᱤ ᱫᱚᱭ ᱫᱟᱲᱮᱭᱟᱜ ᱠᱟᱱᱟ᱾ ᱟᱨ ᱱᱚᱣᱟ ᱮᱯᱮᱨᱦᱮᱸᱰᱮ ᱫᱚ ᱨᱟᱡᱽᱱᱤᱛᱤ ᱨᱮᱫᱚ ᱛᱟᱦᱮᱱ ᱜᱮᱭᱟ, ᱦᱤᱨᱚᱢ ᱥᱤᱠᱤᱲ ᱛᱟᱦᱮᱱ ᱜᱮᱭᱟ᱾ ᱦᱮᱸ, ᱛᱚᱵᱮ ᱱᱩᱱᱟᱹᱜ ᱫᱚ ᱥᱤᱠᱤᱲ ᱫᱚ ᱵᱟᱝ ᱩᱪᱤᱛ ᱠᱟᱱᱟ᱾ ᱦᱮᱸ, ᱵᱟᱝᱜᱟᱞ ᱠᱷᱚᱡᱟᱜ ᱦᱚᱸ ᱱᱩᱭ ᱫᱨᱳᱯᱚᱫᱤ ᱢᱩᱨᱢᱩ ᱠᱚ ᱵᱷᱟᱫᱮᱥ ᱠᱮᱫᱮᱭᱟ᱾ ᱦᱮᱸ, ᱱᱤᱛ ᱦᱚᱸ ᱵᱷᱳᱴ ᱮᱢᱚᱜ ᱛᱩᱞᱩᱡ ᱦᱚᱸ ᱚᱸᱰᱮ ᱨᱤᱱ ᱟᱹᱫᱤᱵᱟᱹᱥᱤ, ᱦᱮᱸ, ᱥᱟᱱᱛᱟᱲ ᱵᱤᱨᱳᱫᱷ ᱨᱤᱱ ᱢᱚᱱᱛᱨᱤ ᱠᱚ ᱱᱤᱛ ᱠᱚ ᱵᱷᱟᱫᱮᱥ ᱠᱮᱫᱮᱭᱟ᱾ ᱱᱚᱣᱟ ᱠᱚ ᱟᱸᱡᱚᱢ ᱠᱟᱛᱮ ᱠᱷᱟᱨᱟᱯ ᱜᱮ ᱵᱩᱡᱷᱟᱹᱜᱼᱟ᱾ ᱛᱚᱵᱮ ᱩᱱᱤᱭᱟᱜ ᱡᱤᱛᱠᱟᱹᱨ ᱛᱟᱭᱚᱢ ᱱᱚᱣᱟ ᱨᱮ ᱫᱚᱨᱵᱟᱨ ᱦᱩᱭᱩᱜᱼᱟ, ᱵᱤᱪᱟᱹᱨ ᱦᱩᱭᱩᱜᱼᱟ ᱡᱮ ᱟᱵᱚᱨᱤᱱ ᱟᱹᱫᱤᱵᱟᱹᱥᱤ ᱡᱟᱦᱟᱸᱭ MLA, MP, ᱢᱚᱱᱛᱨᱤ, ᱥᱚᱱᱛᱨᱤ ᱠᱚ ᱵᱮᱱᱟᱜ ᱠᱟᱱᱟ, ᱱᱩᱠᱩ ᱪᱮᱫ ᱠᱚ ᱠᱟᱹᱢᱤ ᱟᱵᱚᱱ ᱠᱟᱱᱟ, ᱪᱮᱫ ᱟᱵᱚ ᱢᱟᱨᱜᱫᱚᱨᱥᱚᱱ ᱠᱚ ᱮᱢᱟ ᱵᱚᱱ ᱠᱟᱱᱟ, ᱥᱮ ᱫᱤᱠ ᱵᱷᱨᱚᱢᱤᱛ ᱮᱫ ᱵᱚᱱᱟ ᱠᱚ, ᱥᱮ ᱟᱵᱚ ᱠᱚ ᱢᱤᱥᱜᱟᱭᱤᱰ ᱮᱫ ᱵᱚᱱᱟ, ᱥᱮ ᱚᱠᱟ ᱰᱟᱦᱟᱨ ᱛᱮᱠᱚ ᱨᱟᱣᱞᱟᱣ ᱮᱫ ᱵᱚᱱᱟ᱾ ᱱᱩᱠᱩ ᱫᱚ ᱡᱟᱹᱛᱤ ᱠᱟᱛᱷᱟ ᱠᱚ ᱢᱮᱱᱮᱜᱼᱟ ᱥᱮ ᱯᱟᱨᱴᱤ ᱠᱟᱛᱷᱟ ᱠᱚ ᱢᱮᱱᱮᱜᱼᱟ, ᱥᱮ ᱱᱩᱠᱩ ᱫᱚᱠᱚ ᱦᱩᱭᱩᱜ ᱠᱟᱱᱟ ᱟᱹᱥᱩᱞ ᱪᱮᱬᱮ, ᱱᱩᱠᱩ ᱫᱚ ᱢᱤᱨᱩ ᱠᱷᱟᱧᱪᱟ ᱨᱮᱠᱚ ᱵᱚᱱᱫᱚ ᱟᱠᱟᱱ ᱟᱹᱥᱩᱞ ᱢᱤᱨᱩ ᱪᱮᱬᱮ, ᱥᱮ ᱱᱩᱠᱩ ᱫᱚ ᱠᱟᱬᱟ ᱯᱚᱛᱟᱢ ᱠᱟᱱᱟ ᱠᱚ᱾ ᱱᱩᱠᱩ ᱫᱚ ᱱᱚᱣᱟ ᱵᱤᱪᱟᱹᱨ ᱫᱚ ᱦᱩᱭᱩᱜᱼᱟ᱾ ᱟᱞᱮ ᱫᱚᱨᱵᱟᱨ ᱯᱟᱦᱴᱟ ᱠᱷᱚᱱ ᱱᱚᱣᱟ ᱵᱤᱪᱟᱹᱨ ᱞᱮ ᱫᱚᱦᱚᱭᱟ ᱵᱷᱟᱨᱚᱛ ᱡᱟᱠᱟᱛ ᱱᱩᱭᱟᱜ ᱟᱜᱟᱢᱤ 21 ᱡᱩᱞᱟᱭ ᱨᱮ ᱡᱟᱦᱟᱸ ᱵᱷᱳᱴ ᱨᱮᱭᱟᱜ ᱱᱚᱣᱟ ᱵᱟᱪᱷᱱᱟᱣ ᱦᱩᱭ ᱟᱠᱟᱱ, ᱱᱚᱣᱟ ᱨᱮᱭᱟᱜ ᱞᱮᱠᱷᱟ ᱦᱩᱭᱩᱜᱼᱟ᱾ ᱟᱨ ᱱᱚᱣᱟ ᱨᱮᱭᱟᱜ ᱨᱮᱡᱟᱞᱴ ᱯᱚᱨᱮᱛᱮ ᱱᱚᱣᱟ ᱨᱮᱭᱟᱜ ᱥᱚᱢᱤᱠᱥᱟ, ᱱᱚᱣᱟ ᱨᱮᱭᱟᱜ ᱮᱱᱟᱞᱟᱭᱥᱤᱥ ᱞᱟᱹᱜᱤᱫ ᱟᱞᱮ ᱫᱚᱨᱵᱟᱨ ᱯᱟᱦᱴᱟ ᱠᱷᱚᱡᱟᱜ ᱵᱷᱟᱨᱚᱛ ᱡᱟᱠᱟᱛ ᱟᱹᱫᱤᱵᱟᱹᱥᱤ ᱠᱚᱣᱟᱜ ᱫᱩᱯᱲᱩᱵ ᱞᱮ ᱫᱚᱦᱚ ᱠᱟᱛᱮ ᱞᱮ ᱵᱤᱪᱟᱹᱨ ᱟᱪᱟᱨ ᱞᱮ ᱵᱷᱟᱹᱵᱤᱛ ᱟᱠᱟᱜᱼᱟ᱾ ᱴᱷᱤᱠ ᱜᱮᱭᱟ, ᱡᱮ ᱢᱮᱱ ᱜᱟᱱᱚᱜᱼᱟ, ᱛᱤᱦᱤᱧ ᱡᱟᱦᱟᱸ ᱞᱮᱠᱟ ᱨᱟᱥᱴᱨᱚᱯᱚᱛᱤ ᱦᱩᱫᱟᱹ ᱨᱮ ᱡᱟᱦᱟᱸ ᱞᱮᱠᱟ ᱱᱤᱛᱚᱜ ᱡᱤᱛᱠᱟᱹᱨᱚᱜ ᱞᱟᱹᱜᱤᱫ ᱛᱮ ᱡᱟᱦᱟᱸ ᱞᱮᱠᱟ ᱥᱟᱯᱲᱟᱣ ᱨᱮ ᱢᱮᱱᱟᱭ ᱠᱟᱫᱮᱭᱟ ᱫᱨᱚᱯᱚᱫᱤ ᱢᱩᱨᱢᱩ ᱢᱮᱰᱟᱢ, ᱱᱚᱣᱟ ᱤᱫᱤ ᱠᱟᱛᱮ ᱡᱟᱦᱟᱸ ᱛᱤᱱᱟᱹᱜ ᱜᱮ ᱢᱮᱱ ᱜᱟᱱᱚᱜᱼᱟ, ᱫᱤᱥᱚᱢ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱟᱹᱰᱤ ᱜᱚᱨᱚᱵᱽ ᱠᱚ ᱵᱩᱡᱷᱟᱹᱣ ᱮᱫᱟ ᱟᱨ ᱟᱠᱚ ᱯᱩᱨᱟᱹ ᱥᱟᱯᱳᱨᱴ ᱠᱚ ᱮᱢᱟᱭ ᱠᱟᱱᱟ᱾ ᱱᱚᱣᱟ ᱠᱚ ᱤᱫᱤ ᱠᱟᱛᱮ ᱦᱚᱸ ᱟᱨᱚ ᱥᱟᱶᱛᱮ ᱟᱨᱚ ᱪᱟᱨᱪᱟ ᱦᱩᱭᱩᱜᱼᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱟᱦᱟᱸ ᱫᱚ ᱛᱤᱦᱤᱧ ᱨᱟᱥᱴᱨᱚᱯᱚᱛᱤ ᱵᱟᱪᱷᱱᱟᱣ ᱨᱮ ᱡᱟᱦᱟᱸ ᱞᱮᱠᱟ ᱱᱤᱛᱚᱜ ᱫᱟᱨᱟᱭ ᱠᱟᱱ ᱡᱟᱦᱟᱸ 21 ᱡᱩᱞᱟᱭ ᱦᱤᱞᱳᱜ ᱚᱨᱡᱚ ᱩᱰᱩᱠᱚᱜᱼᱟ, ᱱᱚᱣᱟ ᱚᱨᱡᱚ ᱨᱮ ᱚᱠᱚᱭ ᱠᱚ ᱡᱤᱛᱠᱟᱹᱨᱚᱜᱼᱟ ᱟᱨ ᱱᱤᱛᱚᱜ ᱦᱚᱲ ᱠᱚᱣᱟᱜ ᱢᱚᱱᱮ ᱨᱮ ᱪᱮᱫ ᱟᱥ ᱢᱮᱱᱟᱜ ᱟᱠᱟᱫᱟ, ᱱᱚᱣᱟ ᱠᱚ ᱵᱟᱵᱚᱫ ᱛᱮ ᱥᱟᱢᱮᱞᱟᱭ ᱥᱮᱫ ᱵᱚᱱ ᱜᱟᱞᱢᱟᱨᱟᱜ ᱠᱟᱱᱟ᱾ ᱤᱧ ᱥᱟᱶᱛᱮ ᱱᱤᱛᱚᱜ ᱢᱮᱱᱟᱭ ᱠᱟᱫᱮᱭᱟ ᱜᱷᱟᱴᱥᱤᱞᱟ ᱨᱤᱱᱤᱡ ᱢᱟᱨᱮ MLA ᱥᱩᱨᱭᱚ ᱥᱤᱝ ᱵᱮᱥᱨᱟ ᱜᱚᱢᱠᱮ᱾ ᱜᱚᱢᱠᱮ, ᱫᱚᱦᱲᱟ ᱛᱮ ᱥᱟᱹᱜᱩᱱ ᱫᱟᱨᱟᱢ᱾ ᱢᱮᱱ ᱜᱟᱱᱚᱜᱼᱟ ᱜᱚᱢᱠᱮ, ᱱᱤᱛᱚᱜ ᱡᱟᱦᱟᱸ ᱞᱮᱠᱟ ᱫᱤᱥᱚᱢ ᱨᱮ 99% ᱟᱹᱫᱤᱵᱟᱹᱥᱤ ᱢᱮᱱᱟᱜ ᱟᱠᱟᱫ ᱠᱚᱣᱟ, ᱡᱟᱦᱟᱸ ᱫᱚ ᱟᱠᱚ ᱯᱟᱦᱴᱟ ᱠᱷᱚᱱᱟᱜ ᱜᱚᱲᱚᱜ ᱠᱟᱱᱟ ᱠᱚ, ᱥᱟᱶᱛᱮ 1% ᱡᱟᱦᱟᱸᱭ ᱦᱚᱲ ᱢᱮᱱᱟᱜ ᱟᱠᱟᱫ ᱠᱚᱣᱟ, ᱩᱱᱠᱩ ᱫᱚ ᱵᱟᱝ ᱠᱚ ᱜᱚᱲᱚᱜ ᱠᱟᱱᱟ᱾ ᱥᱟᱶ ᱥᱟᱶᱛᱮ ᱠᱤᱪᱷᱤ ᱜᱟᱱ ᱟᱹᱫᱤᱵᱟᱹᱥᱤ ᱧᱮᱞ ᱧᱟᱢ ᱟᱠᱟᱱᱟ ᱠᱚ ᱡᱮ ᱵᱚᱸᱜᱟ ᱵᱩᱨᱩ ᱟᱠᱟᱫ ᱠᱚ, ᱵᱚᱸᱜᱟ ᱵᱩᱨᱩ ᱠᱟᱛᱮ ᱱᱚᱣᱟ ᱠᱚ ᱱᱮᱦᱚᱨ ᱠᱟᱱᱟ ᱡᱮ ᱫᱟᱨᱟᱭ ᱠᱟᱱ ᱫᱤᱱ ᱨᱮ ᱡᱟᱦᱟᱸ ᱚᱨᱡᱚ ᱩᱰᱩᱠᱚᱜ ᱞᱟᱹᱜᱤᱫ 21 ᱡᱩᱞᱟᱭ ᱦᱤᱞᱳᱜ, ᱱᱚᱣᱟ ᱨᱮ ᱡᱟᱛᱮ ᱫᱨᱚᱯᱚᱫᱤ ᱢᱩᱨᱢᱩ ᱡᱤᱛᱠᱟᱹᱨᱚᱜ ᱢᱟᱭ᱾ ᱱᱚᱣᱟ ᱨᱮ ᱢᱮᱱ ᱜᱟᱱᱚᱜᱼᱟ ᱜᱚᱢᱠᱮ, ᱱᱚᱣᱟ ᱨᱮ ᱧᱮᱞ ᱜᱟᱱᱚᱜ ᱠᱟᱱᱟ ᱡᱮ ᱱᱤᱛᱚᱜ ᱥᱚᱵ ᱠᱷᱚᱱ ᱢᱟᱨᱟᱝ ᱟᱜ ᱪᱮᱫ ᱠᱟᱱᱟ, ᱡᱟᱹᱛᱤ ᱥᱮ ᱯᱟᱨᱴᱤ ᱜᱚᱢᱠᱮ? ᱦᱮᱸ, 99% ᱟᱨ ᱵᱷᱟᱨᱚᱛ ᱨᱤᱱ ᱟᱹᱫᱤᱵᱟᱹᱥᱤ ᱛᱮᱦᱮᱧ ᱫᱨᱚᱯᱚᱫᱤ ᱢᱩᱨᱢᱩ ᱨᱟᱥᱴᱨᱚᱯᱚᱛᱤ ᱱᱚᱣᱟ ᱦᱩᱫᱟᱹ ᱨᱮ ᱡᱤᱛᱠᱟᱹᱨᱚᱜ ᱞᱟᱹᱜᱤᱫ ᱠᱚ ᱱᱮᱦᱚᱨ ᱟᱠᱟᱫᱼᱟ, ᱵᱤᱱᱛᱤ ᱟᱠᱟᱫᱼᱟ ᱠᱚ, ᱵᱚᱸᱜᱟ ᱵᱩᱨᱩ ᱟᱠᱟᱫᱼᱟ ᱠᱚ᱾ ᱟᱵᱚ ᱠᱷᱮᱨᱣᱟᱞ ᱵᱚᱝᱥᱚ ᱟᱹᱫᱤᱵᱟᱹᱥᱤ ᱠᱚᱜᱮ ᱯᱨᱚᱠᱨᱤᱛᱤᱵᱟᱫᱤ ᱠᱟᱱᱟ ᱵᱚ᱾ ᱟᱵᱚ ᱱᱮᱦᱚᱨᱟᱵᱚ, ᱵᱤᱱᱛᱤᱭᱟᱵᱚ, ᱵᱟᱠᱷᱮᱬᱟᱵᱚ, ᱵᱚᱸᱜᱟᱭᱟᱵᱚ, ᱵᱩᱨᱩᱭᱟᱵᱚ, ᱡᱟᱦᱮᱨ ᱜᱟᱲ ᱨᱮ ᱟᱹᱛᱩ ᱜᱚᱨᱟᱢ ᱵᱚᱸᱜᱟ ᱢᱮᱱᱟᱜ ᱠᱚᱣᱟ, ᱵᱷᱤᱛᱟᱹᱨ ᱨᱮ ᱚᱲᱟᱜ ᱫᱩᱣᱟᱹᱨ ᱨᱮᱱ ᱦᱚᱸ ᱟᱵᱚ ᱦᱟᱲᱟᱢ ᱦᱟᱯᱲᱟᱢ ᱵᱚᱸᱜᱟ ᱢᱮᱱᱟᱜ ᱟᱠᱟᱫ ᱠᱚᱣᱟ᱾ ᱛᱚᱵᱮ ᱜᱚᱴᱟ ᱜᱮ ᱱᱮᱦᱚᱨ ᱵᱮᱵᱷᱟᱨ ᱟᱠᱟᱫᱼᱟ ᱵᱚ, ᱟᱨ ᱱᱚᱣᱟ ᱡᱤᱛᱠᱟᱹᱨᱚᱜ ᱜᱮᱭᱟᱭ᱾ ᱛᱚᱵᱮ ᱠᱟᱛᱷᱟ ᱦᱩᱭᱩᱜ ᱠᱟᱱᱟ ᱡᱮ ᱠᱟᱹᱴᱤᱡ ᱚᱱᱮᱧ ᱢᱮᱱ ᱠᱮᱫ, ᱦᱩᱲᱩ ᱨᱮ ᱯᱮᱴᱮᱡ ᱛᱟᱦᱮᱱ ᱜᱮᱭᱟ, ᱟᱨ ᱚᱱᱟ ᱦᱩᱲᱩ ᱜᱟᱹᱪᱷᱤ ᱨᱮ ᱡᱷᱟᱲᱟ ᱛᱟᱦᱮᱱ ᱜᱮᱭᱟ, ᱟᱨ ᱦᱤᱨᱚᱢ ᱥᱤᱠᱤᱲ ᱛᱟᱦᱮᱱ ᱜᱮᱭᱟ᱾ ᱟᱨ ᱨᱟᱡᱽᱱᱤᱛᱤ ᱨᱮᱫᱚ, ᱨᱟᱡᱽᱟᱹᱨᱤ ᱨᱮᱫᱚ ᱮᱯᱮᱨᱦᱮᱸᱰᱮ ᱢᱮᱱᱟᱜ ᱜᱮᱭᱟ᱾ ᱢᱮᱱᱠᱷᱟᱱ ᱱᱤᱛᱚᱝ ᱩᱱᱠᱩ ᱠᱚᱦᱚᱸ ᱧᱮᱞ ᱪᱤᱱᱦᱟᱹᱣ ᱫᱚᱨᱠᱟᱨ ᱠᱟᱱ ᱜᱮᱭᱟ᱾ ᱛᱮᱦᱮᱧ ᱟᱹᱰᱤ ᱦᱚᱲᱟᱜ ᱠᱩᱠᱞᱤ ᱢᱮᱱᱟᱜᱼᱟ, ᱡᱮᱢᱚᱱ ᱱᱩᱭ ᱠᱚ ᱟᱞᱳᱪᱚᱱᱟ ᱠᱮᱫᱮᱭᱟ ᱡᱮ ᱵᱟᱝᱢᱟ ᱱᱩᱭ ᱵᱮᱱᱟᱣ ᱞᱮᱱᱠᱷᱟᱱ ᱨᱚᱵᱚᱨ ᱥᱴᱟᱢᱯ ᱮ ᱵᱮᱱᱟᱜᱼᱟ᱾ ᱫᱚᱥᱟᱨ ᱠᱟᱛᱷᱟ ᱠᱟᱱᱟ, ᱱᱚᱣᱟ ᱠᱟᱛᱷᱟᱭ ᱢᱮᱱ ᱟᱠᱟᱫᱟ ᱡᱚᱥᱣᱚᱱᱛ ᱥᱤᱱᱦᱟ ᱱᱤᱡᱮ ᱜᱮ, ᱡᱟᱦᱟᱸᱭ ᱤᱭᱩᱯᱤ ᱨᱮᱱ ᱠᱮᱱᱰᱤᱰᱮᱴ ᱠᱟᱱᱟᱭ, ᱩᱱᱤ ᱟᱡ ᱩᱪᱷᱟᱹᱱ ᱟᱠᱟᱫ, ᱵᱟᱨ ᱵᱟᱨᱮ ᱢᱮᱱ ᱟᱠᱟᱫᱟᱭ, ᱦᱮᱸ, ᱫᱤᱥᱚᱢ ᱛᱟᱞᱟᱨᱮ ᱡᱮ ᱢᱤᱫᱴᱟᱝ ᱨᱚᱵᱚᱨ ᱥᱴᱟᱢᱯ, ᱢᱮᱱᱠᱷᱟᱱ ᱢᱤᱫᱴᱟᱝ ᱨᱟᱥᱴᱨᱚᱯᱚᱛᱤ ᱯᱚᱫ ᱫᱚ ᱚᱱᱟ ᱨᱚᱵᱚᱨ ᱥᱴᱟᱢᱯ ᱯᱚᱨᱤᱵᱷᱟᱥᱤᱛ ᱮᱢ, ᱚᱱᱟ ᱨᱟᱥᱴᱨᱚᱯᱚᱛᱤ ᱯᱚᱫ ᱢᱤᱫᱴᱟᱝ ᱨᱚᱵᱚᱨ ᱥᱴᱟᱢᱯᱚᱜᱼᱟ, ᱱᱚᱣᱟ ᱫᱚ ᱪᱮᱫ ᱞᱮᱠᱟ ᱨᱮ ᱦᱩᱭ ᱫᱟᱲᱮᱭᱟᱜᱼᱟ? ᱟᱹᱫᱤᱵᱟᱹᱥᱤ ᱜᱮ ᱨᱟᱥᱴᱨᱚᱯᱚᱛᱤ ᱞᱮᱱᱠᱷᱟᱱ ᱜᱮ ᱨᱚᱵᱚᱨ ᱥᱴᱟᱢᱯ ᱮ ᱵᱮᱱᱟᱜᱼᱟ᱾ ᱫᱚᱥᱟᱨ ᱠᱟᱛᱷᱟ ᱠᱟᱱᱟ, ᱵᱤᱦᱟᱨ ᱨᱤᱱ ᱟᱨᱡᱮᱰᱤ ᱱᱮᱛᱟ ᱛᱮᱡᱚᱥᱣᱤ ᱡᱟᱫᱚᱵ ᱮ ᱞᱟᱹᱭ ᱠᱮᱫᱟ ᱡᱮ ᱵᱟᱝᱟ, ᱟᱞᱮ ᱫᱚ ᱢᱩᱨᱛᱤ ᱫᱚ ᱵᱟᱞᱮ ᱠᱷᱚᱡᱚᱜ ᱠᱟᱱᱟ᱾ ᱟᱨᱮ, ᱟᱢ ᱫᱚ ᱢᱩᱨᱛᱤ ᱯᱩᱡᱟᱹ ᱦᱚᱲ ᱠᱟᱱᱟᱢ᱾ ᱛᱮᱦᱮᱧ ᱩᱱᱠᱩ ᱫᱚ ᱢᱩᱨᱛᱤ ᱯᱩᱡᱟᱹ ᱦᱚᱲ ᱠᱟᱱᱟ ᱠᱚ᱾ ᱢᱩᱨᱛᱤ ᱯᱩᱡᱟᱹ ᱦᱚᱲ ᱠᱚ ᱞᱟᱹᱭᱟ ᱟᱹᱫᱤᱵᱟᱹᱥᱤ ᱢᱩᱨᱛᱤ ᱱᱟᱹᱭ ᱵᱟᱱᱱᱟ ᱦᱟᱭ᱾ ᱟᱞᱮ ᱢᱟ ᱟᱹᱫᱤᱵᱟᱹᱥᱤ ᱢᱟ ᱢᱩᱨᱛᱤ ᱜᱮ ᱵᱟᱞᱮ ᱵᱚᱸᱜᱟ ᱠᱚᱣᱟ᱾ ᱟᱨ ᱢᱩᱨᱛᱤ ᱨᱮᱭᱟᱜ ᱢᱟᱱᱚᱛ ᱫᱚ ᱵᱟᱹᱱᱩᱜᱼᱟ ᱟᱹᱫᱤᱵᱟᱹᱥᱤ ᱨᱮᱫᱚ᱾ ᱢᱮᱱᱠᱷᱟᱱ ᱩᱱᱤ ᱟᱹᱫᱤᱵᱟᱹᱥᱤ ᱡᱩᱫᱤ ᱨᱟᱥᱴᱨᱚᱯᱚᱛᱤ ᱵᱮᱱᱟᱜᱼᱟᱭ, ᱛᱟᱦᱞᱮ ᱢᱩᱨᱛᱤ ᱥᱟᱵᱤᱛ ᱦᱳᱜᱟ᱾ ᱛᱟᱦᱞᱮ ᱟᱯᱮ ᱢᱟ ᱛᱟᱦᱞᱮ ᱢᱩᱨᱛᱤ ᱯᱩᱡᱟᱹᱨᱤ ᱠᱟᱱᱟ ᱯᱮ᱾ ᱢᱟ ᱨᱟᱥᱴᱨᱚᱯᱚᱛᱤ ᱵᱮᱱᱟᱜ ᱠᱟᱱᱟ, ᱱᱤᱛᱚᱜ ᱢᱩᱨᱛᱤ ᱯᱩᱡᱟᱹᱭ ᱯᱮ, ᱢᱩᱨᱛᱤ ᱢᱟᱱᱟᱣ ᱠᱟᱛᱮ᱾ ᱱᱚᱜᱼᱚᱭ ᱡᱮ ᱢᱤᱫᱴᱟᱝ ᱟᱞᱳᱪᱚᱱᱟ, ᱥᱚᱢᱟᱞᱳᱪᱚᱱᱟ, ᱠᱨᱤᱴᱤᱥᱟᱭᱤᱡ, ᱱᱚᱣᱟ ᱫᱚ ᱩᱭᱦᱟᱹᱨ ᱵᱷᱟᱹᱵᱤᱛ ᱠᱟᱛᱮ ᱚᱱᱟ ᱫᱚ ᱠᱚᱨᱟᱣ ᱫᱚᱨᱠᱟᱨ ᱛᱟᱦᱮᱸ ᱠᱟᱱᱟ᱾ ᱱᱩᱠᱩ ᱫᱚ ᱥᱤᱠᱤᱲ ᱟᱠᱚ ᱠᱟᱱᱟ, ᱵᱟᱝ ᱥᱟᱦᱟᱣ ᱟᱠᱚ ᱠᱟᱱᱟ᱾ ᱟᱨᱮ, ᱟᱞᱮ ᱛᱮᱦᱮᱧ ᱵᱷᱟᱨᱚᱛ ᱨᱤᱱ ᱯᱨᱚᱛᱷᱚᱢ ᱨᱟᱥᱴᱨᱚᱯᱚᱛᱤ ᱵᱤᱦᱟᱨ ᱨᱮᱱᱮ ᱵᱮᱱᱟᱣ ᱮᱱᱟ, ᱰᱟᱠᱛᱟᱨ ᱨᱟᱡᱮᱱᱫᱨᱚ ᱯᱨᱚᱥᱟᱫ ᱮ ᱵᱮᱱᱟᱣ ᱮᱱᱟ᱾ ᱚᱠᱚᱭ ᱦᱚᱸ ᱡᱟᱹᱛᱤᱜᱚᱛᱚ ᱢᱟ ᱵᱟᱠᱚ ᱟᱞᱳᱪᱚᱱᱟ ᱞᱮᱫᱮᱭᱟ, ᱫᱟᱲᱮᱭᱟᱜᱼᱟᱭ ᱥᱮ ᱵᱟᱭ ᱫᱟᱲᱮᱭᱟᱜᱼᱟ᱾ ᱢᱮᱱᱠᱷᱟᱱ ᱯᱨᱚᱛᱷᱚᱢ ᱨᱟᱥᱴᱨᱚᱯᱚᱛᱤ ᱰᱟᱠᱛᱟᱨ ᱨᱟᱡᱮᱱᱫᱨᱚ ᱯᱨᱚᱥᱟᱫ ᱵᱤᱦᱟᱨ ᱠᱷᱚᱱᱮ ᱵᱮᱱᱟᱣ ᱮᱱᱟ᱾ ᱤᱱᱟᱹ ᱛᱟᱭᱚᱢ ᱟᱨᱚ ᱠᱚ ᱵᱮᱱᱟᱣ ᱮᱱᱟ, ᱰᱟᱠᱛᱟᱨ ᱥᱚᱨᱵᱚᱯᱚᱞᱞᱤ ᱨᱟᱫᱷᱟᱠᱨᱤᱥᱱᱚᱱ ᱵᱮᱱᱟᱣ ᱮᱱᱟᱭ ᱥᱟᱣᱩᱛᱷ ᱠᱷᱚᱱᱟᱜ, ᱵᱮᱱᱟᱣ ᱮᱱᱟᱭ ᱩᱱᱤ᱾ ᱰᱟᱠᱛᱟᱨ ᱮᱯᱤᱡᱮ ᱟᱵᱫᱩᱞ ᱠᱟᱞᱟᱢ ᱵᱮᱱᱟᱣ ᱮᱱᱟᱭ, ᱩᱱᱤ ᱵᱮᱱᱟᱣ ᱮᱱᱟᱭ᱾ ᱰᱟᱠᱛᱟᱨ ᱥᱚᱝᱠᱚᱨ ᱫᱚᱭᱟᱞ ᱥᱚᱨᱢᱟ, ᱩᱱᱤ ᱠᱚ ᱵᱮᱱᱟᱣ ᱠᱮᱫᱮᱭᱟ᱾ ᱱᱩᱭ ᱯᱟᱧᱡᱟᱵᱤ ᱠᱷᱚᱱᱟᱜ, ᱯᱟᱧᱡᱟᱵ ᱠᱷᱚᱱ ᱯᱟᱧᱡᱟᱵᱤ ᱜᱮᱭᱟᱱᱤ ᱡᱮᱞ ᱥᱤᱝ ᱮ ᱵᱮᱱᱟᱣ ᱮᱱᱟ, ᱠᱳᱱᱳ ᱟᱞᱳᱪᱚᱱᱟ ᱵᱟᱹᱱᱩᱜ ᱟᱹᱱᱤᱡ᱾ ᱛᱮᱦᱮᱧ ᱵᱟᱝᱜᱟᱞ ᱠᱷᱚᱱᱟᱜ ᱯᱨᱚᱬᱚᱵ ᱢᱩᱠᱷᱟᱨᱡᱤ ᱨᱟᱥᱴᱨᱚᱯᱚᱛᱤ ᱵᱮᱱᱟᱣ ᱮᱱᱟᱭ, ᱠᱳᱱᱳ ᱟᱯᱚᱛᱛᱤ ᱵᱟᱹᱱᱩᱜᱼᱟ᱾ ᱩᱱᱤ ᱨᱟᱢᱱᱟᱛᱷ ᱠᱳᱵᱤᱱᱫ ᱵᱮᱱᱟᱣ ᱮᱱᱟᱭ, ᱱᱩᱭ ᱫᱚᱞᱤᱛ ᱠᱷᱚᱡᱟᱜ, ᱠᱳᱱᱳ ᱟᱯᱚᱛᱛᱤ ᱵᱟᱹᱱᱩᱜᱼᱟ᱾ ᱫᱚᱞᱤᱛ ᱮ ᱵᱮᱱᱟᱣ ᱮᱱᱟ, ᱩᱱᱤ ᱫᱚᱞᱤᱛ ᱮ ᱵᱮᱱᱟᱣ ᱮᱱᱟ, ᱱᱚᱣᱟ ᱠᱷᱚᱱ ᱞᱟᱦᱟᱛᱮ ᱩᱱᱤ ᱫᱚ ᱨᱚᱵᱚᱨ ᱥᱴᱟᱢᱯ ᱫᱚ ᱵᱟᱝᱜᱮ᱾ ᱛᱮᱦᱮᱧ ᱟᱹᱫᱤᱵᱟᱹᱥᱤ ᱵᱮᱱᱟᱜ ᱠᱟᱱᱟᱭ, ᱱᱩᱭ ᱫᱚ ᱢᱩᱨᱛᱤ ᱥᱟᱵᱤᱛᱚᱜᱼᱟᱭ, ᱨᱚᱵᱚᱨ ᱥᱴᱟᱢᱯ ᱮ ᱵᱮᱱᱟᱜᱼᱟ᱾ ᱟᱨᱚ ᱰᱟᱠᱛᱟᱨ ᱚᱡᱚᱭ ᱠᱩᱢᱟᱨ ᱮ ᱞᱟᱹᱭ ᱠᱮᱫᱟ, ᱠᱚᱝᱜᱨᱮᱥ ᱨᱤᱱ ᱯᱨᱚᱵᱚᱠᱛᱟ, ᱡᱮ ᱵᱟᱝᱟ ᱱᱩᱭ ᱫᱚ ᱢᱚᱦᱨᱟ ᱠᱚ ᱵᱮᱱᱟᱣ ᱟᱠᱟᱫᱮᱭᱟ, ᱟᱨ ᱱᱩᱭ ᱦᱚᱛᱮ ᱛᱮᱫᱚ ᱟᱹᱫᱤᱵᱟᱹᱥᱤ ᱠᱚᱣᱟᱜ ᱪᱮᱫ ᱦᱚᱸ ᱵᱷᱟᱹᱞᱟᱹᱭ ᱵᱟᱝ ᱦᱩᱭᱩᱜ ᱞᱟᱹᱜᱤᱫ᱾ ᱛᱚ ᱟᱹᱰᱤ ᱟᱭᱢᱟ ᱠᱚ ᱞᱟᱹᱭ ᱠᱮᱫᱟ ᱠᱚ᱾ ᱟᱨᱚ ᱱᱚᱰᱮ ᱴᱤᱮᱢᱥᱤ ᱨᱮᱱ ᱱᱩᱠᱩ ᱵᱤᱨ ᱵᱟᱦᱟ ᱛᱮᱠᱚ ᱠᱚ ᱞᱟᱹᱭ ᱠᱮᱫᱟ ᱠᱚ ᱡᱮ ᱠᱟᱬᱟ ᱯᱚᱛᱟᱢ ᱟᱠᱟᱫᱮᱭᱟ ᱠᱚ᱾ ᱟᱡᱟᱜ ᱫᱚ ᱵᱟᱭ ᱵᱷᱟᱹᱵᱤᱛ ᱞᱮᱫᱟ ᱚᱠᱟ ᱪᱤᱞᱤ ᱯᱚᱛᱟᱢ ᱠᱟᱱᱟᱭ, ᱢᱟᱞᱟ ᱯᱚᱛᱟᱢ᱾ ᱟᱡ ᱫᱚ ᱪᱤᱞᱤ ᱢᱟᱞᱟ ᱯᱚᱛᱟᱢ, ᱟᱨ ᱫᱨᱚᱯᱚᱫᱤ ᱢᱩᱨᱢᱩ ᱫᱚ ᱠᱟᱬᱟ ᱯᱚᱛᱟᱢ᱾ ᱯᱚᱛᱟᱢ ᱢᱟ ᱯᱚᱛᱟᱢ ᱜᱮ, ᱢᱤᱫᱴᱟᱝ ᱫᱚ ᱠᱟᱬᱟ ᱯᱚᱛᱟᱢ, ᱢᱤᱫᱴᱟᱝ ᱫᱚ ᱢᱟᱞᱟ ᱯᱚᱛᱟᱢ᱾ ᱟᱫᱚ ᱡᱟᱹᱛᱤ ᱢᱟ ᱢᱤᱫᱴᱟᱝ ᱜᱮᱛᱚ᱾ ᱥᱟᱱᱛᱟᱲ ᱵᱤᱨᱟᱹᱫᱨᱤ ᱟᱢ ᱦᱚᱸ ᱵᱤᱨ ᱵᱟᱦᱟ ᱛᱤᱨᱞᱟᱹ ᱦᱚᱯᱚᱱ, ᱟᱨ ᱫᱨᱚᱯᱚᱫᱤ ᱢᱩᱨᱢᱩ ᱦᱚᱸ ᱥᱟᱱᱛᱟᱲ ᱵᱤᱨᱟᱹᱫᱨᱤ ᱛᱤᱨᱞᱟᱹ ᱦᱚᱯᱚᱱ᱾ ᱟᱢ ᱦᱚᱸ ᱴᱤᱮᱢᱥᱤ ᱨᱤᱱ ᱢᱚᱱᱛᱨᱤ ᱠᱟᱱᱟᱢ, ᱟᱨ ᱱᱩᱭ ᱦᱚᱸ ᱵᱤᱡᱮᱯᱤ ᱠᱷᱚᱱ ᱩᱢᱤᱫᱵᱟᱨ ᱨᱟᱥᱴᱨᱚᱯᱚᱛᱤ ᱠᱟᱱᱟᱭ᱾ ᱛᱚ ᱱᱤᱛᱚᱜ ᱨᱟᱥᱴᱨᱚᱯᱚᱛᱤ ᱵᱮᱱᱟᱣ ᱞᱮᱱᱠᱷᱟᱱ ᱵᱤᱡᱮᱯᱤ ᱫᱚ ᱵᱟᱭ ᱧᱮᱞᱚᱜᱚᱜᱼᱟ᱾ ᱱᱩᱭ ᱫᱚ ᱥᱚᱝᱵᱤᱫᱷᱟᱱᱤᱠ ᱯᱚᱫ ᱨᱮ ᱞᱮᱠᱷᱟᱜᱼᱟᱭ᱾ ᱱᱚᱣᱟ ᱫᱚ ᱢᱟᱹᱱ ᱥᱚᱢᱢᱟᱱᱚᱜᱼᱟᱭ᱾ ᱱᱩᱭ ᱫᱚ ᱯᱟᱨᱴᱤ ᱞᱮᱵᱮᱞ ᱛᱮᱫᱚ ᱱᱤᱛ ᱵᱟᱠᱚ ᱧᱮᱞᱮᱭᱟ᱾ ᱱᱚᱣᱟ ᱫᱚ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱚᱱᱟ ᱦᱩᱫᱟᱹ ᱫᱩᱲᱩᱵ ᱮᱱᱟᱭ᱾ ᱚᱱᱟ ᱫᱚ ᱯᱟᱨᱴᱤ ᱫᱚ ᱵᱟᱠᱚ ᱧᱮᱞᱟ ᱱᱤᱛᱚᱝ ᱫᱚ᱾ ᱚᱱᱟ ᱫᱚᱠᱚ ᱧᱮᱞᱟ ᱨᱟᱥᱴᱨᱚᱯᱚᱛᱤ ᱯᱚᱫ, ᱨᱟᱥᱴᱨᱚᱯᱚᱛᱤᱭᱟᱜ ᱦᱩᱫᱟᱹ᱾ ᱚᱱᱟ ᱫᱚ ᱠᱚᱱᱥᱴᱤᱴᱤᱭᱩᱥᱚᱱᱟᱞ, ᱚᱱᱟ ᱫᱚ ᱪᱤᱭᱟᱹᱨ ᱠᱟᱱᱟ, ᱚᱱᱟ ᱫᱚ ᱡᱚᱛᱚ ᱦᱚᱲ ᱞᱟᱹᱜᱤᱫ ᱪᱟᱞᱟᱜ᱾ ᱠᱟᱹᱢᱤᱭᱟᱭ ᱵᱟᱭ ᱠᱟᱹᱢᱤᱭᱟ, ᱟᱢ ᱡᱩᱫᱤᱢ ᱡᱟᱹᱯᱤᱫ ᱛᱷᱤᱨ ᱠᱟᱜᱼᱟ, ᱟᱨ ᱛᱮᱦᱮᱧ ᱡᱩᱫᱤ ᱧᱩ ᱵᱩᱞ ᱠᱟᱛᱮᱢ ᱧᱩ ᱤᱭᱟᱹ ᱠᱚᱣᱟᱢ, ᱜᱷᱚᱞᱴᱟᱣ ᱠᱚᱣᱟᱢ ᱟᱹᱫᱤᱵᱟᱹᱥᱤ, ᱡᱮ ᱨᱟᱥᱴᱨᱚᱯᱚᱛᱤ ᱵᱚ ᱵᱮᱱᱟᱣ ᱟᱠᱟᱱᱟ, ᱟᱫᱚ ᱵᱤᱱ ᱠᱷᱟᱴᱟᱣ ᱛᱮ ᱠᱷᱟᱴᱩᱣᱟᱹ ᱛᱮᱢ ᱡᱚᱢ ᱟᱹᱥᱩᱞᱚᱜᱼᱟ? ᱦᱮᱸ, ᱟᱢ ᱠᱷᱟᱴᱟᱜ ᱜᱮ ᱦᱩᱭᱩᱜᱼᱟ, ᱠᱷᱟᱴᱩᱣᱟᱹ ᱜᱮ ᱦᱩᱭᱩᱜᱼᱟ, ᱱᱟᱞᱦᱟ ᱛᱩᱢᱟᱹᱞ ᱜᱮ ᱦᱩᱭᱩᱜᱼᱟ, ᱦᱮᱸ, ᱫᱷᱚᱱ ᱚᱨᱡᱚᱱ ᱦᱩᱭᱩᱜ ᱜᱮ ᱛᱟᱢᱟ, ᱚᱞᱚᱜ ᱯᱟᱲᱦᱟᱣ ᱦᱩᱭᱩᱜ ᱜᱮᱭᱟ, ᱠᱚᱢᱯᱤᱴᱤᱥᱚᱱ ᱨᱮ ᱦᱤᱡᱩᱜ ᱜᱮ ᱦᱩᱭᱩᱜᱼᱟ, ᱪᱟᱥᱵᱟᱥ ᱦᱩᱭᱩᱜ ᱜᱮᱭᱟ, ᱟᱵᱚᱣᱟᱜ ᱥᱚᱝᱵᱤᱫᱷᱟᱱ ᱟᱹᱭᱫᱟᱹᱨᱤ ᱢᱮᱱᱟᱜ ᱜᱮᱭᱟ, ᱚᱱᱟ ᱞᱟᱹᱜᱤᱫ ᱛᱟᱯᱟᱢ ᱛᱩᱯᱩᱫ ᱢᱮᱱᱟᱜ ᱜᱮᱭᱟ, ᱚᱱᱟ ᱞᱟᱹᱜᱤᱫ ᱫᱚ ᱥᱴᱮᱴ ᱞᱮᱵᱮᱞ ᱨᱮ ᱯᱨᱚᱫᱚᱨᱥᱚᱱ ᱦᱩᱭᱩᱜ ᱜᱮᱭᱟ, ᱚᱱᱟ ᱞᱟᱹᱜᱤᱫ ᱫᱚ ᱫᱤᱞᱞᱤ ᱪᱚᱞᱚ ᱠᱟᱨᱡᱚᱠᱨᱚᱢ ᱦᱩᱭᱩᱜ ᱜᱮᱭᱟ, ᱦᱮᱸ, ᱯᱚᱱᱚᱛ ᱥᱚᱨᱠᱟᱨ ᱢᱮᱱᱟᱭᱟ, ᱚᱸᱰᱮ ᱦᱚᱸ ᱠᱷᱚᱡᱽ ᱦᱩᱭᱩᱜ ᱜᱮᱭᱟ, ᱰᱮᱢᱚᱱᱥᱴᱨᱮᱥᱚᱱ ᱦᱩᱭᱩᱜ ᱜᱮᱭᱟ᱾ ᱦᱮᱸ, ᱦᱩᱞ ᱥᱮᱸᱜᱮᱞ ᱢᱟ ᱡᱩᱞ ᱟᱠᱟ ᱛᱟᱦᱮᱱ ᱜᱮᱭᱟ, ᱚᱱᱟ ᱢᱟ ᱛᱤᱥ ᱦᱚᱸ ᱵᱟᱝ ᱤᱬᱤᱡᱚᱜᱼᱟ᱾ ᱟᱨ ᱨᱟᱥᱴᱨᱚᱯᱚᱛᱤ ᱵᱮᱱᱟᱣ ᱠᱟᱛᱮ ᱡᱟᱹᱯᱤᱫ ᱛᱷᱤᱨ, ᱦᱟᱹᱯᱤᱫ ᱛᱷᱤᱨ ᱵᱚ ᱛᱟᱦᱮᱱᱟ, ᱚᱱᱟ ᱦᱚᱸ ᱟᱵᱚᱣᱟᱜ ᱢᱩᱨᱩᱠ ᱫᱚᱥᱟ ᱦᱩᱭᱩᱜᱼᱟ᱾ ᱩᱱᱤ ᱨᱟᱥᱴᱨᱚᱯᱚᱛᱤ ᱥᱚᱯᱚᱛ ᱜᱨᱚᱦᱚᱱᱟᱭ, ᱨᱮᱡᱟᱞᱴ ᱦᱩᱭᱩᱜᱼᱟ 21 ᱡᱩᱞᱟᱭ, ᱟᱨ 25 ᱡᱩᱞᱟᱭ ᱨᱮ ᱥᱚᱯᱚᱛ ᱜᱨᱚᱦᱚᱱᱟᱭ᱾ ᱤᱱᱟᱹ ᱛᱟᱭᱚᱢ ᱨᱟᱥᱴᱨᱚᱯᱚᱛᱤ ᱵᱷᱚᱵᱚᱱ ᱨᱮ ᱟᱡ ᱥᱟᱶ ᱧᱟᱯᱟᱢ ᱞᱟᱹᱜᱤᱫ ᱥᱟᱨᱦᱟᱣ, ᱩᱱᱤ ᱟᱹᱰᱤ ᱥᱟᱭ ᱥᱟᱭ ᱥᱟᱨᱦᱟᱣ ᱞᱟᱹᱜᱤᱫ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱪᱟᱞᱟᱜ ᱟᱠᱚ᱾ ᱥᱚᱢᱚᱭ ᱚᱠᱛᱚ ᱦᱟᱛᱟᱣ ᱠᱟᱛᱮ ᱫᱤᱞᱞᱤ ᱪᱚᱞᱚ ᱠᱟᱨᱡᱚᱠᱨᱚᱢ ᱟᱞᱮ ᱫᱚᱨᱵᱟᱨ ᱯᱟᱠᱚᱲ ᱞᱮ ᱱᱮᱦᱚᱨᱟ᱾ ᱜᱟᱶᱛᱟ ᱥᱟᱶᱛᱟ ᱫᱤᱞᱞᱤ ᱵᱚ ᱪᱟᱞᱟᱜᱼᱟ, ᱰᱷᱟᱠ ᱟᱛᱮ, ᱥᱟᱠᱣᱟ ᱛᱤᱨᱭᱳ ᱚᱨᱚᱝ ᱟᱛᱮ, ᱟᱨ ᱟᱵᱚᱣᱟᱜ ᱦᱚᱨᱚᱜ ᱵᱟᱸᱫᱮ ᱟᱛᱮ, ᱮᱱᱮᱡ ᱥᱮᱨᱮᱧ ᱟᱛᱮ, ᱮᱠᱫᱚᱢ ᱢᱟᱱᱮ ᱤᱱᱰᱤᱭᱟ ᱜᱮᱴ ᱠᱷᱚᱱ ᱨᱟᱥᱴᱨᱚᱯᱚᱛᱤ ᱵᱷᱚᱵᱚᱱ ᱫᱷᱟᱹᱵᱤᱡ ᱟᱹᱫᱤᱵᱟᱹᱥᱤᱭᱟᱜ ᱚᱱᱠᱟᱱ ᱡᱩᱞᱩᱥ ᱚᱰᱚᱠᱚᱜ ᱢᱟ, ᱡᱮᱢᱚᱱ 15 ᱟᱜᱚᱥᱴ ᱨᱮ ᱡᱷᱟᱸᱠᱤ ᱠᱚ ᱩᱫᱩᱜᱟ ᱟᱨ 26 ᱡᱟᱱᱩᱣᱟᱨᱤ ᱨᱮ ᱱᱚᱝᱠᱟᱱᱟᱜ ᱢᱟᱱᱮ ᱥᱚᱡᱽ ᱫᱷᱚᱡᱽ ᱠᱟᱛᱮ, ᱥᱟᱡᱟᱣ ᱥᱟᱯᱲᱟᱣ ᱠᱟᱛᱮ ᱵᱚ ᱚᱰᱚᱠᱚᱜᱼᱟ᱾ ᱵᱷᱩᱣᱟᱹᱝ ᱢᱟᱱᱮ ᱚᱨᱚᱝ ᱚᱨᱚᱝ ᱛᱮ, ᱵᱷᱩᱣᱟᱹᱝ ᱨᱩ ᱨᱩ ᱛᱮ, ᱠᱚᱞᱜᱟ ᱦᱚᱨᱚᱜ ᱠᱟᱛᱮ, ᱴᱟᱢᱟᱠ ᱛᱩᱢᱫᱟᱜ ᱮᱱᱮᱡ ᱥᱮᱨᱮᱧ ᱟᱛᱮ, ᱟᱵᱚᱣᱟᱜ ᱜᱷᱩᱲᱤ ᱜᱷᱚᱱᱴᱟ ᱟᱛᱮ ᱤᱱᱰᱤᱭᱟ ᱜᱮᱴ ᱠᱷᱚᱱᱟᱜ ᱨᱟᱥᱴᱨᱚᱯᱚᱛᱤ ᱵᱷᱚᱵᱚᱱ ᱫᱷᱟᱹᱵᱤᱡ ᱡᱩᱞᱩᱥ ᱪᱟᱞᱟᱜᱼᱟ᱾ ᱱᱚᱝᱠᱟᱱᱟᱜ ᱥᱟᱯᱲᱟᱣ ᱨᱮᱭᱟᱜ ᱞᱮ ᱨᱤᱠᱟᱹ ᱟᱠᱟᱫᱼᱟ᱾ ᱟᱞᱮ ᱫᱚ ᱱᱚᱝᱠᱟ ᱨᱟᱹᱥᱠᱟᱹ ᱞᱮ ᱟᱴᱠᱟᱨᱮᱜᱼᱟ ᱱᱤᱛ ᱠᱷᱚᱱᱟᱜ ᱜᱮ᱾ ᱮᱠᱟᱞ, ᱟᱹᱰᱤ ᱱᱟᱯᱟᱭ ᱠᱟᱛᱷᱟ ᱜᱚᱢᱠᱮ, ᱡᱟᱦᱟᱸ ᱞᱮᱠᱟ ᱞᱟᱹᱭ ᱠᱮᱜᱼᱟ ᱡᱮ ᱢᱮᱱ ᱜᱟᱱᱚᱜᱼᱟ ᱱᱤᱛᱚᱜ ᱡᱟᱦᱟᱸ ᱞᱮᱠᱟ ᱫᱤᱥᱚᱢ ᱨᱮᱱ ᱥᱟᱱᱟᱢ ᱦᱚᱲ ᱜᱮ ᱢᱮᱱ ᱜᱟᱱᱚᱜᱼᱟ ᱛᱮᱦᱮᱧ ᱯᱩᱨᱟᱹ ᱯᱚᱪᱷᱤᱢ, ᱩᱛᱛᱚᱨ, ᱫᱚᱠᱠᱷᱤᱱ ᱥᱟᱱᱟᱢ ᱨᱮᱜᱮ ᱫᱨᱚᱯᱚᱫᱤ ᱢᱩᱨᱢᱩᱣᱟᱜ ᱧᱩᱛᱩᱢ ᱢᱟᱲᱟᱝ ᱨᱮ ᱩᱪᱷᱟᱹᱱᱚᱜ ᱠᱟᱱᱟ᱾ ᱥᱟᱱᱟᱢ ᱨᱮᱜᱮ ᱱᱤᱛᱚᱜ ᱫᱨᱚᱯᱚᱫᱤ ᱢᱩᱨᱢᱩᱣᱟᱜ ᱧᱩᱛᱩᱢ ᱥᱟᱱᱟᱢ ᱨᱮᱜᱮ ᱟᱸᱡᱚᱢ ᱧᱟᱢᱚᱜ ᱠᱟᱱᱟ, ᱫᱨᱚᱯᱚᱫᱤ ᱢᱩᱨᱢᱩ, ᱫᱨᱚᱯᱚᱫᱤ ᱢᱩᱨᱢᱩ ᱥᱟᱱᱟᱢ ᱥᱮᱫ ᱟᱸᱡᱚᱢᱚᱜ ᱠᱟᱱᱟ᱾ ᱢᱮᱱ ᱜᱟᱱᱚᱜᱼᱟ ᱱᱤᱛᱚᱜ ᱡᱟᱦᱟᱸ ᱞᱮᱠᱟᱱᱟᱜ ᱥᱟᱯᱳᱨᱴ ᱧᱮᱞ ᱧᱟᱢᱚᱜ ᱠᱟᱱᱟ ᱥᱮ ᱡᱟᱦᱟᱸ ᱞᱮᱠᱟᱱᱟᱜ ᱦᱚᱲ ᱠᱚᱣᱟᱜ ᱢᱚᱱᱮ ᱨᱮ ᱡᱟᱦᱟᱸᱭ ᱵᱟᱠᱚ ᱵᱟᱲᱟᱭ ᱠᱟᱱ ᱛᱟᱦᱮᱱᱟ ᱡᱮ ᱢᱩᱨᱢᱩ ᱚᱠᱚᱭ ᱠᱟᱱᱟ ᱠᱚ, ᱱᱤᱛᱚᱜ ᱥᱟᱱᱟᱢ ᱫᱤᱥᱚᱢ ᱨᱮᱱ ᱥᱟᱱᱟᱢ ᱦᱚᱲ ᱠᱚ ᱵᱟᱲᱟᱭ ᱫᱟᱲᱮᱭᱟᱜ ᱠᱟᱱᱟ ᱡᱮ ᱟᱹᱫᱤᱵᱟᱹᱥᱤ ᱥᱟᱱᱛᱟᱲ ᱜᱟᱛᱟᱠ ᱨᱮᱱ ᱢᱤᱫᱴᱟᱝ ᱢᱩᱨᱢᱩ ᱡᱟᱹᱛᱤ ᱢᱮᱱᱟᱜ ᱟᱠᱟᱫᱟ᱾ ᱱᱤᱛᱚᱜ ᱜᱚᱴᱟ ᱫᱤᱥᱚᱢ ᱨᱮᱱ ᱦᱚᱲ ᱱᱚᱣᱟ ᱠᱚ ᱵᱩᱡᱷᱟᱹᱣ ᱧᱟᱢ ᱫᱟᱲᱮᱭᱟᱜ ᱠᱟᱱᱟ ᱛᱤᱦᱤᱧ ᱢᱩᱨᱢᱩ ᱢᱮᱱᱛᱮ ᱦᱚᱸ ᱥᱮ ᱥᱟᱱᱛᱟᱲ ᱢᱮᱱᱛᱮ ᱦᱚᱸ ᱥᱮ ᱟᱹᱫᱤᱵᱟᱹᱥᱤ ᱢᱮᱱᱛᱮ ᱦᱚᱸ ᱱᱚᱣᱟ ᱫᱤᱥᱚᱢ ᱨᱮ ᱦᱚᱲ ᱢᱮᱱᱟᱜ ᱟᱠᱟᱫ ᱠᱚᱣᱟ᱾ ᱱᱤᱛᱚᱜ ᱱᱚᱣᱟ ᱠᱚ ᱧᱮᱞ ᱠᱟᱛᱮ ᱢᱮᱱ ᱜᱟᱱᱚᱜ ᱠᱟᱱᱟ ᱜᱚᱢᱠᱮ, ᱱᱤᱛᱚᱜ ᱡᱟᱦᱟᱸ ᱞᱮᱠᱟ ᱱᱤᱛᱚᱜ ᱠᱟᱹᱢᱤ ᱦᱚᱨᱟ ᱥᱟᱱᱟᱢ ᱛᱚᱸᱜᱮ ᱨᱮᱜᱮ ᱢᱮᱱᱟᱜ ᱟᱠᱟᱫᱟ, ᱥᱟᱶᱛᱮ ᱱᱤᱛᱚᱜ ᱡᱟᱦᱟᱸ ᱛᱤᱱᱟᱹᱜ ᱜᱮ ᱫᱤᱥᱚᱢ ᱨᱮᱭᱟᱜ ᱯᱩᱱ ᱴᱷᱟᱶ ᱨᱮᱜᱮ ᱱᱤᱛᱚᱜ ᱧᱮᱞᱚᱜ ᱠᱟᱱᱟ ᱡᱮ ᱩᱱᱤᱭᱟᱜ ᱧᱩᱛᱩᱢ ᱨᱮᱭᱟᱜ ᱦᱮᱞᱠᱟᱨ ᱡᱟᱦᱟᱸ ᱢᱮᱱᱟᱜ ᱟᱠᱟᱫᱟ, ᱚᱱᱟ ᱢᱮᱱᱟᱜ ᱟᱠᱟᱫ ᱜᱮᱭᱟ᱾ ᱥᱟᱶᱛᱮ ᱯᱩᱭᱞᱩ ᱱᱤᱛᱚᱜ ᱢᱮᱱ ᱜᱟᱱᱚᱜᱼᱟ, ᱱᱤᱛᱚᱜ ᱡᱩᱫᱤ ᱨᱟᱥᱴᱨᱚᱯᱚᱛᱤ ᱦᱩᱫᱟᱹ ᱨᱮ ᱫᱩᱲᱩᱵ ᱠᱟᱱᱟ, ᱦᱩᱫᱟᱹ ᱨᱮ ᱫᱩᱲᱩᱵ ᱠᱟᱛᱮ ᱪᱮᱫ ᱞᱮᱠᱟᱱᱟᱜ ᱠᱟᱹᱢᱤ ᱦᱚᱨᱟ ᱱᱤᱛᱚᱜ ᱡᱟᱦᱟᱸ ᱞᱮᱠᱟ ᱢᱤᱫᱴᱟᱝ ᱦᱚᱲᱟᱜ ᱩᱭᱦᱟᱹᱨ ᱥᱮ ᱪᱮᱫ ᱞᱮᱠᱟ ᱢᱤᱫᱴᱟᱝ ᱟᱹᱫᱤᱵᱟᱹᱥᱤᱭᱟᱜ ᱩᱭᱦᱟᱹᱨ ᱢᱮᱱᱟᱜ ᱟᱠᱟᱫᱟ ᱡᱮ ᱱᱚᱝᱠᱟ ᱦᱩᱭᱩᱜᱼᱟ, ᱜᱚᱢᱠᱮ, ᱪᱮᱫ ᱞᱮᱠᱟᱱᱟᱜ ᱵᱚᱫᱚᱞ ᱥᱮ ᱵᱟᱫᱞᱟᱣ ᱦᱩᱭ ᱫᱟᱲᱮᱭᱟᱜᱼᱟ ᱜᱚᱢᱠᱮ? ᱟᱹᱰᱤ ᱦᱚᱲ ᱠᱚ ᱱᱚᱣᱟ ᱠᱚ ᱥᱚᱱᱫᱮᱦ ᱢᱮᱱᱟᱜᱼᱟ᱾ ᱮᱠᱟᱞ᱾ ᱡᱮ ᱢᱤᱫᱴᱮᱡ ᱠᱟᱛᱷᱟ ᱦᱩᱭᱩᱜ ᱠᱟᱱᱟ, ᱱᱚᱣᱟ ᱠᱚ ᱢᱮᱱ ᱦᱚᱪᱚᱭᱮᱫᱟ, ᱚᱱᱟᱧ ᱨᱚᱲ ᱮᱫᱟ, ᱩᱪᱷᱟᱹᱱ ᱤᱭᱟᱹᱧ, ᱮᱵᱚᱝ ᱚᱱᱟ ᱦᱚᱲ ᱠᱚ ᱟᱸᱡᱚᱢᱮᱫᱟ ᱱᱚᱣᱟ ᱴᱨᱟᱭᱤᱵᱽ ᱴᱤᱵᱷᱤ ᱢᱟᱫᱽᱫᱷᱚᱢ ᱛᱮ, ᱡᱮ ᱵᱟᱝᱢᱟ ᱫᱨᱚᱯᱚᱫᱤ ᱢᱩᱨᱢᱩ ᱨᱟᱥᱴᱨᱚᱯᱚᱛᱤ ᱦᱩᱫᱟᱹ ᱨᱮ ᱫᱩᱲᱩᱵ ᱞᱮᱫ ᱠᱷᱟᱡ ᱜᱮ, ᱡᱤᱛᱠᱟᱹᱨ ᱞᱮᱫ ᱠᱷᱟᱡ ᱜᱮ, ᱱᱩᱭ ᱱᱚᱨᱮᱱᱫᱨᱚ ᱢᱳᱫᱤ ᱥᱚᱨᱠᱟᱨ ᱫᱚ 2024 ᱤᱞᱮᱠᱥᱚᱱ ᱛᱟᱭᱚᱢ ᱟᱨᱚ ᱥᱚᱨᱠᱟᱨᱮ ᱵᱮᱱᱟᱣᱟ ᱟᱨ ᱱᱚᱣᱟ ᱵᱷᱟᱨᱚᱛ ᱫᱤᱥᱚᱢ ᱫᱚ ᱦᱤᱱᱫᱩ ᱨᱟᱥᱴᱨᱚ ᱞᱮᱠᱟᱛᱮ ᱠᱚ ᱜᱷᱳᱥᱚᱱᱟᱭᱟ᱾ ᱡᱮᱛᱮ ᱯᱟᱨᱴᱤ ᱨᱮᱭᱟᱜ ᱟᱯᱟᱱ ᱟᱹᱯᱤᱱ ᱢᱤᱫᱴᱟᱝ ᱤᱞᱮᱠᱥᱚᱱ ᱢᱮᱱᱤᱯᱷᱮᱥᱴᱳ ᱢᱮᱱᱟᱜᱼᱟ᱾ ᱵᱷᱟᱨᱚᱛᱤᱭᱚ ᱡᱚᱱᱚᱛᱟ ᱯᱟᱨᱴᱤ ᱩᱱᱤ ᱢᱤᱫᱴᱟᱝ ᱨᱟᱥᱴᱨᱤᱭᱚ ᱯᱟᱨᱴᱤ, ᱱᱮᱥᱱᱟᱞ ᱯᱟᱨᱴᱤ ᱠᱟᱱᱟᱭ, ᱠᱚᱝᱜᱨᱮᱥ ᱦᱚᱸ ᱢᱤᱫᱴᱟᱝ ᱱᱮᱥᱱᱟᱞ ᱯᱟᱨᱴᱤ ᱠᱟᱱᱟᱭ, ᱠᱚᱢᱭᱩᱱᱤᱥᱴ ᱯᱟᱨᱴᱤ ᱠᱚ ᱢᱮᱱᱟᱜ ᱠᱚᱣᱟ᱾ ᱡᱮ ᱡᱟᱦᱟᱨ ᱯᱟᱨᱴᱤ ᱨᱮᱭᱟᱜ ᱤᱞᱮᱠᱥᱚᱱ ᱢᱮᱱᱤᱯᱷᱮᱥᱴᱳ ᱫᱚ ᱢᱤᱫ ᱵᱟᱹᱱᱩᱜᱼᱟ, ᱡᱩᱫᱟᱹ ᱡᱩᱫᱟᱹ ᱜᱮᱭᱟ, ᱵᱷᱮᱜᱟᱨ ᱵᱷᱮᱜᱟᱨ ᱜᱮᱭᱟ᱾ ᱱᱩᱠᱩᱣᱟᱜ ᱡᱩᱫᱤᱭᱳ ᱚᱱᱠᱟᱱᱟᱜ ᱢᱮᱱᱟᱜ ᱛᱟᱠᱚᱣᱟ ᱡᱮ ᱮᱡᱮᱱᱰᱟ, ᱢᱮᱱᱠᱷᱟᱱ ᱟᱵᱚ ᱟᱹᱫᱤᱵᱟᱹᱥᱤ ᱦᱚᱸ ᱢᱤᱫᱴᱟᱝ ᱮᱡᱮᱱᱰᱟ ᱞᱮ ᱛᱮᱭᱟᱨᱮᱜᱼᱟ ᱟᱨ ᱞᱮ ᱵᱮᱱᱟᱣ ᱟᱠᱟᱫᱟ᱾ ᱱᱩᱭ ᱡᱟᱦᱟᱸᱭ ᱨᱟᱢᱱᱟᱛᱷ ᱠᱳᱵᱤᱱᱫ, ᱡᱟᱦᱟᱸᱭ 15ᱣᱟᱜ ᱨᱟᱥᱴᱨᱚᱯᱚᱛᱤ, ᱱᱩᱭ 25 ᱱᱚᱣᱟ ᱢᱮ ᱨᱮ ᱟᱨᱮ ᱫᱤᱞᱞᱤ ᱪᱟᱞᱟᱣ ᱠᱟᱛᱮ ᱵᱷᱟᱨᱚᱛ ᱨᱮᱭᱟᱜ 18ᱴᱤ ᱯᱚᱱᱚᱛ ᱨᱤᱱ ᱟᱹᱫᱤᱵᱟᱹᱥᱤ ᱢᱟᱬᱛᱮ ᱠᱚ, ᱰᱮᱞᱤᱜᱮᱴᱥ ᱠᱚ, ᱟᱞᱮ ᱫᱤᱞᱞᱤ ᱨᱮ ᱩᱱᱤ ᱞᱮ ᱮᱢ ᱟᱠᱟᱫᱮᱭᱟ᱾ ᱟᱡ ᱫᱚ ᱵᱟᱭ ᱧᱟᱯᱟᱢ ᱫᱟᱲᱮᱭᱟᱫᱟ᱾ ᱟᱞᱮ ᱞᱮ ᱱᱮᱦᱚᱨ ᱞᱮᱫᱟ, ᱮᱯᱚᱭᱮᱱᱴᱢᱮᱱᱴ ᱞᱮ ᱦᱟᱛᱟᱣ ᱞᱮᱫᱟ, ᱛᱟᱺᱜᱤ ᱛᱟᱬᱟ ᱨᱮᱞᱮ ᱛᱟᱦᱮᱸ ᱠᱟᱱᱟ᱾ ᱟᱞᱮ ᱧᱟᱯᱟᱢ ᱨᱮᱭᱟᱜ ᱚᱠᱛᱚ ᱥᱚᱢᱚᱭ ᱵᱟᱝ ᱠᱩᱲᱟᱹᱣ ᱞᱮᱱᱛᱮ ᱵᱟᱠᱚ ᱧᱟᱯᱟᱢ ᱦᱚᱪᱚ ᱞᱮᱫ ᱞᱮᱭᱟ᱾ ᱛᱚᱵᱮ 25 ᱢᱮ ᱨᱮ ᱟᱞᱮ ᱢᱮᱢᱳᱨᱮᱱᱰᱟᱢ ᱞᱮ ᱮᱢ ᱦᱚᱴᱚ ᱟᱠᱟᱫᱟ᱾ ᱟᱞᱮ ᱯᱩᱨᱟᱹ ᱵᱷᱟᱨᱚᱛ ᱫᱤᱥᱚᱢ ᱨᱮᱱ ᱟᱹᱫᱤᱵᱟᱹᱥᱤᱭᱟᱜ ᱢᱤᱫᱴᱟᱝ ᱨᱳᱰ ᱢᱮᱯ ᱞᱮ ᱵᱮᱱᱟᱣ ᱟᱠᱟᱫᱟ᱾ ᱟᱨ ᱱᱤᱛ ᱡᱟᱦᱟᱸᱭ ᱨᱟᱥᱴᱨᱚᱯᱚᱛᱤ ᱵᱮᱱᱟᱜ ᱟᱭ, ᱢᱟᱹᱱᱤᱡ ᱫᱨᱳᱯᱚᱫᱤ ᱢᱩᱨᱢᱩ, ᱟᱞᱮ ᱟᱨᱦᱚᱸ ᱱᱚᱣᱟ ᱫᱚᱨᱵᱟᱨ ᱯᱟᱦᱴᱟ ᱠᱷᱚᱡ ᱠᱳᱞᱠᱟᱛᱟ ᱨᱮ ᱢᱤᱫᱴᱮᱡ ᱫᱩᱯᱩᱲᱩᱵ ᱞᱮ ᱰᱟᱠᱮᱭᱟ᱾ ᱤᱱᱟᱹ ᱛᱟᱭᱚᱢ ᱫᱚ ᱫᱤᱞᱞᱤ ᱪᱚᱞᱚ ᱠᱟᱨᱡᱚᱠᱨᱚᱢ ᱞᱮ ᱵᱮᱱᱟᱣᱟ, ᱠᱟᱹᱢᱤ ᱦᱚᱨᱟ᱾ ᱟᱨ ᱟᱞᱮ ᱯᱚᱭᱮᱱᱴᱥ ᱠᱚ ᱵᱷᱟᱨᱚᱛ ᱨᱮ ᱡᱟᱦᱟᱸ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩᱣᱟᱜ ᱡᱚᱱᱚᱥᱚᱝᱠᱷᱟ, ᱩᱱᱠᱩᱣᱟᱜ ᱢᱮᱱᱟᱜᱼᱟ 20 ᱠᱨᱳᱲ ᱞᱚᱜᱽᱵᱷᱚᱜᱽ ᱢᱮᱱᱟᱜᱼᱟ᱾ ᱥᱚᱨᱠᱟᱨᱤ ᱟᱸᱠᱲᱟ ᱫᱚ ᱠᱚᱢᱮ ᱞᱟᱹᱭᱮᱜᱼᱟ, ᱢᱮᱱᱠᱷᱟᱱ ᱟᱞᱮᱭᱟᱜ ᱚᱱᱩᱢᱟᱱ ᱢᱮᱱᱟᱜᱼᱟ, ᱟᱞᱮᱭᱟᱜ ᱡᱟᱦᱟᱸ ᱯᱟᱹᱛᱭᱟᱹᱣ ᱢᱮᱱᱟᱜᱼᱟ ᱡᱮ ᱵᱷᱟᱨᱚᱛ ᱫᱤᱥᱚᱢ ᱨᱮ ᱞᱚᱜᱽᱵᱷᱚᱜᱽ ᱮᱯᱨᱚᱠᱥ ᱢᱟᱱᱮ 20 ᱠᱨᱳᱲ ᱟᱹᱫᱤᱵᱟᱹᱥᱤ ᱡᱚᱱᱚᱥᱚᱝᱠᱷᱟ ᱢᱮᱱᱟᱜ ᱟᱠᱟᱫ ᱠᱚᱣᱟ᱾ ᱮᱱᱦᱚᱸ ᱢᱟᱱᱮ ᱱᱚᱣᱟ ᱧᱮᱞᱚᱜ ᱠᱟᱱᱟ, ᱡᱚᱱᱚᱜᱚᱱᱚᱱᱟ ᱨᱮ ᱵᱟᱨᱭᱟ ᱡᱤᱱᱤᱥ ᱧᱮᱞᱚᱜ ᱠᱟᱱᱟ᱾ ᱢᱤᱫᱴᱟᱝ ᱫᱚ ᱦᱩᱭᱩᱜ ᱠᱟᱱᱟ ᱡᱮ ᱡᱚᱱᱚᱜᱚᱱᱚᱱᱟ ᱨᱮ ᱱᱚᱣᱟ ᱫᱷᱚᱨᱚᱢ ᱠᱳᱰ, ᱛᱩᱨᱩᱭ ᱜᱚᱴᱟᱝ ᱫᱷᱚᱨᱚᱢ ᱠᱳᱰ ᱨᱮᱭᱟᱜ ᱠᱚᱞᱚᱢ ᱢᱮᱱᱟᱜᱼᱟ᱾ ᱦᱤᱱᱫᱩ, ᱢᱩᱥᱞᱤᱢ, ᱥᱤᱠᱷ, ᱤᱥᱟᱹᱭ ᱟᱨ ᱡᱚᱭᱱᱚ ᱟᱨ ᱢᱟᱱᱮ ᱵᱩᱫᱽᱫᱷᱚ ᱫᱷᱚᱨᱚᱢ᱾ ᱱᱩᱠᱩ ᱛᱩᱨᱩᱭ ᱜᱚᱴᱟᱝ ᱱᱚᱣᱟ ᱥᱮᱱᱥᱟᱥ ᱡᱚᱠᱷᱚᱱ ᱜᱮ 10 ᱵᱚᱪᱷᱚᱨ ᱛᱟᱭᱚᱢ ᱛᱟᱭᱚᱢ ᱛᱮ, ᱯᱨᱚᱛᱮᱠ 10 ᱵᱚᱪᱷᱚᱨ, ᱟᱯᱷᱴᱟᱨ 10 ᱤᱭᱟᱨᱥ ᱥᱮᱱᱥᱟᱥ ᱱᱤᱭᱚᱢ ᱢᱮᱱᱟᱜᱼᱟ, ᱦᱚᱲ ᱠᱚ ᱞᱮᱠᱷᱟ ᱠᱚᱣᱟ, ᱡᱚᱱᱚᱥᱚᱝᱠᱷᱟ ᱠᱚ ᱞᱮᱠᱷᱟ ᱠᱚᱣᱟ, ᱚᱱᱟ ᱥᱮᱱᱥᱟᱥ ᱱᱤᱭᱚᱢ ᱢᱮᱱᱟᱜᱼᱟ᱾ ᱢᱮᱱᱠᱷᱟᱱ ᱛᱮᱦᱮᱧ ᱵᱷᱟᱨᱚᱛ ᱫᱤᱥᱚᱢ ᱯᱷᱩᱨᱜᱟᱹᱞ ᱮᱱᱟ, 75 ᱤᱭᱟᱨᱥ ᱦᱩᱭᱱᱟ, ᱢᱮᱱᱠᱷᱟᱱ ᱟᱹᱫᱤᱵᱟᱹᱥᱤ ᱫᱚ ᱚᱠᱟ ᱨᱮᱠᱚ ᱞᱮᱠᱷᱟᱭᱮᱫ ᱵᱚᱱᱟ? ᱮᱭᱟ ᱛᱚ ᱠᱚ ᱢᱟᱱᱟᱣᱮᱫ ᱵᱚᱱᱟ, ᱚᱠᱚᱭ ᱫᱚ ᱦᱤᱱᱫᱩ ᱠᱟᱱᱟ ᱠᱚ, ᱮᱭᱟ ᱟᱫᱚᱢ ᱠᱚᱫᱚ ᱠᱚ ᱢᱟᱱᱟᱣᱮᱫ ᱵᱚᱱᱟ, ᱚᱞᱮᱫ ᱵᱚᱱᱟ ᱠᱚ, ᱟᱫᱟᱨᱥ ᱵᱚ ᱚᱞᱮᱫ ᱵᱚᱱᱟ ᱠᱚ᱾ ᱢᱮᱱᱠᱷᱟᱱ ᱯᱨᱚᱛᱮᱠ ᱡᱚᱱᱚᱜᱚᱱᱚᱱᱟ ᱨᱮ, ᱯᱨᱚᱛᱮᱠ ᱥᱮᱱᱥᱟᱥ ᱨᱮ ᱟᱵᱚ ᱟᱹᱫᱤᱵᱟᱹᱥᱤᱭᱟᱜ ᱟᱹᱠᱤᱞ ᱵᱩᱡᱽ ᱢᱮᱱᱟᱜᱼᱟ᱾ ᱥᱟᱶᱛᱟ ᱟᱨ ᱜᱟᱶᱛᱟ ᱯᱟᱦᱴᱟ ᱠᱷᱚᱡ ᱵᱟᱝᱜᱟᱞ ᱨᱮᱦᱚᱸ ᱟᱫᱚᱢ ᱠᱚᱫᱚ ᱠᱚ ᱚᱞ ᱟᱠᱟᱜᱼᱟ, ᱥᱟᱹᱨᱤ ᱫᱷᱚᱨᱚᱢ ᱠᱚ ᱚᱞ ᱟᱠᱟᱜᱼᱟ, ᱨᱮᱠᱚᱨᱰ ᱟᱠᱟᱜᱼᱟ ᱠᱚ᱾ ᱩᱲᱤᱥᱥᱟ ᱨᱮ ᱥᱟᱨᱱᱟ ᱫᱷᱚᱨᱚᱢ ᱠᱚ ᱨᱮᱠᱚᱨᱰ ᱟᱠᱟᱫᱟ, ᱡᱷᱟᱲᱠᱷᱚᱸᱰ ᱨᱮ ᱥᱟᱨᱱᱟ ᱫᱷᱚᱨᱚᱢ ᱠᱚ ᱨᱮᱠᱚᱨᱰ ᱟᱠᱟᱫᱟ, ᱟᱥᱟᱢ ᱨᱮ ᱥᱟᱨᱱᱟ ᱫᱷᱚᱨᱚᱢ ᱨᱮᱠᱚᱨᱰ ᱨᱮ ᱚᱞ ᱢᱮᱱᱟᱜᱼᱟ, ᱥᱮᱱᱥᱟᱥ ᱨᱮ ᱚᱞ ᱢᱮᱱᱟᱜᱼᱟ᱾ ᱱᱚᱜᱼᱚᱭ ᱡᱮ ᱪᱷᱤᱛᱤ ᱵᱤᱛᱤ ᱟᱯᱟᱱ ᱟᱹᱯᱤᱱ, ᱱᱚᱜᱼᱚᱭ ᱜᱳᱸᱰ, ᱢᱚᱫᱽᱫᱷᱚ ᱯᱨᱚᱫᱮᱥ ᱨᱮ ᱜᱳᱸᱰ ᱠᱚ ᱜᱳᱸᱰᱤ ᱫᱷᱚᱨᱚᱢ ᱠᱚ ᱚᱞ ᱟᱠᱟᱫᱼᱟ, ᱟᱨ ᱤᱱᱟᱹ ᱯᱚᱨᱮ ᱛᱮ ᱵᱷᱤᱞ, ᱵᱷᱤᱞᱤ ᱫᱷᱚᱨᱚᱢ ᱠᱚ ᱚᱞ ᱟᱠᱟᱫᱟ᱾ ᱨᱟᱡᱚᱥᱛᱷᱟᱱ ᱨᱮ ᱢᱤᱱᱟᱹ ᱟᱹᱫᱤᱵᱟᱹᱥᱤ ᱠᱚ, ᱩᱱᱠᱩ ᱢᱤᱱᱟᱹ ᱫᱷᱚᱨᱚᱢ ᱠᱚ ᱚᱞ ᱟᱠᱟᱫᱼᱟ᱾ ᱟᱫᱚᱢ ᱠᱚᱫᱚ ᱟᱹᱫᱤ ᱫᱷᱚᱨᱚᱢ ᱠᱚ ᱚᱞ ᱟᱠᱟᱫᱟ, ᱟᱫᱚᱢ ᱠᱚᱫᱚ ᱠᱷᱮᱨᱣᱟᱞ ᱫᱷᱚᱨᱚᱢ ᱠᱚ ᱚᱞ ᱟᱠᱟᱫᱟ᱾ ᱱᱚᱜᱼᱚᱭ ᱡᱮ ᱟᱯᱟᱱ ᱟᱹᱯᱤᱱ ᱱᱤᱡᱮ ᱨᱮᱜᱮ ᱡᱩᱢᱤᱫ ᱵᱟᱹᱱᱩᱜ ᱵᱚᱱᱟ, ᱱᱤᱡᱮ ᱨᱮᱜᱮ ᱮᱠᱚᱛᱟ ᱵᱟᱹᱱᱩᱜ ᱵᱚᱱᱟ, ᱱᱤᱡᱮ ᱨᱮᱜᱮ ᱱᱚᱣᱟ ᱟᱱᱰᱟᱨᱥᱴᱮᱱᱰᱤᱝ ᱵᱟᱹᱱᱩᱜᱼᱟ᱾ ᱢᱮᱱᱠᱷᱟᱱ ᱱᱚᱣᱟ ᱪᱮᱥᱴᱟ ᱢᱮᱱᱟᱜᱼᱟ ᱡᱮ ᱡᱟᱦᱟᱸ ᱜᱮ ᱫᱷᱚᱨᱚᱢ ᱟᱯᱟᱱ ᱟᱹᱯᱤᱱ ᱵᱚᱱ ᱞᱟᱹᱭᱩᱜ ᱠᱟᱱᱟ, ᱚᱞᱚᱜ ᱠᱟᱱᱟ ᱵᱚ, ᱨᱚᱲᱚᱜ ᱠᱟᱱᱟ ᱵᱚ, ᱢᱤᱫᱴᱟᱝ ᱴᱨᱟᱭᱵᱮᱞ ᱠᱚᱣᱟᱜ, ᱴᱨᱟᱭᱵᱮᱞ ᱠᱚ ᱞᱟᱹᱜᱤᱫ, ᱟᱹᱫᱤᱵᱟᱹᱥᱤ ᱠᱚ ᱞᱟᱹᱜᱤᱫ ᱢᱤᱫᱴᱟᱝ ᱟᱞᱟᱜᱽ ᱛᱮ ᱫᱷᱚᱨᱚᱢ ᱠᱳᱰ ᱧᱟᱢ ᱫᱚᱨᱠᱟᱨ᱾ ᱱᱚᱣᱟ ᱞᱮ ᱟᱥᱚᱜᱼᱟ ᱡᱮ ᱢᱟᱹᱱᱤᱡ ᱫᱨᱳᱯᱚᱫᱤ ᱢᱩᱨᱢᱩ ᱨᱟᱥᱴᱨᱚᱯᱚᱛᱤ ᱵᱮᱱᱟᱣ ᱞᱮᱱᱠᱷᱟᱡ ᱟᱹᱫᱤᱵᱟᱹᱥᱤ ᱠᱚ ᱞᱟᱹᱜᱤᱫ ᱫᱷᱚᱨᱚᱢ ᱠᱳᱰ ᱧᱟᱢᱚᱜᱼᱟ, ᱱᱚᱣᱟ ᱟᱥᱟ ᱢᱮᱱᱟᱜᱼᱟ᱾ ᱟᱨ ᱚᱱᱟ ᱞᱟᱹᱜᱤᱫ ᱦᱚᱸ ᱫᱤᱞᱞᱤ ᱪᱟᱞᱟᱣ ᱠᱟᱛᱮ, ᱨᱟᱥᱴᱨᱚᱯᱚᱛᱤ ᱵᱷᱚᱵᱚᱱ ᱪᱟᱞᱟᱣ ᱠᱟᱛᱮ, ᱱᱚᱣᱟ ᱟᱞᱮ ᱫᱚᱨᱵᱟᱨ ᱯᱟᱦᱴᱟ ᱠᱷᱚᱡᱟᱜ ᱡᱚᱛᱚ MLA, ᱟᱹᱫᱤᱵᱟᱹᱥᱤ MLA, ᱡᱚᱛᱚ ᱟᱹᱫᱤᱵᱟᱹᱥᱤ MP, ᱡᱚᱛᱚ ᱡᱟᱹᱛᱤ ᱥᱟᱶᱛᱟ ᱨᱮᱱ ᱯᱨᱚᱛᱤᱱᱤᱫᱷᱤ ᱫᱤᱞᱞᱤ ᱪᱚᱞᱚ ᱠᱟᱛᱮ ᱱᱚᱣᱟ ᱟᱹᱫᱤᱵᱟᱹᱥᱤ ᱫᱷᱚᱨᱚᱢ ᱠᱳᱰ ᱢᱟᱝ ᱦᱩᱭᱩᱜᱼᱟ᱾ ᱱᱚᱣᱟ ᱢᱤᱫᱴᱮᱡ ᱢᱟᱨᱟᱝ ᱠᱟᱛᱷᱟ ᱠᱟᱱᱟ᱾ ᱮᱠᱟᱞ, ᱟᱹᱰᱤ ᱱᱟᱯᱟᱭ ᱠᱟᱛᱷᱟ᱾ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱱᱤᱛᱚᱜ ᱫᱤᱥᱚᱢ ᱨᱤᱱᱤᱡ, ᱱᱤᱛᱚᱜ ᱡᱟᱦᱟᱸ ᱞᱮᱠᱟ ᱨᱟᱥᱴᱨᱚᱯᱚᱛᱤ ᱦᱩᱫᱟᱹ ᱞᱟᱹᱜᱤᱫ ᱛᱮ ᱡᱟᱦᱟᱸ ᱞᱮᱠᱟ ᱫᱨᱳᱯᱚᱫᱤ ᱢᱩᱨᱢᱩ ᱢᱮᱰᱟᱢ ᱡᱟᱦᱟᱸ ᱞᱮᱠᱟ ᱥᱟᱯᱲᱟᱣ ᱨᱮ ᱢᱮᱱᱟᱭ ᱠᱟᱫᱮᱭᱟ, ᱥᱟᱱᱟᱢ ᱦᱚᱲ ᱠᱚ ᱟᱥ ᱦᱚᱸ ᱢᱮᱱᱟᱜ ᱠᱟᱫᱟ ᱡᱮ ᱫᱟᱨᱟᱭ ᱠᱟᱱ ᱫᱤᱱ ᱨᱮ ᱱᱚᱣᱟ ᱨᱟᱥᱴᱨᱚᱯᱚᱛᱤ ᱦᱩᱫᱟᱹ ᱨᱮ ᱡᱟᱛᱮ ᱫᱨᱳᱯᱚᱫᱤ ᱢᱩᱨᱢᱩ ᱜᱮ ᱫᱩᱲᱩᱵ ᱢᱟᱭ᱾ ᱥᱟᱶᱛᱮ ᱢᱮᱱ ᱜᱟᱱᱚᱜᱼᱟ, ᱱᱤᱛᱚᱜ ᱜᱚᱢᱠᱮ, ᱱᱤᱛᱚᱜ ᱧᱮᱞᱚᱜ ᱠᱟᱱᱟ ᱡᱮ ᱟᱹᱰᱤ ᱜᱟᱱ ᱥᱟᱶ ᱥᱟᱶᱛᱮ ᱱᱤᱛᱚᱜ ᱡᱟᱦᱟᱸ ᱵᱚᱱ ᱢᱮᱱ ᱫᱟᱲᱮᱭᱟᱜ ᱠᱟᱱᱟ ᱡᱮ ᱫᱤᱥᱚᱢ ᱨᱮ ᱡᱟᱦᱟᱸ ᱞᱮᱠᱟ 99% ᱟᱹᱫᱤᱵᱟᱹᱥᱤ ᱢᱮᱱᱟᱜ ᱠᱟᱜ ᱠᱚᱣᱟ, ᱥᱟᱶᱛᱮ ᱩᱱᱠᱩ ᱠᱚᱣᱟᱜ ᱟᱹᱰᱤ ᱜᱟᱱ ᱫᱟᱹᱵᱤ ᱦᱚᱸ ᱢᱮᱱᱟᱜ ᱠᱟᱫᱟ᱾ ᱛᱚ ᱛᱤᱱᱠᱟ, ᱤᱧ ᱢᱤᱫᱴᱮᱱ ᱠᱩᱠᱞᱤᱧ ᱫᱚᱦᱚᱭᱮᱫᱟ ᱡᱮ ᱱᱩᱠᱩ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱡᱟᱦᱟᱸ ᱟᱣᱟᱡᱽ ᱢᱮᱱᱟᱜ ᱠᱟᱫᱟ ᱥᱮ ᱡᱟᱦᱟᱸ ᱛᱤᱱᱟᱹᱜ ᱟᱠᱚᱣᱟᱜ ᱟᱲᱟᱝ ᱢᱮᱱᱟᱜ ᱠᱟᱫᱟ, ᱱᱚᱣᱟ ᱟᱲᱟᱝ ᱥᱟᱶᱛᱮ ᱨᱮ ᱫᱨᱚᱯᱚᱫᱤ ᱢᱩᱨᱢᱩ ᱢᱮᱰᱟᱢ ᱢᱮᱥᱟᱜᱼᱟᱭ, ᱟᱨ ᱤᱱᱟᱹ ᱛᱟᱭᱚᱢ ᱫᱤᱥᱚᱢ ᱨᱮ ᱟᱹᱫᱤᱵᱟᱹᱥᱤ ᱠᱚᱣᱟᱜ ᱛᱤᱱᱟᱹᱜ ᱢᱟᱱ ᱥᱚᱢᱢᱟᱱ ᱵᱟᱹᱲᱛᱤᱜᱼᱟ ᱜᱚᱢᱠᱮ? ᱢᱟᱱ ᱥᱚᱢᱢᱟᱱ ᱫᱚ ᱚᱱᱟᱛᱮ ᱵᱟᱹᱲᱛᱤᱜᱼᱟ᱾ ᱦᱮᱸ, ᱢᱟᱱᱮ ᱢᱮᱱᱟᱠᱚ ᱡᱮ ᱱᱤᱡᱮ ᱡᱟᱹᱛᱤ ᱫᱚ ᱢᱟᱱᱮ ᱚᱠᱚᱭ ᱦᱚᱸ ᱦᱩᱰᱤᱧ ᱵᱟᱠᱚ ᱢᱚᱱᱮᱭᱟ, ᱵᱷᱟᱞᱮ ᱮᱴᱟᱜ ᱡᱟᱹᱛᱤ ᱠᱚ ᱟᱢ ᱦᱩᱰᱤᱧ, ᱱᱟᱪᱟᱨ ᱱᱤᱫᱷᱟᱹᱱ ᱠᱚ ᱢᱚᱱᱮ ᱢᱮᱭᱟ᱾ ᱛᱚ ᱚᱱᱠᱟᱜᱮ, ᱦᱮᱸ, ᱚᱱᱮ ᱢᱮᱱ ᱠᱮᱫ ᱞᱮᱠᱟᱭ ᱯᱚᱱᱰᱤᱛ ᱨᱚᱜᱷᱩᱱᱟᱛᱷ ᱢᱩᱨᱢᱩ ᱯᱟᱹᱨᱥᱤ ᱥᱤᱧ ᱪᱟᱸᱫᱚᱭ ᱨᱚᱲ ᱟᱠᱟᱫᱟ᱾ ᱮᱠᱟᱞ, ᱡᱟᱦᱟᱸ ᱞᱮᱠᱟ ᱜᱚᱢᱠᱮ ᱞᱟᱹᱭᱮᱫ ᱠᱟᱱ ᱛᱟᱦᱮᱱᱟ, ᱢᱟᱱ ᱥᱚᱢᱢᱟᱱ ᱢᱟ ᱟᱹᱰᱤ ᱡᱟᱹᱥᱛᱤ ᱵᱟᱹᱲᱛᱤᱜᱼᱟ, ᱥᱟᱶ ᱥᱟᱶᱛᱮ ᱟᱨᱦᱚᱸ ᱟᱹᱰᱤᱜᱟᱱ ᱠᱟᱛᱷᱟ ᱨᱚᱲ ᱨᱮᱭᱟᱜ ᱢᱮᱱᱟᱜ ᱟᱠᱟᱫ ᱛᱟᱦᱮᱱᱟ, ᱥᱮ ᱱᱮᱴᱣᱟᱨᱠ ᱮᱴᱠᱮᱴᱚᱬᱮ ᱠᱷᱟᱹᱛᱤᱨ ᱛᱮ ᱜᱚᱢᱠᱮ ᱫᱚᱦᱲᱟ ᱛᱮ ᱟᱨᱚ ᱟᱵᱚ ᱥᱟᱶᱛᱮ ᱡᱚᱯᱲᱟᱜᱼᱟ, ᱟᱨ ᱡᱟᱦᱟᱸ ᱠᱟᱛᱷᱟ ᱢᱮᱱᱟᱜ ᱟᱠᱟᱫᱟ ᱚᱱᱟ ᱯᱩᱨᱟᱹᱣ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱟᱦᱟᱸ ᱫᱚ ᱨᱟᱥᱴᱨᱚᱯᱚᱛᱤ ᱵᱟᱪᱷᱱᱟᱣ ᱛᱮᱦᱮᱧ ᱡᱟᱦᱟᱸ ᱞᱮᱠᱟ ᱦᱩᱭᱮᱱᱟ, ᱵᱟᱪᱷᱱᱟᱣ ᱦᱩᱭᱮᱱ ᱛᱟᱭᱚᱢ ᱡᱟᱦᱟᱸ ᱞᱮᱠᱟ ᱱᱤᱛᱚᱜ ᱧᱮᱞᱚᱜ ᱠᱟᱱᱟ ᱚᱯᱳᱡᱤᱥᱚᱱ ᱯᱟᱦᱴᱟ ᱠᱷᱚᱱᱟᱜ ᱡᱟᱦᱟᱸ ᱞᱮᱠᱟ ᱱᱤᱛᱚᱜ ᱭᱚᱥᱣᱚᱱᱛ ᱥᱤᱱᱦᱟ ᱢᱮᱱᱟᱭ ᱠᱟᱫᱮᱭᱟ, ᱥᱟᱶᱛᱮ NDA ᱨᱮᱱ ᱠᱮᱱᱰᱤᱰᱮᱴ ᱡᱟᱦᱟᱸ ᱞᱮᱠᱟ ᱫᱨᱚᱯᱚᱫᱤ ᱢᱩᱨᱢᱩ ᱢᱮᱰᱟᱢ ᱢᱮᱱᱟᱭ ᱠᱟᱫᱮᱭᱟ᱾ ᱱᱤᱛᱚᱜ ᱢᱮᱱ ᱜᱟᱱᱚᱜᱼᱟ ᱫᱤᱥᱚᱢ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ ᱥᱟᱱᱟᱢ ᱠᱚᱣᱟᱜ ᱱᱚᱣᱟ ᱟᱥ ᱢᱮᱱᱟᱜ ᱠᱟᱫᱟ ᱡᱮ ᱫᱟᱨᱟᱭ ᱠᱟᱱ ᱫᱤᱱ ᱨᱮ ᱡᱟᱦᱟᱸ ᱫᱚ 21 ᱡᱩᱞᱟᱭ ᱦᱤᱞᱳᱜ ᱡᱟᱦᱟᱸ ᱱᱚᱣᱟ ᱨᱟᱥᱴᱨᱚᱯᱚᱛᱤ ᱵᱟᱪᱷᱱᱟᱣ ᱨᱮᱭᱟᱜ ᱡᱟᱦᱟᱸ ᱚᱨᱡᱚ ᱩᱰᱩᱠᱚᱜᱼᱟ, ᱱᱚᱣᱟ ᱨᱮ ᱡᱟᱛᱮ ᱫᱨᱚᱯᱚᱫᱤ ᱢᱩᱨᱢᱩ ᱢᱮᱰᱟᱢ ᱜᱮ ᱡᱤᱛᱠᱟᱹᱨᱚᱜ ᱢᱟᱭ᱾ ᱚᱱᱟ ᱠᱚ ᱢᱮᱱ ᱜᱟᱱᱚᱜᱼᱟ᱾ ᱱᱤᱛᱚᱜ ᱡᱟᱦᱟᱸ ᱞᱮᱠᱟ ᱫᱨᱚᱯᱚᱫᱤ ᱢᱩᱨᱢᱩ ᱢᱮᱰᱟᱢ ᱤᱫᱤ ᱠᱟᱛᱮ ᱡᱟᱦᱟᱸ ᱛᱤᱱᱟᱹᱜ ᱜᱮ ᱫᱤᱥᱚᱢ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱥᱟᱱᱟᱢ ᱠᱚ ᱱᱚᱣᱟ ᱟᱨᱫᱟᱥ ᱠᱟᱱᱟ ᱠᱚ ᱡᱮ, ᱟᱨ ᱥᱟᱶᱛᱮ ᱱᱚᱣᱟ ᱠᱚ ᱱᱮᱦᱚᱨ ᱠᱟᱱᱟ ᱵᱚᱸᱜᱟ ᱵᱩᱨᱩ ᱴᱷᱮᱱ ᱡᱮ ᱫᱟᱨᱟᱭ ᱠᱟᱱ ᱫᱤᱱ ᱨᱮ ᱚᱨᱡᱚ ᱨᱮ ᱡᱟᱛᱮ ᱫᱨᱚᱯᱚᱫᱤ ᱢᱩᱨᱢᱩ ᱢᱮᱰᱟᱢ ᱜᱮ ᱡᱤᱛᱠᱟᱹᱨᱚᱜ ᱢᱮ᱾ ᱢᱮᱱ ᱜᱟᱱᱚᱜᱼᱟ, ᱛᱤᱦᱤᱧ ᱡᱟᱦᱟᱸ ᱞᱮᱠᱟ ᱫᱨᱚᱯᱚᱫᱤ ᱢᱩᱨᱢᱩᱣᱟᱜ ᱡᱤᱭᱚᱱ ᱨᱮ ᱟᱡ ᱡᱟᱦᱟᱸ ᱞᱮᱠᱟ ᱟᱭᱟᱜ ᱮᱴᱠᱮᱴᱚᱬᱮ ᱥᱟᱦᱟᱣ ᱠᱟᱛᱮ ᱢᱟᱲᱟᱝ ᱥᱮᱫ ᱞᱟᱦᱟᱣ ᱠᱟᱱᱟᱭ, ᱥᱟᱶ ᱥᱟᱶᱛᱮ ᱚᱱᱠᱟᱱ ᱜᱟᱛᱮ ᱠᱚᱦᱚᱸ ᱢᱮᱱᱟᱜ ᱠᱚ ᱛᱟᱭᱟ ᱡᱟᱦᱟᱸ ᱫᱚ ᱩᱱᱤ ᱢᱤᱫᱴᱮᱱ ᱠᱞᱟᱥ ᱯᱷᱨᱮᱱᱰ ᱠᱚ ᱥᱟᱶᱛᱮ ᱟᱹᱰᱤᱜᱟᱱ ᱯᱟᱲᱦᱟᱣ ᱠᱟᱛᱮ ᱠᱚᱞᱮᱡᱽ ᱦᱩᱭᱩᱜ ᱟᱨ ᱵᱟᱝ ᱥᱠᱩᱞ ᱦᱩᱭᱩᱜ, ᱥᱟᱱᱟᱢ ᱨᱮᱜᱮ ᱟᱡ ᱱᱟᱯᱟᱭ ᱥᱟᱶᱛᱮ ᱱᱟᱯᱟᱭ ᱴᱷᱟᱶ ᱨᱮ ᱟᱡ ᱥᱮᱴᱮᱨᱚᱜ ᱨᱮᱭᱟᱜ ᱯᱩᱨᱟᱹ ᱚᱱᱛᱚᱨ ᱢᱚᱱᱮ ᱠᱷᱚᱱᱮ ᱠᱩᱨᱩᱢᱩᱴᱩ ᱠᱟᱫᱟ᱾ ᱚᱱᱠᱟᱜᱮ ᱢᱤᱫᱴᱟᱝ ᱜᱟᱛᱮ ᱢᱮᱱᱟᱭ ᱠᱟᱫᱮᱭᱟ ᱡᱟᱦᱟᱸ ᱫᱚ ᱠᱞᱟᱥ ᱯᱷᱨᱮᱱᱰ ᱠᱟᱱᱟᱭ, ᱟᱨ ᱩᱱᱤ ᱪᱮᱫ ᱮ ᱞᱟᱹᱭ ᱠᱟᱜᱼᱟ ᱚᱱᱟ ᱵᱚᱱ ᱟᱸᱡᱚᱢ ᱠᱟᱜ ᱞᱮᱜᱮ᱾ पहले से ही वो बहुत, क्या, सिंपल तो थी ही, सब कोई सिंपल ही थे, लेकिन सिंपल के साथ साथ वो तो डेयरिंग भी थे, केयरिंग भी थे, शेयरिंग भी थे, सब कुछ, मतलब सब करती थी। वो बहुत अच्छा गाना गाती थी, ड्रामा भी करती थी, नाच गाना सब कुछ होता था। क्योंकि तब हमने 13 डिस्ट्रिक्ट था, 13 डिस्ट्रिक्ट से हम लोग आते थे यहाँ हॉस्टल में। तो वेराइटीज है ना हमारा कम्युनिटी, हम संताल है, हो, कंधा, मैं जितना भी ट्राइबल एंड ये क्या एससी लोग हैं, तो जितना भी फेस्टिवल होता था ना, तो सब हम उधर मनाते। ᱮᱠᱟᱞ, ᱡᱟᱦᱟᱸ ᱞᱮᱠᱟ ᱵᱚᱱ ᱧᱮᱞ ᱠᱮᱜᱼᱟ ᱡᱮ ᱫᱨᱚᱯᱚᱫᱤ ᱢᱩᱨᱢᱩ ᱢᱮᱰᱟᱢ ᱨᱮᱱ ᱡᱟᱦᱟᱸᱭ ᱠᱞᱟᱥ ᱯᱷᱨᱮᱱᱰ ᱮ ᱛᱟᱦᱮᱸ ᱠᱟᱱᱟ, ᱪᱮᱫ ᱞᱮᱠᱟ ᱞᱟᱹᱭ ᱠᱮᱫᱟ, ᱢᱮᱱ ᱜᱟᱱᱚᱜᱼᱟ ᱡᱟᱦᱟᱸ ᱞᱮᱠᱟ ᱩᱱᱤ ᱦᱚᱸ ᱱᱤᱭᱟᱹ ᱡᱤᱭᱚᱱ ᱨᱮ ᱱᱚᱝᱠᱟᱱ ᱠᱟᱹᱢᱤ ᱠᱟᱜᱼᱟ ᱡᱟᱦᱟᱸ ᱫᱚ ᱛᱤᱦᱤᱧ ᱦᱚᱸ ᱩᱱᱤᱭᱟᱜ ᱩᱯᱨᱩᱢ ᱟᱹᱰᱤ ᱱᱟᱯᱟᱭ ᱜᱮ ᱛᱟᱭᱟ᱾ ᱢᱮᱱ ᱜᱟᱱᱚᱜᱼᱟ ᱠᱟᱛᱷᱟ ᱨᱮ ᱱᱚᱣᱟ ᱢᱮᱱᱟᱜ ᱠᱟᱫᱟ ᱡᱮ ᱟᱢᱟᱜ ᱡᱤᱭᱚᱱ ᱨᱮ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱠᱟᱫᱟ, ᱥᱟᱱᱟᱢ ᱮᱴᱠᱮᱴᱚᱬᱮ ᱡᱩᱫᱤ ᱡᱟᱸᱜᱮ ᱫᱟᱨᱟᱢ ᱠᱟᱛᱮ ᱟᱨ ᱵᱟᱝ ᱰᱮᱸᱜᱟ ᱯᱟᱨᱚᱢ ᱠᱟᱛᱮ ᱢᱟᱲᱟᱝ ᱥᱮᱫ ᱮᱢ ᱞᱟᱦᱟᱜᱼᱟ, ᱮᱸᱰᱮᱠᱷᱟᱱ ᱟᱢ ᱞᱟᱹᱜᱤᱫ ᱛᱮ ᱟᱢᱟᱜ ᱱᱟᱯᱟᱭ ᱦᱩᱫᱟᱹ ᱟᱨ ᱵᱟᱝ ᱱᱟᱯᱟᱭ ᱴᱷᱟᱶ ᱪᱟᱸᱫᱚ ᱵᱚᱸᱜᱟ ᱚᱞ ᱠᱟᱫ ᱛᱟᱢᱟᱭ᱾ ᱥᱟᱹᱨᱤᱜᱮ ᱮᱠᱟᱞ ᱱᱚᱣᱟ ᱱᱟᱯᱟᱭ ᱠᱟᱛᱷᱟ ᱠᱟᱱ ᱜᱮᱭᱟ᱾ ᱱᱚᱣᱟ ᱠᱚ ᱵᱟᱵᱚᱫ ᱛᱮᱜᱮ ᱤᱧ ᱥᱟᱶᱛᱮ ᱱᱤᱛᱚᱜ ᱡᱚᱯᱲᱟᱣ ᱢᱮᱱᱟᱭ ᱠᱟᱫᱮᱭᱟ ᱜᱷᱟᱴᱥᱤᱞᱟ ᱨᱤᱱᱤᱡ ᱢᱟᱨᱮ ᱮᱢᱮᱞᱮ ᱥᱩᱨᱮᱥ ᱥᱤᱝ ᱵᱮᱥᱨᱟ ᱜᱚᱢᱠᱮ᱾ ᱜᱚᱢᱠᱮ, ᱫᱚᱦᱲᱟ ᱛᱮ ᱥᱟᱹᱜᱩᱱ ᱫᱟᱨᱟᱢ᱾ ᱢᱮᱱ ᱜᱟᱱᱚᱜᱼᱟ ᱜᱚᱢᱠᱮ, ᱱᱤᱛᱚᱜ ᱡᱟᱦᱟᱸ ᱞᱮᱠᱟ ᱟᱵᱚ ᱵᱚᱱ ᱧᱮᱞ ᱫᱟᱲᱮᱭᱟᱜ ᱠᱟᱱ ᱜᱮᱭᱟ ᱡᱮ ᱱᱤᱛᱚᱜ ᱨᱟᱥᱴᱨᱚᱯᱚᱛᱤ ᱦᱩᱫᱟᱹ ᱞᱟᱹᱜᱤᱫ ᱛᱮ ᱱᱤᱛᱚᱜ ᱡᱟᱦᱟᱸ ᱞᱮᱠᱟ ᱧᱩᱛᱩᱢ ᱡᱟᱦᱟᱸ ᱞᱮᱠᱟ ᱩᱪᱷᱟᱹᱱᱚᱜ ᱠᱟᱱᱟ, ᱥᱟᱶᱛᱮ ᱱᱤᱛᱚᱜ ᱧᱮᱞᱚᱜ ᱠᱟᱱᱟ ᱡᱮ ᱡᱟᱦᱟᱸ ᱛᱤᱱᱟᱹᱜ ᱜᱮ ᱦᱚᱲ ᱱᱤᱛᱚᱜ ᱢᱮᱱᱟᱜ ᱠᱟᱜ ᱠᱚᱣᱟ, ᱩᱱᱠᱩ ᱠᱚᱣᱟᱜ ᱟᱨᱫᱟᱥ ᱱᱚᱣᱟ ᱢᱮᱱᱟᱜ ᱠᱟᱫᱟ᱾ ᱥᱟᱶᱛᱮ ᱢᱮᱱ ᱜᱟᱱᱚᱜᱼᱟ ᱱᱤᱛᱚᱜ ᱡᱟᱦᱟᱸ ᱵᱷᱟᱨᱚᱛ ᱫᱤᱥᱚᱢ ᱨᱮ ᱟᱹᱫᱤᱵᱟᱹᱥᱤ ᱠᱚᱣᱟᱜ ᱛᱤᱱᱟᱹᱜ ᱢᱟᱱ ᱡᱟᱹᱥᱛᱤ ᱫᱟᱲᱮᱭᱟᱜᱼᱟ ᱜᱚᱢᱠᱮ? ᱢᱟᱹᱱ ᱥᱚᱢᱢᱟᱱ ᱫᱚ ᱱᱤᱡᱮ ᱨᱮᱜᱮ ᱢᱮᱱᱟᱜᱼᱟ᱾ ᱱᱤᱡᱮ ᱛᱮᱜᱮ ᱢᱟᱹᱱ ᱥᱚᱢᱢᱟᱱ ᱫᱚᱦᱚ ᱦᱩᱭᱩᱜᱼᱟ᱾ ᱢᱟᱹᱱ ᱫᱚ ᱚᱠᱚᱭᱮ ᱮᱢᱟᱢᱟᱭ? ᱟᱢᱟᱜ ᱫᱚ ᱟᱢᱟᱜ ᱢᱟᱹᱱ ᱱᱤᱡᱮᱛᱮ ᱵᱟᱧᱪᱟᱣ ᱦᱩᱭᱩᱜᱼᱟ, ᱛᱚᱵᱮ ᱮᱱᱟᱝ ᱮᱴᱟᱜ ᱡᱟᱹᱛᱤ ᱥᱟᱶᱛᱟ ᱥᱚᱢᱢᱟᱱ ᱠᱚ ᱮᱢᱟ ᱵᱚᱱᱟ᱾ ᱛᱮᱦᱮᱧ ᱢᱟᱹᱱᱤᱡ ᱫᱨᱳᱯᱚᱫᱤ ᱢᱩᱨᱢᱩ ᱨᱟᱥᱴᱨᱚᱯᱚᱛᱤ ᱦᱩᱫᱟᱹ ᱨᱮ ᱫᱩᱲᱩᱵ ᱞᱮᱱ ᱠᱷᱟᱡ ᱜᱮ ᱱᱚᱣᱟ ᱢᱤᱫᱴᱟᱝ ᱯᱳᱭᱞᱳ ᱢᱟᱹᱱ ᱥᱚᱢᱢᱟᱱ ᱵᱚᱱ ᱧᱟᱢᱟ᱾ ᱡᱟᱦᱟᱸᱭ ᱠᱚ ᱯᱚᱥᱲᱟᱭᱮᱫ ᱵᱚᱱ ᱛᱟᱦᱮᱱᱟ ᱜᱨᱟᱥ ᱨᱩᱴ ᱞᱮᱵᱮᱞ ᱨᱮ, ᱡᱟᱦᱟᱸᱭ ᱫᱤᱠᱩ ᱥᱤᱭᱟᱹᱡᱟᱹᱨᱤ ᱛᱟᱦᱮᱸ ᱠᱟᱱᱟ ᱡᱮ ᱱᱩᱠᱩ ᱫᱚ ᱟᱹᱫᱤᱵᱟᱹᱥᱤ ᱠᱟᱱᱟ ᱠᱚ, ᱱᱩᱠᱩ ᱫᱚ ᱡᱚᱝᱞᱤ ᱠᱟᱱᱟ ᱠᱚ, ᱱᱩᱠᱩ ᱫᱚ ᱵᱚᱱᱚᱵᱟᱥᱤ ᱠᱟᱱᱟ ᱠᱚ, ᱱᱩᱠᱩ ᱫᱚ ᱜᱤᱨᱤᱡᱚᱱ ᱠᱟᱱᱟ ᱠᱚ, ᱱᱩᱠᱩ ᱫᱚ ᱦᱚᱨᱤᱡᱚᱱ ᱠᱟᱱᱟ ᱠᱚ, ᱱᱩᱠᱩ ᱫᱚ ᱪᱷᱩᱣᱟᱪᱷᱩᱛ ᱠᱟᱱᱟ᱾ ᱦᱮᱸ, ᱱᱚᱜᱼᱚᱭ ᱡᱮ ᱠᱚ ᱯᱚᱥᱲᱟ ᱵᱚᱱ ᱛᱟᱦᱮᱱ, ᱱᱚᱜᱼᱚᱭ ᱡᱮ ᱵᱚᱱ ᱨᱚᱰᱚᱡᱚᱜ ᱵᱚᱱ ᱠᱚᱪᱞᱚᱝ ᱮᱫ ᱛᱟᱦᱮᱱᱟ ᱵᱚ, ᱟᱨ ᱱᱚᱣᱟ ᱠᱚᱫᱚ ᱚᱴᱳᱢᱮᱴᱤᱠᱞᱤ, ᱱᱚᱣᱟ ᱫᱚ ᱚᱴᱳᱢᱮᱴᱤᱠᱞᱤ ᱪᱟᱵᱟᱜᱼᱟ᱾ ᱪᱮᱫᱟᱜ ᱩᱱᱠᱩ ᱠᱚ ᱢᱚᱱᱮᱭᱟ, "ᱮᱭ, ᱟᱞᱚᱯᱮ ᱯᱚᱥᱲᱟ ᱠᱚᱣᱟ ᱟᱹᱫᱤᱵᱟᱹᱥᱤ"? ᱪᱮᱫᱟᱜ ᱱᱩᱠᱩ ᱟᱹᱫᱤᱵᱟᱹᱥᱤ ᱫᱚ ᱦᱟᱱᱟ ᱯᱚᱫ ᱨᱮᱠᱚ ᱫᱩᱲᱩᱵ ᱟᱠᱟᱱᱟ, ᱨᱟᱥᱴᱨᱚᱯᱚᱛᱤ ᱠᱟᱱᱟ ᱠᱚ? ᱚᱱᱟ ᱵᱚᱛᱚᱨ ᱛᱮ ᱟᱵᱚ ᱚᱱᱟ ᱵᱟᱠᱚ ᱯᱚᱥᱲᱟ ᱵᱚᱱᱟ ᱱᱤᱛᱚᱝ ᱫᱚ᱾ ᱱᱚᱣᱟ ᱫᱚ ᱢᱟᱨᱟᱝ ᱠᱟᱛᱷᱟᱧ ᱞᱟᱹᱭ ᱟᱹᱵᱤᱱ ᱠᱟᱱᱟ᱾ ᱢᱤᱫᱴᱮᱡ ᱠᱟᱛᱷᱟ ᱠᱟᱱᱟ, ᱛᱮᱦᱮᱧ ᱵᱩᱨᱩ ᱡᱟᱦᱟᱸᱭ ᱪᱟᱞᱟᱜᱼᱟ, ᱵᱩᱨᱩ ᱨᱮᱫᱚ ᱵᱟᱨᱭᱟ ᱦᱚᱲᱮᱢ ᱵᱚᱛᱚᱨ ᱟᱹᱠᱤᱱᱟ᱾ ᱢᱤᱫᱴᱟᱝ ᱵᱚᱛᱚᱨᱟᱭᱟ ᱢᱟᱨᱟᱝ ᱦᱚᱲ, ᱩᱱᱤ ᱦᱟᱹᱛᱤ ᱡᱟᱭ ᱦᱟᱹᱛᱤ ᱢᱮᱱᱟᱜ ᱠᱚᱣᱟ᱾ ᱵᱩᱨᱩ ᱨᱮᱜᱮ ᱦᱟᱹᱛᱤ, ᱵᱚᱛᱚᱨ ᱜᱮ ᱵᱩᱡᱷᱟᱹᱜᱼᱟ᱾ ᱟᱨ ᱵᱩᱨᱩ ᱨᱮᱜᱮ ᱛᱟᱹᱨᱩᱵ ᱪᱮᱴᱨᱟ, ᱵᱚᱛᱚᱨᱚᱜ ᱟᱢ ᱥᱮ ᱵᱟᱝᱟ? ᱪᱮᱫᱟᱜ ᱵᱩᱨᱩ ᱨᱮ ᱨᱟᱡᱽ ᱮᱜᱼᱟᱭ ᱩᱱᱤ, ᱵᱩᱨᱩ ᱨᱮ ᱨᱟᱡᱽ ᱮᱜᱼᱟᱭ ᱩᱱᱤ ᱴᱟᱭᱜᱟᱨ, ᱦᱟᱹᱛᱤ, ᱛᱟᱹᱨᱩᱵ ᱪᱮᱴᱨᱟ, ᱚᱸᱰᱮ ᱵᱚᱛᱚᱨ ᱜᱮ ᱵᱩᱡᱷᱟᱹᱜᱼᱟ᱾ ᱛᱮᱦᱮᱧ ᱥᱟᱱᱛᱟᱲ ᱵᱤᱨᱳᱫᱷ ᱨᱮ ᱟᱹᱫᱤᱵᱟᱹᱥᱤ ᱨᱤᱱ ᱥᱟᱱᱛᱟᱲ ᱛᱤᱨᱞᱟᱹ ᱡᱚᱠᱷᱚᱱ ᱨᱟᱥᱴᱨᱚᱯᱚᱛᱤ ᱯᱚᱫ ᱨᱮ ᱫᱩᱲᱩᱵ ᱟᱭ, ᱡᱟᱦᱟᱸᱭ ᱠᱚ ᱯᱚᱥᱲᱟᱭᱮᱫ ᱵᱚᱱ ᱛᱟᱦᱮᱸ ᱠᱟᱱᱟ, ᱱᱩᱠᱩ ᱫᱚ ᱛᱩᱭᱩ ᱞᱮᱠᱟ ᱠᱚ ᱛᱩᱭᱩ ᱜᱩᱜᱩᱞᱚᱜᱼᱟ᱾ ᱟᱨ ᱟᱵᱚ ᱫᱚ ᱛᱟᱹᱨᱩᱵ ᱪᱮᱴᱨᱟ ᱞᱮᱠᱟ ᱵᱚᱱ ᱨᱟᱡᱟ, ᱵᱚᱛᱚᱨ ᱟᱵᱚᱱᱟ ᱠᱚ, ᱞᱟᱹᱭ ᱟᱹᱵᱤᱱ ᱠᱟᱹᱱᱟᱹᱧ᱾ ᱮᱠᱟᱞ᱾ ᱚᱱᱟ ᱵᱚᱛᱚᱨ ᱛᱮᱦᱚᱸ ᱠᱚ ᱥᱚᱢᱢᱟᱱ ᱵᱚᱱᱟ᱾ ᱟᱨ ᱢᱤᱫᱴᱮᱡ, ᱡᱟᱦᱟᱸ ᱡᱟᱦᱟᱸ ᱨᱮᱜᱮ ᱫᱨᱚᱯᱚᱫᱤ ᱢᱩᱨᱢᱩ ᱡᱮ ᱨᱟᱥᱴᱨᱚᱯᱚᱛᱤ ᱪᱟᱞᱟᱜ ᱟᱭ ᱵᱷᱟᱨᱚᱛ ᱫᱤᱥᱚᱢ ᱨᱮ, ᱚᱸᱰᱮ ᱚᱸᱰᱮ ᱜᱮ ᱟᱹᱫᱤᱵᱟᱹᱥᱤ ᱮᱱᱮᱡ ᱥᱮᱨᱮᱧ ᱨᱟᱹᱥᱠᱟᱹ ᱛᱮᱠᱚ ᱡᱩᱢᱤᱫᱚᱜᱼᱟ᱾ ᱡᱟᱦᱟᱸ ᱦᱤᱴᱟᱹᱝ ᱡᱟᱲᱟᱝ ᱢᱮᱱᱟᱜ ᱟᱠᱟᱫ ᱵᱚᱱᱟ, ᱟᱞᱟᱜᱽ ᱟᱞᱟᱜᱽ ᱡᱟᱹᱛᱤ, ᱟᱞᱟᱜᱽ ᱟᱞᱟᱜᱽ ᱥᱟᱶᱛᱟ, ᱟᱞᱟᱜᱽ ᱟᱞᱟᱜᱽ ᱜᱟᱶᱛᱟ, ᱟᱞᱟᱜᱽ ᱟᱞᱟᱜᱽ ᱯᱷᱮᱠᱥᱚᱱ ᱢᱮᱱᱟᱜ ᱵᱚᱱᱟ᱾ ᱚᱸᱰᱮ ᱪᱟᱞᱟᱣ ᱟᱠᱟᱱ ᱠᱷᱟᱱ ᱜᱮ ᱫᱨᱚᱯᱚᱫᱤ ᱢᱩᱨᱢᱩ ᱡᱚᱛᱚ ᱥᱟᱱᱛᱟᱲ ᱞᱟᱲᱠᱟ ᱢᱟᱦᱞᱮ ᱢᱩᱰᱟᱹ ᱮᱱᱮᱡ ᱥᱮᱨᱮᱧ ᱟᱛᱮ ᱡᱩᱢᱤᱫ ᱠᱟᱛᱮ ᱩᱱᱤᱭᱟᱜ ᱫᱟᱨᱟᱢ ᱫᱟᱜ ᱞᱟᱹᱜᱤᱫ ᱩᱱᱠᱤᱱᱟᱜ ᱚᱸᱰᱮ ᱫᱚ ᱰᱤᱯᱷᱟᱨᱮᱱᱥ ᱫᱚ ᱪᱟᱵᱟ ᱩᱛᱟᱹᱨᱚᱜ ᱛᱟᱭᱟ᱾ ᱚᱱᱟ ᱛᱤᱱ ᱢᱟᱨᱟᱝ ᱫᱟᱲᱮ ᱮᱠᱛᱟ ᱧᱟᱢᱚᱜᱼᱟ᱾ ᱟᱨ ᱡᱟᱦᱟᱸ ᱨᱮᱜᱮ ᱵᱤᱫᱮᱥ ᱮ ᱪᱟᱞᱟᱜᱼᱟ ᱫᱨᱚᱯᱚᱫᱤ ᱢᱩᱨᱢᱩ, ᱚᱠᱟ ᱦᱤᱞᱳᱜ ᱜᱮ ᱥᱟᱣᱩᱛᱷ ᱟᱯᱷᱨᱤᱠᱟᱭ ᱪᱟᱞᱟᱜᱼᱟ, ᱚᱸᱰᱮ ᱫᱚᱠᱚ ᱛᱩᱞᱟᱹ ᱡᱚᱠᱷᱟᱭᱟ ᱡᱮ ᱰᱟᱠᱛᱟᱨ ᱱᱮᱞᱥᱚᱱ ᱢᱟᱱᱰᱮᱞᱟ ᱥᱟᱣᱩᱛᱷ ᱟᱯᱷᱨᱤᱠᱟ ᱨᱮ ᱨᱟᱥᱴᱨᱚᱯᱚᱛᱤ ᱛᱟᱦᱮᱸ ᱠᱟᱱᱟᱭ, ᱢᱮᱱᱠᱷᱟᱱ ᱩᱱᱤ 26 ᱵᱚᱪᱷᱚᱨ ᱩᱱᱤ ᱡᱤᱭᱚᱱ ᱨᱮ ᱚᱸᱰᱮ ᱛᱟᱦᱮᱸ ᱠᱟᱱᱟᱭ᱾ ᱟᱨ 26 ᱵᱚᱪᱷᱚᱨ ᱡᱤᱭᱚᱱ ᱠᱷᱚᱱ ᱚᱰᱚᱠ ᱠᱟᱛᱮ ᱰᱟᱠᱛᱟᱨ ᱱᱮᱞᱥᱚᱱ ᱢᱟᱱᱰᱮᱞᱟ ᱥᱟᱣᱩᱛᱷ ᱟᱯᱷᱨᱤᱠᱟ ᱨᱮ ᱨᱟᱥᱴᱨᱚᱯᱚᱛᱤ ᱠᱚ ᱵᱮᱱᱟᱣ ᱞᱮᱫᱮᱭᱟ᱾ ᱩᱱᱤᱭᱟᱜ ᱦᱤᱥᱴᱨᱤ ᱚᱞ ᱮᱱᱟ ᱠᱤ ᱯᱨᱤᱡᱚᱱ ᱴᱩ ᱯᱨᱮᱥᱤᱰᱮᱱᱴ, ᱢᱟᱱᱮ ᱡᱤᱭᱚᱞ ᱠᱷᱟᱱᱟ ᱠᱷᱚᱱ ᱚᱰᱚᱠ ᱠᱟᱛᱮ ᱨᱟᱥᱴᱨᱚᱯᱚᱛᱤ ᱯᱚᱫ ᱨᱮ ᱫᱩᱲᱩᱵ ᱮᱱᱟᱭ ᱢᱤᱫᱴᱟᱝ ᱟᱹᱫᱤᱵᱟᱹᱥᱤ, ᱱᱮᱜᱨᱳ ᱟᱹᱫᱤᱵᱟᱹᱥᱤ ᱥᱟᱣᱩᱛᱷ᱾ ᱢᱟᱱᱮ ᱚᱠᱟ ᱦᱤᱞᱳᱜ ᱜᱮ ᱜᱨᱮᱴ ᱵᱨᱤᱴᱮᱱ ᱮ ᱪᱟᱞᱟᱜᱼᱟ, ᱫᱨᱚᱯᱚᱫᱤ ᱢᱩᱨᱢᱩ ᱨᱟᱥᱴᱨᱚᱯᱚᱛᱤ, ᱵᱷᱟᱨᱚᱛ ᱨᱮᱱ ᱨᱟᱥᱴᱨᱚᱯᱚᱛᱤ, ᱩᱱᱤ ᱱᱚᱝᱠᱟ ᱠᱚ ᱫᱟᱨᱟᱢ ᱫᱟᱜ ᱟᱭᱟ᱾ ᱟᱨ ᱩᱱᱠᱩ ᱵᱨᱤᱴᱤᱥ ᱡᱟᱦᱟᱸᱭ ᱛᱟᱦᱮᱸ ᱠᱟᱱᱟ ᱠᱚ ᱤᱝᱨᱮᱡᱽ ᱯᱟᱹᱦᱤᱞ, ᱱᱚᱰᱮ 1784 ᱵᱟᱵᱟ ᱛᱤᱞᱠᱟᱹ ᱢᱟᱹᱡᱷᱤᱭᱟᱜ ᱞᱟᱹᱲᱦᱟᱹᱭ ᱩᱱᱠᱩ ᱠᱚ ᱩᱭᱦᱟᱹᱨᱟ᱾ 1855 ᱨᱮᱭᱟᱜ ᱥᱟᱱᱛᱟᱞ ᱦᱩᱞ ᱚᱸᱰᱮ ᱠᱚ ᱩᱭᱦᱟᱹᱨᱟ᱾ ᱡᱮ ᱥᱤᱫᱩ, ᱠᱟᱹᱱᱦᱩ, ᱪᱟᱸᱫᱽ, ᱵᱷᱳᱭᱨᱚᱵ, ᱯᱷᱩᱞᱳ, ᱡᱷᱟᱱᱩ ᱢᱩᱨᱢᱩᱣᱟᱜ ᱞᱟᱹᱲᱦᱟᱹᱭ ᱛᱟᱭᱚᱢ ᱱᱩᱱᱟᱹᱜ ᱫᱤᱱ ᱯᱚᱨᱮ ᱵᱷᱟᱨᱚᱛ ᱫᱤᱥᱚᱢ ᱟᱡᱟᱫ ᱯᱷᱩᱨᱜᱟᱹᱞ ᱮᱱᱟ᱾ ᱛᱮᱦᱮᱧ ᱟᱹᱫᱤᱵᱟᱹᱥᱤ ᱢᱤᱫᱴᱟᱝ ᱛᱤᱨᱞᱟᱹ ᱦᱚᱯᱚᱱ, ᱯᱷᱩᱞᱳ ᱡᱷᱟᱱᱩ ᱨᱤᱱ ᱵᱚᱝᱥᱚᱡᱽ, ᱛᱮᱦᱮᱧ ᱩᱱᱤ ᱢᱩᱨᱢᱩ ᱠᱩᱲᱤ ᱛᱮᱦᱮᱧ ᱨᱟᱥᱴᱨᱚᱯᱚᱛᱤ ᱵᱮᱱᱟᱣ ᱠᱟᱛᱮ ᱦᱮᱡ ᱟᱠᱟᱱᱟᱭ᱾ ᱜᱨᱮᱴ ᱵᱨᱤᱴᱮᱱ, ᱤᱝᱨᱮᱡᱽ ᱦᱚᱲ ᱱᱚᱣᱟ ᱠᱚ ᱨᱤᱭᱮᱞᱟᱭᱤᱡᱟ ᱡᱮ ᱱᱩᱠᱩ ᱠᱚ ᱫᱚᱢᱚᱱ ᱞᱮᱫ ᱠᱚᱣᱟ ᱵᱚ, ᱢᱮᱱᱠᱷᱟᱱ ᱛᱮᱦᱮᱧ ᱫᱚ ᱱᱩᱠᱩ ᱫᱚ ᱫᱟᱵᱟᱣ ᱠᱟᱛᱮ ᱫᱚ ᱵᱟᱝᱟ, ᱱᱩᱠᱩ ᱫᱚ ᱮᱠᱫᱚᱢ ᱱᱩᱠᱩᱣᱟᱜ ᱨᱮᱦᱮᱫ ᱢᱚᱡᱽᱵᱩᱛ ᱛᱟᱦᱮᱸ ᱠᱟᱱᱟ, ᱚᱛ ᱠᱷᱚᱱ ᱠᱚ ᱮᱠᱫᱚᱢ ᱫᱷᱟᱹᱨᱛᱤ ᱯᱚᱥᱟᱜ ᱠᱟᱛᱮ ᱠᱚ ᱚᱰᱚᱠ ᱟᱠᱟᱱᱟ ᱟᱨ ᱱᱚᱣᱟ ᱯᱚᱫ ᱨᱮᱠᱚ ᱦᱮᱡ ᱟᱠᱟᱱᱟ᱾ ᱱᱚᱣᱟ ᱩᱱᱟᱹᱜ ᱢᱟᱹᱱ ᱥᱚᱢᱢᱟᱱ ᱦᱤᱡᱩᱜᱚᱜᱼᱟ᱾ ᱡᱮᱢᱚᱱ ᱡᱟᱦᱟᱸ ᱨᱮᱜᱮ ᱛᱮᱦᱮᱧ ᱩᱫᱟᱦᱚᱨᱚᱱ ᱨᱮᱭᱟᱜ ᱱᱚᱨᱮᱱᱫᱨᱚ ᱢᱳᱫᱤ ᱯᱨᱚᱫᱷᱟᱱ ᱢᱚᱱᱛᱨᱤ ᱪᱟᱞᱟᱜ ᱠᱟᱱᱟᱭ, ᱫᱮᱥ ᱵᱤᱫᱮᱥ ᱮ ᱪᱟᱞᱟᱜ ᱠᱟᱱᱟ, ᱚᱸᱰᱮ ᱜᱮ ᱤᱱᱰᱤᱭᱟᱱ ᱠᱚ ᱦᱤᱡᱩᱜ ᱠᱟᱱᱟ᱾ ᱥᱟᱣᱩᱛᱷ ᱤᱱᱰᱤᱭᱟᱱ ᱦᱩᱭᱩᱜ, ᱵᱟᱝᱜᱟᱞᱤ ᱦᱩᱭᱩᱜ, ᱵᱤᱦᱟᱨᱤ ᱦᱩᱭᱩᱜ, ᱯᱟᱧᱡᱟᱵᱤ ᱦᱩᱭᱩᱜ, ᱜᱚᱴᱟ ᱠᱟᱱᱟᱰᱟᱭ ᱪᱟᱞᱟᱜ, ᱡᱚᱛᱚ ᱤᱱᱰᱤᱭᱟᱱ ᱠᱚ ᱢᱤᱫᱚᱜ ᱠᱟᱱᱟ᱾ ᱚᱸᱰᱮ ᱪᱟᱭᱱᱟᱭ ᱪᱟᱞᱟᱜ ᱠᱟᱱᱟ, ᱡᱚᱛᱚ ᱤᱱᱰᱤᱭᱟᱱ ᱠᱚ ᱢᱤᱫᱚᱜ ᱠᱟᱱᱟ᱾ ᱚᱸᱰᱮ ᱚᱥᱴᱨᱮᱞᱤᱭᱟᱭ ᱪᱟᱞᱟᱜ ᱠᱟᱱᱟ, ᱡᱚᱛᱚ ᱤᱱᱰᱤᱭᱟᱱ ᱠᱚ ᱫᱟᱨᱟᱢ ᱫᱟᱜ ᱮ ᱠᱟᱱᱟ᱾ ᱥᱟᱣᱩᱛᱷ ᱟᱯᱷᱨᱤᱠᱟ ᱪᱟᱞᱟᱜ ᱠᱟᱱᱟ, ᱜᱚᱴᱟ ᱠᱚ ᱢᱤᱫᱚᱜ ᱠᱟᱱᱟ᱾ ᱯᱟᱠᱤᱥᱛᱟᱱᱮ ᱪᱟᱞᱟᱜ ᱠᱟᱱᱟ, ᱤᱱᱰᱤᱭᱟᱱ ᱠᱚ ᱢᱤᱫᱚᱜ ᱠᱟᱱᱟ᱾ ᱵᱟᱝᱞᱟᱫᱮᱥᱮ ᱪᱟᱞᱟᱜ ᱠᱟᱱᱟ, ᱤᱱᱰᱤᱭᱟᱱ ᱠᱚ ᱢᱤᱫᱚᱜ ᱠᱟᱱᱟ᱾ ᱥᱨᱤᱞᱚᱝᱠᱟ ᱪᱟᱞᱟᱜ, ᱚᱱᱠᱟᱜᱮ ᱫᱨᱳᱯᱚᱫᱤ ᱢᱩᱨᱢᱩ ᱵᱤᱫᱮᱥ ᱡᱟᱛᱨᱟ ᱡᱚᱠᱷᱚᱱ ᱜᱮ ᱪᱟᱞᱟᱜ ᱟᱭ, ᱱᱚᱣᱟ ᱥᱟᱶ ᱥᱟᱶᱛᱮ ᱱᱚᱣᱟ ᱟᱹᱫᱤᱵᱟᱹᱥᱤᱭᱟᱜ ᱥᱟᱸᱫᱮᱥ ᱤᱫᱤ ᱛᱚᱨᱟᱭᱟ ᱟᱨ ᱟᱹᱫᱤᱵᱟᱹᱥᱤᱭᱟᱜ ᱫᱟᱲᱮ, ᱮᱠᱛᱟ, ᱱᱚᱣᱟ ᱜᱞᱳᱵᱟᱞ ᱯᱩᱨᱟᱹ ᱣᱟᱨᱞᱰ ᱨᱮ ᱱᱚᱣᱟ ᱵᱤᱥᱥᱚᱵᱭᱟᱯᱤ ᱟᱹᱫᱤᱵᱟᱹᱥᱤ ᱮᱠᱛᱟ ᱨᱮᱭᱟᱜ ᱢᱤᱫᱴᱟᱝ ᱥᱟᱸᱫᱮᱥ ᱪᱟᱞᱟᱜᱼᱟ ᱡᱮ ᱛᱮᱦᱮᱧ ᱟᱹᱫᱤᱵᱟᱹᱥᱤ, ᱵᱤᱥᱥᱚ ᱠᱮ ᱟᱹᱫᱤᱵᱟᱹᱥᱤ ᱮᱠ ᱦᱳ, ᱱᱩᱭ ᱫᱚ ᱢᱤᱫ ᱫᱟᱲᱮᱭᱟᱵᱚᱱᱟᱭ᱾ ᱱᱩᱱ ᱢᱟᱨᱟᱝ ᱥᱟᱸᱫᱮᱥ ᱠᱟᱱᱟ᱾ ᱱᱚᱣᱟ ᱫᱚ ᱦᱩᱰᱤᱧ ᱢᱟᱪᱷᱟᱛᱮ ᱧᱮᱞ ᱫᱚ ᱩᱪᱤᱛ ᱵᱟᱝ ᱠᱟᱱᱟ᱾ ᱱᱩᱱ ᱢᱟᱨᱟᱝ ᱟᱜ ᱥᱟᱸᱫᱮᱥ ᱪᱟᱞᱟᱜᱼᱟ, ᱱᱚᱣᱟ ᱫᱚ ᱠᱚᱢ ᱠᱟᱛᱷᱟ ᱠᱟᱱᱟ? ᱮᱠᱟᱞ, ᱟᱹᱰᱤ ᱱᱚᱣᱟ ᱫᱚ ᱟᱹᱰᱤ ᱢᱟᱨᱟᱝ ᱥᱟᱱᱛᱟᱲ ᱵᱤᱨᱟᱹᱫᱟᱜ ᱦᱩᱞ ᱠᱚ ᱩᱭᱦᱟᱹᱨᱟ᱾ ᱮᱠᱟᱞ᱾ ᱟᱹᱰᱤ ᱢᱟᱨᱟᱝ ᱢᱤᱫᱴᱟᱝ ᱟᱹᱫᱤᱵᱟᱹᱥᱤᱭᱟᱜ ᱥᱟᱸᱫᱮᱥ ᱪᱟᱞᱟᱜᱼᱟ, ᱮᱠᱛᱟ ᱨᱮᱭᱟᱜ ᱥᱟᱸᱫᱮᱥ ᱪᱟᱞᱟᱜᱼᱟ᱾ ᱮᱠᱟᱞ᱾ ᱟᱹᱫᱤᱵᱟᱹᱥᱤᱭᱟᱜ ᱱᱟᱜᱟᱢ, ᱟᱹᱫᱤᱵᱟᱹᱥᱤᱭᱟᱜ ᱟᱜᱟᱢ ᱱᱩᱭ ᱥᱟᱶ ᱡᱩᱲᱟᱹᱣ ᱢᱮᱱᱟᱜ ᱛᱟᱵᱚᱱᱟ ᱟᱵᱚᱣᱟᱜ᱾ ᱱᱚᱣᱟ ᱫᱚ ᱠᱚᱢ ᱠᱟᱛᱷᱟ ᱫᱚ ᱵᱟᱝ ᱠᱟᱱᱟ, ᱟᱹᱰᱤ ᱫᱟᱹᱢᱤ ᱠᱟᱛᱷᱟ, ᱠᱟᱹᱢᱤ ᱠᱟᱛᱷᱟ ᱞᱤᱧ ᱞᱟᱹᱭᱮᱜᱼᱟ᱾ ᱱᱚᱣᱟ ᱠᱚ ᱟᱹᱱᱤ ᱵᱷᱟᱹᱵᱤ ᱢᱟ ᱟᱵᱚᱨᱤᱱ ᱯᱚᱱᱰᱤᱛ ᱡᱟᱦᱟᱸᱭ ᱢᱮᱱᱟᱜ ᱠᱚᱣᱟ, ᱡᱟᱦᱟᱸᱭ ᱜᱟᱹᱠᱷᱩᱲᱟᱱ ᱚᱞᱚᱜ ᱯᱟᱲᱦᱟᱣ ᱚᱱᱚᱞᱤᱭᱟᱹ, ᱚᱱᱚᱲᱤᱭᱟᱹ ᱠᱚ ᱡᱟᱦᱟᱸᱭ ᱢᱮᱱᱟᱜ ᱠᱚᱣᱟ, ᱱᱩᱠᱩ ᱠᱚ ᱩᱭᱦᱟᱹᱨ ᱢᱟ ᱤᱧ ᱪᱮᱫ ᱠᱟᱛᱷᱟᱧ ᱞᱟᱹᱭᱮᱫᱟ ᱛᱮᱦᱮᱧ᱾ ᱫᱚ ᱛᱤᱱ ᱢᱟᱨᱟᱝ ᱢᱤᱫᱴᱟᱝ ᱟᱹᱫᱤᱵᱟᱹᱥᱤ ᱨᱮ ᱢᱤᱫᱴᱟᱝ ᱱᱚᱣᱟ ᱦᱩᱫᱟᱹ ᱨᱮ ᱪᱟᱞᱟᱣ ᱠᱟᱛᱮ ᱨᱟᱥᱴᱨᱚᱯᱚᱛᱤ ᱯᱚᱫ ᱨᱮ ᱪᱟᱞᱟᱣ ᱞᱮᱱᱠᱷᱟᱡ ᱟᱵᱚᱣᱟᱜ ᱥᱚᱢᱢᱟᱱ ᱛᱤᱱᱟᱹᱜ ᱵᱟᱲᱦᱟᱜᱼᱟ, ᱛᱤᱱᱟᱹᱜ ᱢᱟᱹᱱ ᱥᱚᱢᱢᱟᱱ ᱟᱵᱚ ᱵᱚ ᱧᱟᱢᱟ, ᱟᱡ ᱛᱤᱱᱟᱹᱜ ᱮ ᱧᱟᱢᱟ, ᱩᱱᱟᱹᱜ ᱟᱵᱚ ᱵᱚ ᱧᱟᱢᱟ᱾ ᱫᱨᱚᱯᱚᱫᱤ ᱢᱩᱨᱢᱩ ᱫᱩᱱᱤᱭᱟᱹ ᱨᱮ, ᱫᱮᱥ ᱫᱩᱱᱤᱭᱟᱹ ᱨᱮ ᱡᱟᱦᱟᱸ ᱢᱟᱹᱱ ᱥᱚᱢᱢᱟᱱ ᱮ ᱧᱟᱢᱟ, ᱛᱮᱦᱮᱧ ᱩᱱᱤ ᱠᱷᱟᱹᱛᱤᱨ ᱛᱮᱦᱮᱧ ᱥᱟᱱᱛᱟᱲ ᱞᱟᱲᱠᱟ ᱢᱟᱦᱞᱮ ᱢᱩᱰᱟᱹ ᱟᱹᱫᱤᱵᱟᱹᱥᱤ ᱩᱱᱟᱹᱜ ᱢᱟᱹᱱ ᱥᱚᱢᱢᱟᱱ ᱟᱵᱚ ᱵᱚ ᱧᱟᱢᱟ᱾ ᱱᱚᱣᱟ ᱫᱚ ᱟᱹᱰᱤ ᱫᱟᱹᱢᱤ ᱠᱟᱛᱷᱟ ᱞᱤᱧ ᱞᱟᱹᱭ ᱠᱮᱭᱟ᱾ ᱮᱠᱟᱞ, ᱟᱹᱰᱤ ᱱᱟᱯᱟᱭ ᱠᱟᱛᱷᱟ ᱜᱚᱢᱠᱮ᱾ ᱟᱨ ᱢᱤᱫᱴᱟᱝ ᱢᱩᱪᱟᱹᱫ ᱠᱩᱠᱞᱤᱧ ᱫᱚᱦᱚᱭᱟ ᱜᱚᱢᱠᱮ᱾ ᱢᱮᱱ ᱜᱟᱱᱚᱜᱼᱟ, ᱟᱵᱚ ᱤᱧ ᱡᱟᱦᱟᱸ ᱞᱮᱠᱟᱧ ᱵᱟᱲᱟᱭ ᱫᱟᱲᱮᱭᱟᱜ ᱠᱟᱱᱟ, ᱡᱟᱦᱟᱸᱭ ᱡᱩᱫᱤ ᱫᱤᱥᱚᱢ ᱨᱮᱭᱟᱜ ᱥᱚᱝᱵᱤᱫᱷᱟᱱ ᱵᱟᱝ ᱮ ᱢᱟᱱᱟᱣ ᱞᱮᱠᱷᱟᱱ ᱠᱷᱟᱱ ᱩᱱᱤ ᱫᱚ ᱫᱮᱥ ᱫᱨᱳᱦᱤ ᱢᱮᱱᱛᱮ ᱦᱚᱸᱠᱚ ᱩᱯᱨᱩᱢ ᱟᱨ ᱵᱟᱝ ᱠᱚ ᱩᱱᱤ ᱠᱚ ᱢᱟᱱᱟᱣᱮᱭᱟ᱾ ᱤᱱᱟᱹ ᱛᱟᱭᱚᱢ ᱡᱩᱫᱤ ᱱᱤᱛᱚᱜ ᱡᱩᱫᱤ ᱧᱮᱞ ᱜᱟᱱᱚᱜᱼᱟ ᱡᱮ ᱟᱹᱰᱤᱜᱟᱱ ᱚᱫᱷᱤᱠᱟᱨᱤ ᱥᱮ ᱟᱹᱢᱟᱹᱞᱤᱭᱟᱹ, ᱱᱚᱣᱟ ᱚᱫᱷᱤᱠᱟᱨᱤ ᱥᱮ ᱡᱟᱦᱟᱸ ᱛᱤᱱᱟᱹᱜ ᱜᱮ ᱱᱮᱛᱟ ᱠᱚ ᱱᱚᱣᱟ ᱨᱮᱭᱟᱜ ᱡᱩᱫᱤ ᱥᱚᱝᱵᱤᱫᱷᱟᱱ ᱵᱟᱝ ᱠᱚ ᱢᱟᱱᱟᱣ ᱞᱮᱠᱷᱟᱱ ᱪᱮᱫ ᱩᱱᱠᱩ ᱦᱚᱸ ᱫᱮᱥ ᱫᱨᱳᱦᱤ ᱠᱚ ᱢᱟᱱᱟᱣ ᱠᱚᱣᱟ ᱥᱮ ᱵᱟᱝ ᱠᱚ ᱢᱟᱱᱟᱣ ᱠᱚᱣᱟ ᱜᱚᱢᱠᱮ? ᱚᱱᱟ ᱫᱮᱥ ᱫᱨᱳᱦᱤ ᱢᱟᱱᱟᱣ ᱨᱮᱭᱟᱜ ᱫᱚ ᱵᱷᱟᱨᱚᱛ ᱨᱮᱭᱟᱜ ᱥᱚᱝᱵᱤᱫᱷᱟᱱ ᱨᱮ ᱢᱮᱱᱟᱜᱼᱟ᱾ ᱚᱱᱟ ᱫᱚ ᱟᱨᱴᱤᱠᱮᱞ ᱠᱟᱱᱟ, ᱯᱨᱚᱵᱷᱤᱡᱚᱱ ᱠᱟᱱᱟ᱾ ᱮᱠᱟᱞ᱾ ᱤᱱᱰᱤᱭᱟᱱ ᱠᱚᱱᱥᱴᱤᱴᱤᱭᱩᱥᱚᱱ ᱯᱨᱚᱵᱷᱤᱡᱚᱱ ᱫᱮᱥ ᱫᱨᱳᱦᱤ ᱫᱚ ᱚᱠᱚᱭ ᱞᱟᱜᱟᱣ ᱫᱟᱲᱮᱭᱟᱜᱼᱟᱭ? ᱚᱱᱟ ᱨᱮᱭᱟᱜ ᱟᱨᱚ ᱞᱟᱛᱟᱨ ᱥᱮᱱ ᱟᱬᱜᱚ ᱦᱩᱭᱩᱜᱼᱟ᱾ ᱫᱮᱥ ᱫᱨᱳᱦᱤ ᱫᱚ ᱥᱴᱮᱴ ᱞᱮᱵᱮᱞ ᱨᱮ ᱦᱳᱢ ᱢᱤᱱᱤᱥᱴᱨᱤ ᱨᱮ ᱯᱟᱣᱟᱨ ᱠᱚ ᱮᱢ ᱟᱠᱟᱫᱼᱟ᱾ ᱩᱱᱤ ᱧᱮᱞᱟᱭ IPC R CrPC, Indian Penal Code and Criminal Procedure Act ᱡᱟᱦᱟᱸ ᱢᱮᱱᱟᱜᱼᱟ, ᱚᱱᱟ ᱟᱫᱷᱟᱨ ᱛᱮ ᱫᱮᱥ ᱫᱨᱳᱦᱤ ᱢᱩᱠᱚᱫᱫᱚᱢᱟ ᱤᱱᱰᱤᱭᱟᱱ ᱠᱚᱱᱥᱴᱤᱴᱤᱭᱩᱥᱚᱱ ᱟᱨᱴᱤᱠᱮᱞ ᱟᱫᱷᱟᱨ ᱛᱮ ᱚᱱᱟ ᱠᱟᱱᱟ ᱥᱮ ᱵᱟᱝ ᱠᱟᱱᱟ, ᱱᱚᱣᱟ ᱦᱳᱢ ᱢᱤᱱᱤᱥᱴᱨᱤ, ᱜᱨᱤᱦᱚ ᱢᱚᱱᱛᱨᱟᱞᱚᱭ ᱛᱚᱫᱚᱱᱛᱚᱭᱟᱭ, ᱤᱱᱠᱩᱣᱟᱨᱤᱭᱟᱭ, ᱡᱟᱸᱪ ᱯᱚᱲᱛᱟᱞᱟᱭ, ᱟᱨ ᱛᱚᱵᱮ ᱮᱱᱟᱝ ᱜᱮ ᱚᱱᱟ ᱫᱷᱟᱨᱟ ᱤᱫᱤ ᱠᱟᱛᱮ ᱩᱱᱤ ᱡᱟᱦᱟᱸᱭ ᱠᱟᱹᱭ ᱟᱠᱟᱫᱟᱭ, ᱫᱮᱥ ᱫᱨᱳᱦᱤ ᱢᱩᱠᱚᱫᱫᱚᱢᱟ ᱩᱱᱤ ᱴᱷᱮᱱ ᱞᱟᱹᱜᱩᱜᱼᱟ ᱥᱮ ᱵᱟᱝᱟ, ᱚᱱᱟ ᱫᱚ ᱟᱨᱚ ᱛᱷᱟᱱᱟ ᱞᱮᱵᱮᱞ ᱨᱮ, ᱚᱱᱟ ᱫᱚ ᱯᱩᱞᱤᱥ ᱥᱴᱮᱥᱚᱱ ᱨᱮ FIR ᱞᱚᱡᱚᱜᱼᱟ᱾ ᱱᱚᱣᱟ ᱱᱚᱝᱠᱟ ᱯᱨᱚᱥᱮᱥ ᱠᱟᱱᱟ᱾ ᱰᱟᱭᱨᱮᱠᱴ ᱫᱚ ᱨᱟᱥᱴᱨᱚᱯᱚᱛᱤ ᱡᱟᱦᱟᱸᱭ ᱪᱮᱛᱟᱱ ᱨᱮ ᱟᱫᱮᱥ ᱱᱤᱨᱫᱮᱥ ᱠᱟᱛᱮ ᱫᱚ ᱫᱮᱥ ᱫᱨᱳᱦᱤ ᱵᱟᱝ ᱞᱟᱜᱟᱜᱼᱟ᱾ ᱨᱟᱥᱴᱨᱚᱯᱚᱛᱤ ᱟᱫᱮᱥ ᱠᱟᱛᱮ ᱫᱚ ᱡᱟᱦᱟᱸ ᱜᱮ ᱟᱹᱛᱷᱟᱹᱣᱲᱤ ᱵᱟᱝ ᱠᱟᱹᱢᱤᱜᱼᱟ᱾ ᱡᱚᱛᱚ ᱠᱚᱱᱥᱴᱤᱴᱤᱭᱩᱥᱚᱱᱟᱞ ᱯᱨᱚᱥᱮᱥ ᱢᱮᱱᱟᱜᱼᱟ, ᱡᱩᱰᱤᱥᱤᱭᱟᱞᱤ ᱯᱨᱚᱥᱮᱥ ᱢᱮᱱᱟᱜᱼᱟ, ᱛᱷᱟᱱᱟ ᱢᱮᱱᱟᱜᱼᱟ, SP ᱢᱮᱱᱟᱭᱟ, ᱡᱤᱞᱟᱹ ᱨᱮ ᱢᱮᱱᱟᱜ ᱠᱚᱣᱟ, ᱠᱳᱨᱴ ᱠᱟᱪᱷᱟᱨᱤ ᱢᱮᱱᱟᱜᱼᱟ᱾ ᱚᱱᱟ ᱫᱚ ᱟᱹᱰᱤ ᱞᱚᱢᱵᱟ ᱪᱚᱲᱟ ᱯᱨᱚᱥᱮᱥ ᱠᱟᱱᱟ᱾ ᱚᱱᱟ ᱰᱟᱭᱨᱮᱠᱴ ᱫᱮᱥ ᱫᱨᱳᱦᱤ ᱫᱚ ᱡᱟᱦᱟᱸᱭ ᱪᱮᱛᱟᱱ ᱨᱮᱫᱚ ᱵᱟᱝ ᱞᱟᱜᱟᱜᱼᱟ᱾ ᱮᱠᱟᱞ, ᱚᱱᱟ ᱠᱟᱛᱷᱟ ᱜᱮ, ᱚᱱᱟ ᱯᱨᱚᱥᱮᱥ ᱢᱮᱱᱟᱜᱼᱟ᱾ ᱥᱟᱹᱨᱤ ᱠᱟᱛᱷᱟ ᱠᱟᱱ ᱜᱮᱭᱟ᱾ ᱢᱮᱱ ᱜᱟᱱᱚᱜᱼᱟ ᱜᱚᱢᱠᱮ, ᱡᱩᱫᱤ ᱥᱚᱝᱵᱤᱫᱷᱟᱱ ᱨᱮ ᱡᱩᱫᱤ ᱟᱹᱫᱤᱵᱟᱹᱥᱤ ᱠᱚᱣᱟᱜ ᱵᱟᱧᱪᱟᱣ ᱞᱟᱹᱜᱤᱫ ᱛᱮ ᱟᱹᱰᱤ ᱜᱟᱱ ᱮᱠᱴ ᱵᱮᱱᱟᱣ ᱠᱟᱱᱟ, ᱢᱮᱱᱠᱷᱟᱱ ᱚᱱᱟ ᱮᱠᱴ ᱦᱚᱛᱮᱡ ᱛᱮᱦᱚᱸ ᱧᱮᱞᱚᱜ ᱠᱟᱱᱟ ᱡᱮ ᱱᱤᱛᱚᱜ ᱚᱱᱟ ᱮᱠᱴ ᱵᱟᱝ ᱠᱚ ᱯᱟᱞᱚᱱᱮᱫ ᱠᱟᱱᱟ᱾ ᱥᱟᱶᱛᱮ ᱧᱮᱞᱚᱜ ᱠᱟᱱᱟ ᱡᱮ ᱟᱹᱫᱤᱵᱟᱹᱥᱤ ᱦᱤᱛ ᱨᱮ ᱡᱟᱦᱟᱸ ᱱᱤᱛᱚᱜ ᱮᱠᱴ ᱵᱮᱱᱟᱣ ᱠᱟᱱᱟ, ᱚᱱᱟ ᱮᱠᱴ ᱠᱚ ᱵᱟᱝ ᱠᱚ ᱢᱟᱱᱟᱣᱮᱫ ᱠᱟᱱᱟ ᱚᱸᱰᱮ ᱨᱮᱱ ᱚᱯᱷᱤᱥᱟᱨ ᱟᱨ ᱵᱟᱝ ᱚᱸᱰᱮ ᱨᱮᱱ ᱟᱹᱜᱩᱣᱟᱹᱱ᱾ ᱛᱚ ᱱᱚᱣᱟ ᱤᱫᱤ ᱠᱟᱛᱮ ᱫᱚ ᱡᱟᱦᱟᱸ ᱞᱮᱠᱟ ᱫᱮᱥ ᱫᱨᱳᱦᱤ ᱨᱮᱭᱟᱜ ᱠᱟᱛᱷᱟ ᱫᱚ ᱦᱤᱡᱩᱜ ᱠᱟᱱ ᱜᱮᱭᱟ ᱜᱚᱢᱠᱮ᱾ ᱱᱚᱣᱟ ᱠᱟᱛᱷᱟ ᱠᱟᱱᱟ, ᱟᱡ ᱟᱡᱛᱮ ᱫᱮᱥᱫᱨᱳᱦᱤ ᱟᱹᱰᱤᱜᱟᱱ ᱠᱚ ᱠᱟᱹᱢᱤ ᱠᱟᱱᱟ, ᱟᱹᱰᱤᱜᱟᱱ ᱡᱤᱱᱤᱥ ᱠᱟᱨᱟᱯᱥᱚᱱ ᱢᱮᱱᱟᱜᱼᱟ᱾ ᱡᱤ, ᱦᱮᱸ, ᱡᱟᱸᱪ ᱯᱟᱲᱛᱟᱞᱚᱜᱼᱟ, ᱥᱤᱵᱤᱟᱭ ᱨᱮᱭᱟᱜ ᱟᱞᱟᱜᱽ ᱠᱟᱱᱟ, ᱤᱰᱤ ᱟᱞᱟᱜᱽ ᱮ ᱠᱮᱥᱟ, ᱥᱤᱟᱭᱰᱤ ᱟᱞᱟᱜᱽ ᱠᱟᱱᱟᱭ, ᱥᱤᱵᱤᱟᱭ ᱟᱞᱟᱜᱽ ᱠᱟᱱᱟᱭ, ᱱᱚᱣᱟ ᱟᱞᱟᱜᱽ ᱠᱟᱱᱟ, ᱫᱮᱥᱫᱨᱳᱦᱤ ᱢᱚᱠᱚᱫᱫᱚᱢᱟ᱾ ᱟᱹᱫᱤᱵᱟᱹᱥᱤᱭᱟᱜ ᱛᱮᱦᱮᱧ ᱟᱹᱰᱤᱜᱟᱱ ᱮᱠᱴ ᱵᱮᱱᱟᱣ ᱟᱠᱟᱱᱟ᱾ ᱚᱛ ᱦᱟᱥᱟ ᱵᱟᱧᱪᱟᱣ ᱞᱟᱹᱜᱤᱫ ᱡᱷᱟᱲᱠᱷᱚᱸᱰ ᱨᱮ ᱪᱷᱚᱴᱱᱟᱜᱽᱯᱩᱨ ᱥᱤᱮᱱᱴᱤ ᱮᱠᱴ ᱢᱮᱱᱟᱜᱼᱟ, ᱮᱥᱯᱤᱴᱤ ᱮᱠᱴ ᱢᱮᱱᱟᱜᱼᱟ, ᱩᱭᱤᱞᱠᱤᱱᱥᱚᱱᱥ ᱨᱩᱞ ᱢᱮᱱᱟᱜᱼᱟ, ᱚᱱᱠᱟᱜᱮ ᱴᱨᱟᱭᱵᱮᱞᱟᱜ ᱡᱚᱢᱤᱱ ᱪᱮᱛᱟᱱ ᱨᱮ ᱩᱲᱤᱥᱥᱟ ᱨᱮᱦᱚᱸ ᱢᱮᱱᱟᱜᱼᱟ, ᱵᱟᱝᱜᱟᱞ ᱨᱮᱦᱚᱸ ᱢᱮᱱᱟᱜᱼᱟ, ᱟᱥᱟᱢ ᱨᱮᱦᱚᱸ ᱢᱮᱱᱟᱜᱼᱟ, ᱟᱞᱟᱜᱽ ᱟᱞᱟᱜᱽ ᱥᱴᱮᱴ ᱨᱮ ᱟᱞᱟᱜᱽ ᱟᱞᱟᱜᱽ ᱞᱮᱱᱰ ᱮᱠᱩᱡᱤᱥᱚᱱ ᱮᱠᱴ ᱢᱮᱱᱟᱜᱼᱟ᱾ ᱟᱨ ᱚᱱᱠᱟᱜᱮ ᱯᱩᱨᱟᱹ ᱴᱨᱟᱭᱵᱮᱞ ᱠᱚᱣᱟᱜ ᱮᱥᱴᱤ ᱮᱥᱥᱤ ᱮᱴᱨᱚᱥᱤᱴᱤᱡᱽ ᱮᱠᱴ 1989 ᱢᱮᱱᱟᱜᱼᱟ᱾ ᱮᱥᱴᱤ ᱮᱥᱥᱤ ᱮᱴᱨᱚᱥᱤᱴᱤᱡᱽ ᱮᱠᱴ 1989 ᱚᱱᱟ ᱠᱟᱱᱟ ᱡᱮ ᱡᱩᱫᱤ ᱡᱟᱦᱟᱸᱭ ᱟᱹᱫᱤᱵᱟᱹᱥᱤ ᱟᱨ ᱫᱚᱞᱤᱛ ᱱᱩᱠᱩ ᱡᱚᱝᱞᱤ ᱢᱮᱱ ᱠᱟᱛᱮ ᱨᱚᱦᱮᱫ ᱮᱭᱟᱭ, ᱫᱟᱞᱮᱭᱟᱭ, ᱛᱚᱞᱮᱭᱟᱭ, ᱚᱛ ᱦᱟᱥᱟᱭ ᱨᱮᱡᱮᱭᱟ, ᱟᱹᱭᱫᱟᱹᱨᱤ ᱪᱷᱤᱱᱛᱟᱹᱣ ᱮᱭᱟᱭ, ᱦᱮᱸ, ᱪᱷᱤᱱᱜᱟᱹᱣ ᱮᱭᱟᱭ, ᱟᱨ ᱩᱱᱤ ᱪᱮᱛᱟᱱ ᱨᱮ ᱯᱨᱚᱛᱟᱲᱚᱱ ᱦᱩᱭᱩᱜᱼᱟ, ᱦᱮᱸ, ᱵᱮᱵᱟᱹᱲᱤᱡ ᱱᱟᱦᱟᱪᱟᱨ ᱦᱩᱭᱩᱜᱼᱟ, ᱛᱟᱦᱞᱮ ᱩᱱᱤ ᱪᱮᱛᱟᱱ ᱨᱮᱫᱚ ᱮᱠᱫᱚᱢ ᱛᱷᱟᱱᱟ ᱞᱮᱵᱮᱞ ᱨᱮ, ᱮᱥᱴᱤ ᱛᱷᱟᱱᱟ ᱨᱮ ᱚᱱᱟ ᱠᱮᱥ ᱞᱚᱡᱚᱜᱼᱟ᱾ ᱱᱚᱱ ᱵᱮᱞᱮᱵᱚᱞ ᱚᱯᱷᱮᱱᱥ ᱠᱟᱱᱟ, ᱟᱨ ᱩᱱᱤ ᱫᱚ ᱦᱟᱭᱠᱳᱨᱴ ᱨᱮᱦᱚᱸ ᱵᱮᱞ ᱵᱟᱭ ᱧᱟᱢᱟ, ᱥᱚᱡᱷᱮ ᱥᱚᱡᱷᱮ ᱜᱨᱮᱯᱛᱟᱨᱤ, ᱮᱨᱮᱥᱴᱚᱜᱼᱟᱭ, ᱟᱨ ᱩᱱᱤ ᱥᱟᱡᱟᱭ ᱧᱟᱢᱟ, ᱡᱤᱦᱚᱞᱮ ᱪᱟᱞᱟᱜᱼᱟ, ᱡᱤᱦᱚᱞ ᱠᱷᱟᱴᱟᱜ ᱦᱩᱭᱩᱜᱼᱟ᱾ ᱱᱚᱝᱠᱟᱱᱟᱜ ᱠᱟᱹᱱᱩᱱ ᱡᱟᱦᱟᱸ ᱵᱮᱱᱟᱣ ᱡᱩᱛ ᱟᱠᱟᱱᱟ, ᱚᱱᱟ ᱱᱤᱛᱚᱜ ᱥᱚᱠᱛᱚ ᱫᱷᱟᱨᱟ, ᱯᱚᱠᱛᱚ ᱫᱷᱟᱨᱟ ᱞᱟᱹᱜᱩᱜᱼᱟ ᱢᱮᱱ ᱠᱟᱛᱮ ᱟᱥ ᱵᱩᱡᱷᱟᱹᱜ ᱠᱟᱱᱟ᱾ ᱮᱠᱟᱞ, ᱟᱹᱰᱤ ᱱᱟᱯᱟᱭ ᱠᱟᱛᱷᱟ᱾ ᱤᱧ ᱢᱩᱪᱟᱹᱫ ᱠᱩᱠᱞᱤ ᱜᱚᱢᱠᱮ ᱱᱚᱣᱟᱧ ᱫᱚᱦᱚᱭᱟ, ᱱᱤᱛᱚᱜ ᱡᱟᱦᱟᱸ ᱞᱮᱠᱟ ᱫᱨᱚᱯᱚᱫᱤ ᱢᱩᱨᱢᱩ ᱢᱮᱰᱟᱢ ᱱᱤᱛᱚᱜ ᱨᱟᱥᱴᱨᱚᱯᱚᱛᱤ ᱦᱩᱫᱟᱹ ᱨᱮ ᱫᱩᱲᱩᱵ ᱞᱮᱱᱠᱷᱟᱱ ᱟᱢᱟᱜ ᱦᱚᱲ ᱠᱚᱣᱟᱜ ᱱᱤᱛᱚᱜ ᱡᱟᱦᱟᱸ ᱛᱤᱱᱟᱹᱜ ᱴᱨᱟᱭᱤᱵᱽ ᱴᱤᱵᱷᱤ ᱠᱚ ᱧᱮᱞᱮᱫ ᱠᱟᱱᱟ, ᱩᱱᱠᱩ ᱞᱟᱹᱜᱤᱫ ᱛᱮ ᱪᱮᱫ ᱞᱮᱠᱟᱱᱟᱜ ᱥᱟᱸᱫᱮᱥ ᱮᱢ ᱪᱟᱞ ᱞᱟᱹᱜᱤᱫ ᱜᱚᱢᱠᱮ? ᱮᱠᱟᱞ ᱜᱚᱢᱠᱮ, ᱱᱟᱥᱮᱭᱟᱜ, ᱡᱟᱦᱟᱱᱟᱜ ᱛᱮ ᱟᱡ ᱟᱡ ᱛᱮᱦᱚᱸ ᱵᱟᱝ ᱡᱚ ᱵᱟᱦᱟᱜᱼᱟ᱾ ᱮᱠᱟᱞ᱾ ᱡᱮ ᱟᱹᱫᱤᱵᱟᱹᱥᱤ ᱫᱨᱚᱯᱚᱫᱤ ᱢᱩᱨᱢᱩᱭ ᱨᱟᱥᱴᱨᱚᱯᱚᱛᱤ ᱮᱱᱠᱷᱟᱱ ᱟᱵᱚᱣᱟᱜ ᱫᱚ ᱡᱚᱛᱚᱣᱟᱜ ᱯᱷᱤᱨᱤᱜᱼᱟ᱾ ᱨᱟᱡᱽᱱᱤᱛᱤ ᱨᱮᱠᱚ ᱞᱟᱹᱭᱟ ᱵᱤᱡᱽᱞᱤ ᱯᱷᱤᱨᱤ, ᱨᱟᱡᱽᱱᱤᱛᱤ ᱠᱚ ᱞᱟᱹᱭᱟ ᱥᱤᱠᱪᱷᱟ ᱯᱷᱤᱨᱤ, ᱨᱟᱡᱽᱱᱤᱛᱤ ᱨᱮ ᱵᱷᱳᱴ ᱞᱟᱹᱜᱤᱫ ᱠᱚ ᱞᱟᱹᱭᱟ ᱦᱮᱞᱛᱷ ᱴᱨᱤᱴᱢᱮᱱᱴ ᱯᱷᱤᱨᱤ, ᱡᱚᱛᱚ ᱯᱷᱤᱨᱤ, ᱨᱟᱥᱚᱱ ᱠᱟᱨᱰ ᱯᱷᱤᱨᱤ, ᱫᱷᱩᱛᱤ ᱥᱟᱹᱲᱤ ᱯᱷᱤᱨᱤ, ᱦᱟᱺᱰᱤ ᱯᱟᱹᱨᱣᱟᱹ ᱯᱷᱤᱨᱤ᱾ ᱛᱚ ᱱᱚᱝᱠᱟ ᱟᱹᱫᱤᱵᱟᱹᱥᱤ ᱫᱚ ᱟᱞᱚ ᱠᱚ ᱢᱚᱱᱮ ᱢᱟ, ᱱᱚᱣᱟ ᱯᱷᱤᱨᱤ ᱤᱱᱰᱤᱭᱟ ᱠᱟᱱᱟ, ᱡᱚᱛᱚ ᱯᱷᱤᱨᱤ ᱫᱚ ᱵᱟᱝᱟ᱾ ᱛᱮᱦᱮᱧ ᱥᱩᱫᱷᱟᱹᱨ ᱦᱩᱭᱩᱜ ᱛᱟᱵᱚᱱᱟ᱾ ᱛᱮᱦᱮᱧ ᱟᱵᱚᱣᱟᱜ ᱟᱪᱚᱨᱚᱱ ᱥᱩᱫᱷᱟᱹᱨ ᱦᱩᱭᱩᱜᱼᱟ ᱟᱹᱫᱤᱵᱟᱹᱥᱤ᱾ ᱛᱮᱦᱮᱧ ᱚᱞᱚᱜ ᱯᱟᱲᱦᱟᱣ ᱠᱟᱛᱮ ᱟᱵᱚ IAS IPS ᱵᱮᱱᱟᱣ ᱦᱩᱭᱩᱜᱼᱟ᱾ ᱛᱮᱦᱮᱧ ᱟᱵᱚ ᱨᱟᱡᱽᱱᱤᱛᱤ ᱨᱮ ᱠᱳᱣᱟᱞᱤᱴᱤ ᱮᱵᱤᱞᱤᱴᱤ ᱟᱹᱜᱩ ᱦᱩᱭᱩᱜᱼᱟ᱾ ᱡᱮ ᱚᱞᱚᱜ ᱯᱟᱲᱦᱟᱣ ᱠᱚᱢ ᱢᱮᱱᱟᱢᱟ, ᱦᱮᱸ, ᱢᱤᱱᱤᱢᱟᱢ ᱛᱮᱦᱮᱧ ᱱᱩᱭ ᱢᱮᱰᱟᱢ ᱨᱟᱥᱴᱨᱚᱯᱚᱛᱤ ᱫᱨᱚᱯᱚᱫᱤ ᱢᱩᱨᱢᱩᱭ ᱵᱮᱱᱟᱣ ᱠᱟᱱᱟᱭ, ᱩᱱᱤ ᱢᱤᱱᱤᱢᱟᱢ ᱩᱱᱤᱭᱟᱜ ᱜᱨᱮᱡᱩᱭᱮᱥᱚᱱ ᱛᱟᱭ ᱮᱡᱩᱠᱮᱥᱚᱱ ᱢᱮᱱᱟᱜᱼᱟ᱾ ᱟᱨ ᱩᱱᱤ ᱞᱟᱛᱟᱨ ᱫᱷᱟᱯ ᱠᱷᱚᱱᱮ ᱢᱟᱲᱟᱝ ᱥᱮᱱᱮ ᱞᱟᱦᱟ ᱤᱫᱤ ᱟᱠᱟᱱᱟ᱾ ᱢᱟᱲᱟᱝ ᱢᱤᱫᱴᱟᱝ ᱯᱚᱧᱪᱟᱭᱮᱛ ᱤᱞᱮᱠᱥᱚᱱ ᱮ ᱞᱟᱲᱟᱣ ᱮᱱᱟ, ᱡᱤᱞᱟ ᱯᱚᱨᱤᱥᱚᱫ ᱮ ᱞᱟᱲᱟᱣ ᱮᱱᱟ, ᱤᱱᱟᱹ ᱯᱚᱨᱮ ᱩᱱᱤ ᱚᱨᱜᱟᱱᱟᱭᱡᱮᱥᱚᱱ ᱮ ᱪᱟᱞᱟᱣ ᱟᱠᱟᱫᱟ, ᱥᱤᱥᱴᱮᱢ ᱨᱮ ᱵᱟᱲᱟᱭᱟᱭ, ᱤᱱᱟᱹ ᱯᱚᱨᱮ MLA ᱵᱮᱱᱟᱣ ᱮᱱᱟᱭ, ᱡᱤᱛᱠᱟᱹᱨ ᱮᱱᱟᱭ, ᱤᱱᱟᱹ ᱠᱷᱚᱱ ᱥᱴᱮᱴ ᱨᱮ ᱢᱤᱱᱤᱥᱴᱟᱨ ᱮ ᱵᱮᱱᱟᱣ ᱮᱱᱟ, ᱨᱟᱡᱽᱡᱚᱯᱟᱞ ᱮ ᱵᱮᱱᱟᱣ ᱮᱱᱟ, ᱡᱷᱟᱲᱠᱷᱚᱸᱰ ᱨᱮᱱ 6 ᱥᱮᱨᱢᱟᱭ ᱛᱟᱦᱮᱸᱭᱟ᱾ ᱱᱚᱣᱟ ᱢᱤᱫᱴᱟᱝ ᱥᱤᱥᱴᱮᱢ ᱛᱮ ᱩᱱᱤ ᱦᱚᱲᱮ ᱥᱮᱴᱮᱨ ᱮᱱᱟ᱾ ᱛᱚ ᱱᱚᱣᱟ ᱥᱮᱪᱮᱫᱚᱜ ᱫᱚᱨᱠᱟᱨ ᱠᱟᱱᱟ ᱡᱮ ᱨᱮᱸᱜᱮᱡ ᱨᱮᱦᱚᱸ ᱨᱟᱵᱟᱝ ᱨᱮᱦᱚᱸ, ᱨᱮᱸᱜᱮᱡ ᱠᱤᱥᱟᱹᱬ ᱵᱟᱭ ᱧᱮᱞᱮᱜᱼᱟ, ᱡᱳᱜᱽᱜᱚᱛᱟ, ᱮᱵᱤᱞᱤᱴᱤ, ᱚᱱᱩᱵᱷᱚᱵ, ᱮᱠᱥᱯᱤᱨᱤᱭᱮᱱᱥ ᱟᱹᱰᱤ ᱫᱚᱨᱠᱟᱨ ᱠᱟᱱᱟ᱾ ᱟᱹᱫᱤᱵᱟᱹᱥᱤ ᱠᱚᱲᱟ ᱠᱩᱲᱤ ᱱᱚᱣᱟ ᱯᱨᱮᱨᱚᱱᱟ ᱫᱚᱨᱠᱟᱨ ᱠᱟᱱᱟ ᱡᱮ ᱨᱮᱸᱜᱮᱡ ᱜᱮᱭᱟᱢ, ᱱᱤᱫᱷᱟᱹᱱ ᱜᱮᱭᱟᱢ ᱢᱮᱱ, ᱞᱟᱪᱟᱨ ᱜᱮᱭᱟᱢ ᱢᱮᱱᱛᱮ ᱛᱟᱭᱚᱢ ᱨᱮ ᱟᱞᱚᱢ ᱛᱟᱦᱮᱱᱟ᱾ ᱟᱵᱚᱨᱤᱱ ᱦᱚᱲ ᱢᱟᱲᱟᱝ ᱨᱮ ᱢᱮᱱᱟᱭᱟ, ᱟᱹᱰᱤ ᱟᱹᱰᱤ ᱱᱟᱯᱟᱭ, ᱟᱹᱰᱤ ᱱᱟᱯᱟᱭ, ᱟᱹᱰᱤ ᱱᱟᱯᱟᱭ ᱠᱟᱛᱷᱟ ᱜᱚᱝᱠᱮ, ᱮᱠᱫᱚᱢ ᱟᱹᱰᱤ ᱱᱟᱯᱟᱭ ᱠᱟᱛᱷᱟ᱾ ᱡᱟᱦᱟᱸ ᱞᱮᱠᱟ ᱥᱩᱨᱮᱥ ᱥᱤᱝ ᱜᱚᱝᱠᱮ, ᱵᱮᱥᱨᱟ ᱜᱚᱝᱠᱮ ᱡᱟᱦᱟᱸ ᱞᱮᱠᱟ ᱞᱟᱹᱭ ᱠᱮᱫᱟ ᱡᱮ ᱮᱠᱟᱞ ᱜᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱟᱜ ᱠᱚᱣᱟ, ᱟᱹᱫᱤᱵᱟᱹᱥᱤ ᱢᱮᱱᱟᱜ ᱠᱟᱜ ᱠᱚᱣᱟ, ᱱᱩᱠᱩ ᱟᱠᱚᱣᱟᱜ ᱡᱟᱦᱟᱸ ᱢᱮᱦᱱᱚᱛ ᱛᱮᱠᱚ ᱞᱟᱦᱟᱜ ᱠᱟᱱᱟ, ᱚᱱᱠᱟ ᱜᱮᱠᱚ ᱞᱟᱦᱟᱜ ᱢᱟ᱾ ᱟᱨ ᱱᱚᱝᱠᱟ ᱜᱮ ᱮᱠᱟᱞ ᱡᱟᱦᱟᱸ ᱛᱤᱱᱟᱹᱜ ᱜᱮ ᱟᱠᱚ ᱯᱟᱦᱴᱟ ᱠᱷᱚᱱᱟᱜ ᱠᱩᱨᱩᱢᱩᱴᱩ ᱮᱠᱟᱞ ᱛᱚᱸᱜᱮ ᱠᱚ ᱫᱚᱦᱚᱭ ᱢᱟ᱾ ᱥᱩᱨᱤᱭᱟᱹ ᱜᱚᱝᱠᱮ, ᱛᱤᱦᱤᱧᱟᱜ ᱱᱚᱣᱟ ᱫᱚᱨᱵᱟᱨ ᱟᱠᱷᱲᱟ ᱨᱮ ᱜᱟᱞᱚᱪ ᱞᱟᱹᱜᱤᱫ ᱛᱮ, ᱥᱮᱴᱮᱨᱚᱜ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱡᱚᱦᱟᱨ ᱜᱚᱝᱠᱮ᱾ ᱦᱮᱸ, ᱡᱚᱦᱟᱨ ᱜᱮ, ᱢᱟ ᱡᱚᱦᱟᱨ᱾ ᱮᱠᱟᱞ, ᱡᱟᱦᱟᱸ ᱞᱮᱠᱟ ᱵᱚᱱ ᱥᱟᱹᱨᱤ ᱜᱮ ᱱᱟᱜ ᱠᱟᱛᱷᱟ ᱠᱟᱱ ᱜᱮᱭᱟ, ᱱᱤᱛᱚᱜ ᱡᱟᱦᱟᱸ ᱞᱮᱠᱟ ᱢᱮᱰᱟᱢ ᱡᱟᱦᱟᱸ ᱞᱮᱠᱟ ᱢᱟᱲᱟᱝ ᱥᱮᱫ ᱱᱤᱛᱚᱜ ᱞᱟᱦᱟᱜ ᱠᱟᱱᱟᱭ, ᱥᱟᱶᱛᱮ ᱡᱟᱦᱟᱸ ᱞᱮᱠᱟ ᱧᱮᱞᱚᱜ ᱠᱟᱱᱟ ᱡᱮ ᱨᱟᱥᱴᱨᱚᱯᱚᱛᱤ ᱦᱩᱫᱟᱹ ᱞᱟᱹᱜᱤᱫ ᱛᱮᱜᱮ ᱱᱤᱛᱚᱜ ᱟᱡ ᱱᱤᱛᱚᱜ ᱫᱩᱲᱩᱵᱚᱜ ᱞᱟᱹᱜᱤᱫ, ᱥᱟᱶᱛᱮ ᱱᱤᱛᱚᱜ ᱡᱟᱦᱟᱸ ᱞᱮᱠᱟ ᱦᱚᱲ ᱠᱚᱣᱟᱜ ᱟᱨᱫᱟᱥ ᱢᱮᱱᱟᱜ ᱠᱟᱫᱟ, ᱚᱱᱟ ᱦᱚᱸ ᱡᱟᱛᱮ ᱯᱩᱨᱟᱹᱜ ᱢᱟ, ᱱᱚᱣᱟ ᱠᱚ ᱤᱫᱤ ᱠᱟᱛᱮ ᱜᱮ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱦᱚᱲ ᱠᱚᱣᱟᱜ ᱡᱩᱢᱤᱫ ᱢᱮᱱᱟᱜ ᱠᱟᱫᱟ ᱥᱮ ᱦᱚᱲ ᱠᱚᱣᱟᱜ ᱡᱟᱦᱟᱸ ᱟᱥ ᱢᱮᱱᱟᱜ ᱠᱟᱫᱟ, ᱚᱱᱟ ᱯᱟᱞᱮ ᱠᱷᱟᱱ 21 ᱡᱟᱦᱟᱸ ᱡᱩᱞᱟᱭ ᱦᱤᱞᱳᱜ ᱩᱰᱩᱠᱚᱜ ᱚᱨᱡᱚ, ᱚᱱᱟ ᱨᱮ ᱥᱟᱱᱟᱢ ᱦᱚᱲ ᱠᱚᱣᱟᱜ ᱯᱩᱨᱟᱹᱜᱼᱟ᱾ ᱢᱮᱱᱠᱷᱟᱱ ᱱᱤᱡᱮᱨᱟᱜ ᱡᱟᱦᱟᱸ ᱛᱚᱸᱜᱮ ᱟᱨ ᱵᱟᱝ ᱱᱤᱡᱮᱨᱟᱜ ᱡᱟᱦᱟᱸ ᱟᱨᱫᱟᱥ ᱢᱮᱱᱟᱜ ᱠᱟᱫᱟ ᱥᱮ ᱡᱟᱦᱟᱸ ᱠᱩᱨᱩᱢᱩᱴᱩ ᱢᱮᱱᱟᱜ ᱠᱟᱫᱟ, ᱚᱱᱟ ᱫᱚ ᱛᱚᱸᱜᱮ ᱜᱮᱠᱚ ᱫᱚᱦᱚᱭ ᱢᱟ᱾ ᱫᱚᱨᱵᱟᱨ ᱱᱚᱰᱮ ᱜᱮ ᱛᱷᱩᱠᱩᱢᱚᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾